ᱦᱮᱸ, ᱱᱚᱣᱟ ᱛᱮᱯᱮ ᱠᱚᱞ ᱞᱮᱫᱟ? ᱚ ᱦᱚᱸ, ᱠᱚᱞ, ᱱᱚᱣᱟ ᱛᱮᱫᱚ ᱵᱟᱞᱮ ᱠᱚᱞ ᱟᱠᱟᱫᱼᱟ, ᱮᱴᱟᱜᱟᱜ ᱛᱮ ᱠᱚᱞ ᱞᱮᱱ ᱛᱟᱦᱮᱸᱫ᱾ ᱚ, ᱢᱤᱫᱴᱤᱡ ᱢᱤᱥ ᱠᱚᱞ ᱧᱮᱞᱚᱜ ᱠᱟᱱᱟ᱾ ᱚ ᱦᱚᱸ, ᱱᱚᱣᱟ ᱨᱮᱫᱚ ᱵᱟᱝ, ᱮᱴᱟᱜᱟᱜ ᱨᱮ ᱯᱟᱞᱮ ᱠᱚᱞ ᱞᱮᱱ ᱛᱟᱦᱮᱸᱫ ᱪᱮ᱾ ᱚᱠᱟ ᱠᱷᱚᱱ ᱵᱤᱱ ᱢᱮᱱᱮᱫ ᱛᱟᱦᱮᱸᱫ? ᱵᱟᱱᱫᱣᱟᱱ ᱠᱷᱚᱱ᱾ ᱱᱚᱣᱟ ᱚᱠᱟᱨᱮ ᱞᱟᱜᱟᱣ ᱠᱟᱱᱟ? ᱚ, ᱱᱚᱣᱟ ᱫᱚ ᱩᱲᱤᱥᱥᱟ᱾ ᱚ, ᱛᱟᱦᱚᱞᱮ ᱦᱮᱸ᱾ ᱮᱴᱟᱜᱟᱜ ᱛᱮᱞᱤᱧ ᱠᱚᱞᱮᱫ ᱛᱟᱦᱮᱸᱫ᱾ ᱚ, ᱱᱚᱣᱟ ᱨᱮᱱᱟᱜ ᱜᱮ ᱢᱤᱥ ᱠᱚᱞ ᱧᱮᱞᱚᱜ ᱠᱟᱱᱟ ᱟᱨ ᱪᱮᱫ, ᱳᱭ ᱛᱤᱱᱟᱹᱜ 12ᱴᱟ ᱥᱮ ᱛᱤᱱᱟᱹᱜ ᱥᱮᱫ ᱠᱟᱱᱟ᱾ ᱚ ᱦᱚᱸ, ᱢᱤᱫᱴᱟᱝ ᱠᱚᱞ ᱞᱮᱱ ᱛᱟᱦᱮᱸᱫ ᱫᱚ, ᱚᱱᱟ ᱤᱭᱟᱹ ᱞᱤᱧ ᱧᱮᱞᱮᱫ ᱛᱟᱦᱮᱸᱫ ᱫᱚ᱾ ᱪᱮᱫ? ᱥᱳᱥᱟᱞ ᱢᱤᱰᱤᱭᱟ ᱨᱮᱱᱟᱜ ᱚᱱᱟ ᱤᱭᱟᱹ ᱞᱤᱧ ᱧᱮᱞᱮᱫ ᱛᱟᱦᱮᱸᱫ ᱫᱚ, ᱚᱱᱟ ᱞᱤᱧ ᱧᱮᱞᱮᱫ ᱛᱟᱦᱮᱸᱫ᱾ ᱚ, ᱚᱱᱟ ᱥᱟᱹᱨᱤ ᱫᱷᱚᱨᱚᱢ ᱥᱟᱹᱨᱤ ᱠᱷᱚᱵᱚᱨ ᱠᱚ᱾ ᱦᱮᱸ, ᱟᱫᱚ ᱥᱟᱱᱛᱟᱲ ᱠᱟᱹᱴᱤᱡ ᱵᱟᱵᱚᱱ ᱛᱟᱯᱟᱢ ᱞᱮᱱᱠᱷᱟᱱ ᱵᱟᱝ ᱜᱟᱱᱚᱜ ᱠᱟᱱᱟ ᱱᱮᱛᱟᱨ ᱫᱚ᱾ ᱥᱟᱹᱨᱤ ᱮᱲᱮ᱾ ᱮᱴᱟᱜ ᱞᱮᱠᱟ ᱵᱚᱱ ᱛᱟᱯᱟᱢ ᱠᱟᱱᱟ ᱛᱚ᱾ ᱦᱮᱸ, ᱟᱫᱚ ᱩᱱ ᱛᱚ ᱟᱫᱚ ᱛᱟᱯᱟᱢ ᱞᱮᱱᱠᱷᱟᱱ ᱠᱚ ᱛᱚ ᱚᱠᱟ ᱥᱮᱱ ᱡᱟᱢᱟ ᱠᱚ ᱫᱷᱩᱛᱤ ᱠᱚ ᱪᱤᱠᱟᱹᱜᱼᱟ ᱵᱟᱝ ᱵᱩᱡᱩᱜᱼᱟ᱾ ᱦᱮᱸ, ᱦᱮᱸ᱾ ᱜᱟᱞᱚᱪ ᱟᱵᱚᱱ ᱢᱟᱱᱮ ᱡᱮ ᱡᱚᱛᱚ ᱦᱚᱲ ᱢᱤᱫᱴᱷᱮᱱ ᱫᱩᱲᱩᱵ ᱠᱟᱛᱮ ᱦᱩᱱᱟᱹᱝ ᱱᱚᱣᱟ ᱠᱚᱫᱚ ᱜᱟᱞᱚᱪ ᱜᱚᱴᱟ ᱫᱚᱨᱠᱟᱨᱚᱜ ᱠᱟᱱᱟ᱾ ᱜᱟᱞᱚᱪ ᱫᱚ ᱦᱩᱭ ᱞᱮᱱᱟ ᱜᱚᱢᱠᱮ, ᱦᱮᱸ ᱥᱮ? ᱟᱵᱚᱨᱮᱱ ᱱᱩᱠᱩ ᱢᱮᱱ ᱜᱟᱱᱚᱜᱼᱟ, ᱱᱩᱠᱤᱱ ᱵᱟᱨ ᱦᱚᱲ ᱜᱮ ᱜᱚ ᱠᱤᱱ ᱥᱟᱵ ᱫᱚᱦᱚ ᱠᱮᱫᱟ, ᱱᱩᱭ ᱱᱤᱛᱭᱟᱱᱚᱱᱫᱚ ᱵᱟᱹᱵᱩ ᱟᱨ ᱥᱟᱞᱠᱷᱟᱱ ᱢᱩᱨᱢᱩ ᱵᱟᱹᱵᱩ᱾ ᱵᱟᱠᱷᱟᱡ ᱫᱚ ᱟᱹᱰᱤ ᱵᱟᱨ ᱜᱟᱞᱚᱪ ᱦᱩᱭ ᱠᱟᱱᱟ ᱟᱵᱚᱣᱟᱜ ᱤᱱᱰᱤᱭᱟ ᱨᱮ, ᱦᱮᱸ ᱥᱮ? ᱱᱩᱠᱤᱱ ᱥᱩᱨ ᱵᱟᱹᱠᱤᱱ ᱥᱩᱨᱩᱜᱼᱟ, ᱟᱨ ᱥᱟᱞᱠᱷᱟᱱ ᱵᱟᱹᱵᱩ ᱢᱟ ᱥᱩᱨ ᱜᱮ ᱵᱟᱭ ᱥᱩᱨ ᱞᱮᱱᱟ, LLB ᱦᱚᱲ ᱛᱚ᱾ ᱦᱮᱸ᱾ ᱚᱱᱟ ᱜᱮᱵᱚᱱ ᱤᱭᱟᱹᱜ ᱠᱟᱱᱟ, ᱵᱟᱝ ᱥᱩᱨ ᱞᱮᱱᱠᱷᱟᱱ ᱫᱚ ᱵᱟᱭ ᱜᱟᱱᱚᱜᱼᱟ ᱱᱚᱣᱟ᱾ ᱦᱮᱸ, ᱵᱟᱠᱷᱟᱱ ᱤᱧ ᱫᱚ ᱮᱦᱚᱵ ᱠᱷᱚᱡ ᱢᱤᱱᱟᱹᱧᱟ, ᱡᱚᱛᱚ ᱡᱟᱭᱜᱟ ᱨᱮ ᱜᱟᱞᱢᱟᱨᱟᱣ ᱰᱟᱠᱟᱣ ᱦᱩᱭ ᱠᱟᱱᱟ ᱤᱱᱰᱤᱭᱟ ᱵᱮᱥᱤᱥ ᱨᱮ, ᱟᱹᱫᱤᱵᱟᱹᱥᱤ ᱧᱩᱛᱩᱢ ᱠᱟᱛᱮ ᱜᱮ᱾ ᱱᱚᱜᱼᱚᱭ ᱡᱮᱢᱚᱱ ᱟᱨᱚ 27 ᱛᱟᱹᱨᱤᱠᱷ ᱨᱮ ᱟᱨᱦᱚᱸ ᱯᱮᱭᱟ ᱫᱷᱚᱨᱚᱢ ᱦᱟᱸᱜ ᱠᱚ ᱞᱤᱥᱴ ᱠᱟᱫᱟ, 82 ᱞᱮᱠᱟ ᱦᱟᱸᱜ ᱡᱮᱱᱟᱨᱮᱞ ᱨᱮᱡᱤᱥᱴᱟᱨ ᱚᱯᱷ ᱤᱱᱰᱤᱭᱟ ᱴᱷᱮᱱ ᱦᱟᱸᱜ ᱡᱚᱢᱟ ᱢᱮᱱᱟᱜᱼᱟ, ᱢᱟᱱᱮ 82ᱴᱤ ᱫᱷᱚᱨᱚᱢ ᱨᱮᱱᱟᱜ ᱧᱩᱛᱩᱢ᱾ ᱛᱟᱨ ᱢᱚᱫᱽᱫᱷᱮ ᱥᱟᱹᱨᱤ ᱫᱷᱚᱨᱚᱢ, ᱜᱚᱱᱰᱤ ᱫᱷᱚᱨᱚᱢ ᱟᱨ ᱥᱟᱨᱱᱟ ᱫᱷᱚᱨᱚᱢ ᱨᱮᱱᱟᱜ ᱯᱮᱭᱟ ᱞᱤᱥᱴ ᱦᱟᱸᱜ ᱱᱤᱛᱚᱜ ᱫᱚ ᱚᱞᱨᱮᱰᱤ ᱚᱸᱰᱮ ᱦᱟᱸᱜ ᱰᱤᱢᱟᱱᱰ ᱵᱚᱞᱚᱜᱼᱟ 27 ᱛᱟᱹᱨᱤᱠᱷ ᱨᱮ᱾ ᱦᱮᱸ᱾ ᱦᱚᱸ, ᱚᱱᱟ ᱪᱮᱛᱟᱱ ᱨᱮ ᱟᱨᱚ ᱪᱟᱨᱪᱟ ᱫᱚᱨᱠᱟᱨᱚᱜᱼᱟ ᱚᱱᱟ ᱠᱚ᱾ ᱦᱮᱸ, ᱟᱫᱚ ᱛᱟᱦᱚᱞᱮ ᱱᱚᱜᱼᱚᱭ ᱡᱮ ᱨᱤᱞ ᱠᱤᱪᱤᱞᱚᱜ ᱠᱟᱱᱟ, ᱵᱟᱠᱷᱟᱱ ᱱᱚᱜᱼᱚ ᱱᱟ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱫᱚ ᱟᱹᱰᱤ ᱫᱤᱱ ᱨᱮᱜᱮ, ᱦᱟᱱᱟ 2010 ᱥᱟᱞ ᱞᱟᱦᱟ ᱥᱮᱫ ᱜᱮ ᱚᱱᱟ ᱫᱚ ᱠᱚᱢᱯᱞᱤᱴ ᱠᱚᱜᱼᱟ, ᱠᱤᱱᱛᱩ ᱥᱟᱞᱠᱷᱟᱱ ᱵᱟᱹᱵᱩ ᱥᱩᱨ ᱜᱮ ᱵᱟᱭ ᱥᱩᱨ ᱞᱮᱱᱟ᱾ ᱦᱮᱸ᱾ ᱟᱫᱚ ᱚᱱᱟ ᱦᱚᱛᱮᱡ ᱛᱮ ᱟᱵᱚ ᱥᱟᱱᱛᱟᱲ ᱢᱩᱫᱽᱨᱮ ᱮᱯᱮᱨᱦᱮᱸᱰᱮᱡ ᱛᱟᱦᱮᱸᱭᱮᱱ ᱜᱮᱭᱟ᱾ ᱟᱵᱚ ᱟᱵᱚ ᱛᱮᱜᱮ ᱵᱟᱠᱷᱟᱱ ᱫᱚ ᱨᱟᱯᱟᱪᱟᱜ ᱨᱟᱯᱟᱪᱟᱜ ᱛᱮ ᱱᱤᱝᱠᱟᱹ ᱜᱮᱵᱚ ᱛᱟᱦᱮᱱᱟ ᱜᱟᱛᱮ᱾ ᱦᱮᱸ, ᱦᱮᱸ, ᱦᱮᱸ᱾ ᱟᱫᱚ ᱦᱟᱱᱠᱩ ᱮᱴᱟᱜ ᱮᱴᱟᱜ ᱫᱷᱚᱨᱚᱢ ᱞᱮᱠᱟᱜᱮ, ᱩᱱᱠᱩ ᱤᱭᱟᱹ ᱡᱮᱢᱚᱱ ᱠᱚ ᱢᱩᱥᱞᱤᱢ ᱵᱚᱭᱦᱟ ᱠᱚ ᱥᱤᱭᱟ ᱥᱩᱱᱱᱤ, ᱟᱵᱚ ᱦᱚᱸ ᱚᱱᱠᱟ ᱜᱮᱵᱚᱱ ᱵᱷᱟᱜᱽ ᱮᱱᱟ᱾ ᱟᱨ ᱱᱩᱠᱩ ᱵᱳᱫᱷᱚ ᱫᱷᱚᱨᱢᱚ ᱪᱮᱫ ᱥᱮᱛᱟᱢᱵᱚᱨ, ᱫᱤᱜᱚᱢᱵᱚᱨ, ᱟᱨ ᱱᱩᱠᱩ ᱡᱳᱭᱱᱚ ᱫᱷᱚᱨᱢᱚ ᱦᱤᱱᱡᱟᱱ, ᱢᱚᱦᱟᱡᱟᱱ ᱪᱮᱫ ᱠᱚ ᱵᱟᱝ ᱢᱮᱱᱟᱜ ᱛᱟᱠᱚᱣᱟ, ᱦᱮᱸ? ᱟᱨ ᱠᱷᱨᱤᱥᱪᱟᱱ ᱠᱚᱦᱚᱸ ᱠᱮᱛᱷᱚᱞᱤᱠ ᱟᱨ ᱯᱨᱚᱴᱮᱥᱴ, ᱟᱨ ᱱᱩᱠᱩ ᱦᱤᱱᱫᱩ ᱠᱚᱦᱚᱸ ᱚᱱᱟ ᱵᱳᱭᱥᱱᱚᱵ ᱫᱷᱚᱨᱢᱚ ᱪᱮᱫ ᱠᱚ, ᱵᱟᱣᱩᱞ ᱫᱷᱚᱨᱢᱚ, ᱥᱚᱱᱟᱛᱚᱱ ᱫᱷᱚᱨᱢᱚ ᱟᱨ ᱦᱤᱱᱫᱩ ᱫᱷᱚᱨᱢᱚ, ᱵᱩᱡᱽ ᱫᱟᱢ? ᱚᱱᱠᱟ ᱜᱮ ᱥᱟᱱᱛᱟᱲᱟᱜ ᱫᱚ ᱱᱚᱣᱟ ᱫᱚ ᱵᱟᱝ ᱥᱚᱢᱚᱥᱥᱟᱜᱼᱟ᱾ ᱢᱚᱱᱮ ᱠᱟᱜ ᱢᱮ ᱟᱢ, ᱤᱧ ᱫᱚ ᱯᱟᱹᱣᱨᱟᱹ ᱯᱩᱨᱟᱹᱧ ᱵᱟᱨᱟᱣ ᱛᱟᱞᱟᱝᱟ ᱟᱨ ᱟᱢ ᱫᱚ ᱥᱩ ᱢᱟᱛᱟᱞᱮᱢ ᱛᱟᱦᱮᱱᱟ, ᱛᱟᱦᱚᱞᱮ ᱟᱞᱟᱝ ᱫᱚᱞᱟᱝ ᱢᱮᱥᱟᱜᱼᱟ? ᱞᱟᱹᱭ ᱢᱮ᱾ ᱱᱚᱰᱮ ᱚᱱᱟ ᱥᱮᱛᱟᱜ ᱞᱤᱧ ᱧᱮᱞᱮᱫ ᱛᱟᱦᱮᱱᱟ ᱢᱤᱫᱴᱟᱝ, ᱱᱚᱣᱟ ᱤᱭᱟᱹ ᱥᱮᱫ ᱫᱷᱟᱨᱟ ᱜᱮ, ᱩᱱᱠᱩ ᱵᱤᱫᱤᱱ ᱵᱟᱞᱟ᱾ ᱚᱠᱚᱭ ᱵᱤᱫᱤ ᱫᱷᱚᱨᱚᱢ, ᱚᱠᱚᱭ ᱥᱟᱯᱷᱟ ᱫᱷᱚᱨᱚᱢ, ᱚᱠᱚᱭ ᱡᱟᱴᱟ ᱫᱷᱚᱨᱚᱢ, ᱚᱠᱚᱭ ᱦᱟᱺᱰᱤ ᱫᱷᱚᱨᱚᱢ, ᱯᱟᱹᱣᱨᱟᱹ ᱫᱷᱚᱨᱚᱢ, ᱱᱚᱝᱠᱟ ᱫᱷᱚᱨᱚᱢ ᱫᱷᱚᱨᱚᱢ ᱛᱮᱠᱚ ᱫᱷᱚᱨᱚᱢ ᱮᱫᱷᱮ ᱵᱮᱫᱷᱮ ᱪᱟᱵᱟ ᱟᱠᱟᱱ ᱛᱟᱵᱚᱱᱟ ᱠᱚ ᱥᱟᱱᱛᱟᱲ᱾ ᱚᱱᱮ ᱚᱱᱟ ᱜᱮᱛᱚ ᱢᱩᱥᱠᱤᱞᱚᱜ ᱠᱟᱱᱟ ᱱᱤᱛᱚᱜ, ᱢᱟᱱᱮ ᱢᱤᱫᱴᱟᱝ ᱜᱩᱱᱴᱤ ᱛᱮ ᱵᱟᱵᱚ ᱦᱮᱡ ᱫᱟᱲᱮᱭᱟᱜ ᱠᱟᱱᱟ, ᱚᱱᱮ ᱚᱱᱟ ᱜᱮ ᱦᱩᱭᱩᱜ ᱠᱟᱱᱟ᱾ ᱦᱮᱸ, ᱟᱫᱚ ᱢᱤᱫᱴᱟᱝ ᱜᱮ, ᱚ ᱜᱚᱢᱠᱮ, ᱠᱟᱹᱴᱤᱡ ᱩᱯᱨᱩᱢ ᱵᱮᱱ ᱮᱢ ᱛᱟᱵᱮᱱᱟ, ᱟᱵᱤᱱᱟᱜ ᱧᱩᱛᱩᱢ ᱪᱮᱫ? ᱟᱹᱞᱤᱧ ᱫᱚ ᱚᱱᱠᱟ ᱚᱞ ᱢᱟ ᱵᱳᱭᱫᱚᱱᱟᱛᱷ ᱞᱤᱧ ᱚᱞᱮᱜᱼᱟ, ᱧᱩᱛᱩᱢ ᱫᱚ ᱛᱟᱹᱞᱤᱧ ᱵᱟᱹᱭᱡᱤᱱᱟᱛᱷ, ᱮᱠᱪᱩᱭᱮᱞᱤ ᱥᱟᱱᱛᱟᱲ ᱧᱩᱛᱩᱢ ᱫᱚ ᱵᱟᱹᱭᱡᱤᱱᱟᱛᱷ ᱢᱩᱨᱢᱩ᱾ ᱵᱟᱹᱭᱡᱤᱱᱟᱛᱷ ᱢᱩᱨᱢᱩ᱾ ᱟᱨ ᱩᱲᱤᱥᱥᱟ ᱫᱚ ᱚᱠᱟ ᱡᱟᱭᱜᱟ? ᱩᱲᱤᱥᱥᱟ ᱫᱚ ᱟᱹᱞᱤᱧ ᱱᱚᱛᱮ ᱠᱩᱞᱟᱹᱭᱥᱤᱲᱟᱹ ᱯᱟᱥᱴᱟ ᱵᱤᱱ ᱟᱸᱡᱚᱢ ᱟᱠᱟᱫ ᱪᱮ ᱵᱟᱝ, ᱨᱟᱭᱨᱚᱝᱯᱩᱨ ᱥᱩᱨ ᱥᱩᱨ ᱛᱮ᱾ ᱦᱮᱸ, ᱢᱟᱱᱮ ᱟᱹᱛᱩ ᱫᱚ ᱪᱮᱫ ᱦᱩᱭᱩᱜ ᱛᱟᱯᱮᱭᱟ, ᱪᱮᱫ ᱧᱩᱛᱩᱢ? ᱡᱷᱩᱞᱚᱱ, ᱡᱷᱩᱞᱚᱱ᱾ ᱚ, ᱟᱨ ᱯᱳᱥᱴ ᱛᱷᱟᱱᱟ ᱫᱚ? ᱯᱳᱥᱴ ᱫᱚ ᱜᱩᱦᱟᱞ ᱰᱟᱝᱨᱤ, ᱛᱷᱟᱱᱟ ᱫᱚ ᱜᱩᱨᱩᱢᱩᱥᱟᱱᱤ᱾ ᱚ, ᱟᱨ ᱡᱮᱞᱟ ᱫᱚ ᱟᱯᱮ ᱫᱚ ᱢᱚᱭᱩᱨᱵᱷᱚᱸᱡᱽ ᱪᱮ? ᱢᱚᱭᱩᱨᱵᱷᱚᱸᱡᱽ ᱠᱟᱱᱟᱞᱮ ᱟᱞᱮ ᱫᱚ᱾ ᱦᱮᱸ᱾ ᱱᱚᱜᱼᱚᱭ ᱧᱮᱞ ᱵᱮᱱ ᱛᱤᱱᱟᱹᱜ ᱪᱮᱦᱨᱟ ᱨᱚᱲ, ᱟᱵᱮᱱ ᱵᱮᱱ ᱨᱚᱲ ᱮᱫᱟ᱾ ᱟᱫᱚ ᱟᱹᱞᱤᱧ ᱫᱚᱞᱤᱧ ᱢᱮᱱᱫᱟ ᱟᱵᱮᱱ ᱵᱮᱱ ᱥᱟᱨᱱᱟ ᱟᱨ ᱵᱮᱱ ᱥᱟᱹᱨᱤ ᱟᱨ ᱦᱤᱱᱫᱩ ᱵᱮᱱ ᱠᱷᱨᱤᱥᱪᱟᱱ ᱵᱮᱱ ᱟᱨ ᱵᱤᱫᱤᱱᱚᱜ ᱵᱮᱱ, ᱠᱤᱱᱛᱩ ᱱᱚᱜᱼᱚᱭ ᱡᱮ ᱨᱚᱲ ᱜᱟᱞᱢᱟᱨᱟᱣ ᱨᱮ, ᱦᱮᱸ ᱥᱮ, ᱛᱤᱱᱟᱹᱜ ᱪᱮᱦᱨᱟ ᱵᱮᱱ ᱨᱚᱲ ᱠᱟᱱᱟ᱾ ᱦᱮᱸ᱾ ᱚᱱᱟ ᱡᱤᱱᱤᱥ ᱜᱮ ᱡᱟᱦᱟᱸᱭᱮᱱ ᱜᱮᱵᱚᱱ, ᱡᱟᱦᱟᱸ ᱡᱤᱱᱤᱥ ᱜᱮ ᱢᱤᱫᱴᱮᱱ ᱫᱩᱲᱩᱵ ᱠᱟᱛᱮ ᱠᱷᱟᱱ ᱫᱚ ᱜᱚᱴᱟ ᱦᱩᱱᱟᱹᱝ᱾ ᱦᱮᱸ, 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 ᱦᱮᱸ᱾ ᱡᱚᱛᱚ ᱦᱚᱲ ᱚᱱᱟ ᱜᱮᱵᱚᱱ ᱤᱭᱟᱹᱜᱼᱟ᱾ ᱦᱮᱸ, ᱦᱮᱸ, ᱦᱮᱸ᱾ ᱟᱨ ᱦᱚᱞᱟ ᱦᱟᱸᱜ ᱞᱤᱧ ᱨᱮᱠᱚᱨᱰ ᱟᱠᱟᱫᱟ, ᱥᱟᱹᱨᱤ ᱫᱷᱚᱨᱚᱢ ᱨᱮᱱᱟᱜ ᱡᱩᱠᱛᱤ ᱨᱮᱱᱟᱜ ᱥᱚᱸᱜᱮ ᱥᱟᱨᱱᱟ ᱫᱷᱚᱨᱚᱢ ᱨᱮᱱᱟᱜ ᱡᱩᱠᱛᱤ ᱨᱮᱱᱟᱜ ᱛᱚᱯᱷᱟᱛ, ᱚᱱᱟ ᱦᱟᱸᱜ ᱯᱨᱟᱭ 15-20 ᱨᱮ, ᱚᱱᱟ ᱦᱟᱸᱜ ᱛᱮᱦᱮᱧ ᱟᱲᱟᱜᱚᱜᱼᱟ ᱦᱟᱸᱜ, ᱵᱩᱡᱽ ᱫᱟᱵᱮᱱ? ᱦᱮᱸ᱾ ᱟᱨ ᱪᱮᱫᱟᱜ ᱵᱚᱱ ᱠᱟᱹᱯᱷᱟᱹᱨᱤᱜ ᱠᱟᱱᱟ? ᱢᱟᱱᱮ, ᱥᱟᱹᱨᱤ ᱫᱷᱚᱨᱚᱢ ᱨᱮᱱᱟᱜ ᱩᱯᱨᱩᱢ ᱠᱚᱫᱚ ᱪᱮᱫ ᱪᱮᱫ ᱠᱚ ᱟᱨ ᱥᱟᱨᱱᱟ ᱫᱷᱚᱨᱚᱢ ᱨᱮᱱᱟᱜ ᱩᱯᱨᱩᱢ ᱠᱚᱫᱚ ᱪᱮᱫ ᱪᱮᱫ ᱠᱚ? ᱵᱩᱡᱽ ᱫᱟᱵᱮᱱ? ᱦᱮᱸ, ᱟᱫᱚ ᱚᱱᱟ ᱦᱚᱸ ᱫᱷᱚᱨᱚᱢ ᱠᱟᱱ ᱜᱮᱭᱟ᱾ ᱥᱟᱨᱱᱟ ᱡᱮ ᱫᱷᱚᱨᱚᱢ ᱵᱟᱝ ᱞᱤᱧ ᱞᱟᱹᱭᱫᱟ, ᱚᱱᱠᱟ ᱫᱚ ᱵᱟᱝ, ᱚᱱᱟ ᱦᱚᱸ ᱫᱷᱚᱨᱚᱢ ᱠᱟᱱ ᱜᱮᱭᱟ᱾ ᱡᱮᱢᱚᱱ ᱦᱤᱱᱫᱩ ᱢᱤᱫᱴᱤᱡ ᱫᱷᱚᱨᱚᱢ ᱠᱟᱱᱟ, ᱢᱮᱱᱠᱷᱟᱱ ᱥᱟᱱᱛᱟᱲ ᱞᱮᱠᱟ ᱠᱟᱛᱮ ᱦᱤᱱᱫᱩ ᱫᱷᱚᱨᱚᱢ ᱛᱚ ᱟᱨ ᱵᱟᱝ ᱠᱟᱱᱟ ᱥᱮ᱾ ᱠᱟᱛᱷᱟ ᱦᱩᱭᱩᱜ ᱠᱟᱱᱟ, ᱱᱚᱣᱟ ᱟᱵᱚ ᱨᱟᱯᱟᱪᱟᱜ ᱠᱟᱱᱟ ᱵᱚᱱ, ᱵᱟᱠᱷᱟᱱ ᱡᱚᱛᱚᱣᱟᱜ ᱜᱮ ᱴᱷᱤᱠ ᱜᱮᱭᱟ᱾ ᱦᱮᱸ, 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 ᱦᱮᱸ᱾ ᱤᱱᱠᱟᱹ ᱜᱮᱵᱚᱱ ᱵᱚᱸᱜᱟᱭᱮᱫ, ᱤᱱᱠᱟᱹ ᱜᱮ ᱡᱚᱛᱚᱣᱟᱜ ᱜᱮ᱾ ᱦᱮᱸ, ᱡᱚᱛᱚ ᱜᱮ᱾ ᱥᱟᱨᱱᱟ ᱛᱮᱦᱚᱸ ᱤᱱᱠᱟᱹ ᱜᱮ ᱵᱚᱸᱜᱟᱜ ᱠᱟᱱᱟ, ᱢᱮᱱᱠᱷᱟᱱ ᱢᱤᱫᱴᱟᱝ ᱡᱟᱹᱛᱤᱭᱟᱜ ᱩᱯᱨᱩᱢ, ᱱᱤᱡᱮᱥᱥᱚ ᱫᱷᱚᱨᱢᱚ ᱛᱟᱦᱮᱱ ᱛᱟᱭᱟ, ᱫᱷᱚᱨᱢᱚ ᱜᱨᱚᱱᱛᱷᱚ ᱛᱟᱦᱮᱱ ᱛᱟᱭᱟ, ᱥᱚᱢᱟᱡᱽ ᱵᱮᱵᱚᱥᱛᱷᱟ ᱛᱟᱦᱮᱱ ᱛᱟᱭᱟ, ᱫᱷᱚᱨᱚᱢ ᱟᱹᱨᱤ ᱟᱪᱚᱨᱚᱱ ᱛᱟᱦᱮᱱ ᱛᱟᱭᱟ, ᱵᱤᱪᱟᱹᱨ ᱟᱪᱟᱨ ᱛᱟᱦᱮᱱ ᱛᱟᱭᱟ, ᱩᱱᱤ ᱫᱷᱚᱨᱚᱢᱟᱜ, ᱢᱚᱱᱮ ᱠᱟᱜ ᱵᱮᱱ ᱫᱟᱨᱮ ᱫᱚ ᱡᱚᱛᱚ ᱜᱮ ᱫᱟᱨᱮ ᱠᱟᱱᱟ, ᱢᱮᱱᱠᱷᱟᱱ ᱡᱚᱛᱚ ᱫᱟᱨᱮ ᱛᱚ ᱟᱨ ᱥᱟᱨᱡᱚᱢ ᱫᱟᱨᱮ ᱞᱮᱠᱟ ᱫᱚ ᱫᱷᱩᱲᱟᱹ ᱛᱚ ᱵᱟᱭ ᱮᱢᱟ, ᱦᱮᱸ ᱥᱮ? ᱚᱱᱠᱟ ᱜᱮ ᱫᱷᱚᱨᱚᱢ ᱨᱮᱱᱟᱜ ᱜᱩᱱ ᱛᱮᱫ ᱦᱚᱸ ᱡᱟᱦᱟᱸ ᱧᱩᱛᱩᱢ ᱛᱮᱜᱮ ᱦᱩᱭ ᱦᱚᱪᱚ, ᱚᱸᱰᱮ ᱥᱟᱹᱨᱤ ᱛᱟᱦᱮᱱᱟ᱾ ᱡᱚᱠᱷᱚᱱ ᱜᱮ ᱥᱟᱹᱨᱤ ᱮᱲᱮᱜ ᱛᱟᱠᱚᱣᱟ, ᱟᱨ ᱮᱲᱮ ᱞᱮᱱᱠᱷᱟᱱ ᱜᱮ ᱵᱟᱨ ᱵᱷᱟᱜᱚᱜ ᱯᱮ ᱵᱷᱟᱜᱚᱜ ᱠᱟᱱᱟ ᱠᱚ, ᱵᱩᱡᱽ ᱫᱟᱵᱮᱱ? ᱟᱫᱚ ᱟᱵᱚ ᱦᱚᱸ ᱚᱱᱠᱟ ᱜᱮ ᱤᱱᱰᱤᱭᱟ ᱵᱤᱥᱮᱥ ᱨᱮ, ᱦᱮᱸ᱾ ᱱᱚᱣᱟ ᱦᱚᱸ ᱱᱚᱝᱠᱟ ᱠᱟᱱᱟ, ᱫᱷᱚᱨᱚᱢ ᱚᱱᱟ ᱡᱮ ᱥᱟᱨᱡᱚᱢ ᱫᱟᱨᱮ ᱜᱮ ᱚᱠᱚᱭ ᱚᱠᱟ ᱞᱮᱠᱟ ᱵᱚᱱ ᱢᱮᱛᱟᱜ ᱠᱟᱱᱟ᱾ ᱚᱱᱮ, ᱦᱮᱸ, ᱦᱮᱸ, ᱚᱱᱮ ᱚᱱᱠᱟ ᱜᱮ᱾ ᱦᱮᱸ᱾ ᱠᱟᱹᱢᱤ ᱫᱚ ᱤᱱᱟᱹ ᱠᱟᱱ ᱜᱮᱭᱟ᱾ ᱤᱱᱟᱹ ᱠᱟᱱ ᱜᱮᱭᱟ᱾ ᱚᱠᱚᱭ ᱚᱠᱟ ᱞᱮᱠᱟ ᱵᱚᱱ ᱧᱩᱛᱩᱢᱮᱜᱼᱟ, ᱚᱱᱮ ᱚᱱᱟ᱾ ᱦᱮᱸ, ᱦᱮᱸ᱾ ᱡᱮᱢᱚᱱ ᱚᱠᱚᱭ ᱫᱚ ᱵᱷᱟᱛ ᱧᱩᱛᱩᱢ ᱠᱟᱛᱮ ᱫᱟᱠᱟᱭ ᱡᱚᱢ ᱮᱫᱟ, ᱚᱠᱚᱭ ᱫᱚ ᱨᱟᱭᱤᱥ ᱧᱩᱛᱩᱢ ᱠᱟᱛᱮ, ᱚᱠᱚᱭ ᱫᱚ ᱠᱷᱟᱱᱟ ᱧᱩᱛᱩᱢ ᱠᱟᱛᱮ, ᱚᱠᱚᱭ ᱫᱚ ᱟᱵᱚ ᱥᱟᱱᱛᱟᱲ ᱫᱚ ᱫᱟᱠᱟ ᱧᱩᱛᱩᱢ ᱠᱟᱛᱮ᱾ ᱦᱮᱸ᱾ ᱟᱫᱚ ᱦᱚᱸᱜᱼᱚᱭ ᱡᱮ ᱵᱷᱟᱥᱟ ᱵᱷᱤᱛᱛᱤᱠ ᱢᱟᱱᱮ ᱧᱩᱢ ᱦᱚᱸ ᱟᱞᱟᱫᱟ ᱟᱠᱟᱱᱟ, ᱟᱫᱚ ᱚᱱᱟ ᱧᱩᱛᱩᱢ ᱞᱟᱹᱜᱤᱫ ᱜᱮ᱾ ᱡᱮᱢᱚᱱ ᱥᱟᱵ ᱠᱟᱜ ᱵᱮᱱ, ᱡᱮᱢᱚᱱ ᱟᱵᱚ ᱥᱟᱨᱱᱟ ᱵᱚᱭᱦᱟ ᱠᱚᱫᱚ ᱱᱩᱠᱩ ᱫᱷᱚᱨᱚᱢ ᱜᱩᱨᱩ ᱦᱩᱭᱩᱜ ᱠᱟᱱᱟ ᱵᱚᱱᱫᱷᱚᱱᱛᱤᱠ ᱜᱮᱭᱟ᱾ ᱩᱱᱤ ᱞᱟᱹᱭ ᱦᱚᱪᱚᱭᱮᱫᱟ ᱟᱠᱚᱣᱟᱜ ᱚᱱᱟ ᱫᱷᱚᱨᱚᱢ ᱜᱨᱚᱱᱛᱷᱚ ᱨᱮ, ᱩᱱᱠᱩ ᱫᱚ ᱩᱱᱠᱩ ᱢᱩᱱᱰᱟ ᱳᱨᱟᱝ ᱠᱚᱣᱟᱜ ᱡᱟᱹᱛᱤ ᱠᱚᱣᱟᱜ ᱫᱷᱚᱨᱚᱢ ᱫᱚ ᱦᱩᱭᱩᱜ ᱠᱟᱱᱟ ᱥᱟᱨᱱᱟ᱾ ᱟᱫᱚ ᱥᱟᱨᱱᱟ ᱠᱷᱚᱱ ᱫᱚ ᱫᱷᱚᱨᱢᱮᱥ ᱟᱨ ᱥᱟᱨᱱᱟ ᱢᱟᱭᱟ ᱵᱚᱸᱜᱟ ᱠᱤᱱ ᱫᱚ, ᱦᱮᱸ ᱥᱮ? ᱟᱨ ᱟᱵᱚ ᱥᱟᱱᱛᱟᱲ ᱠᱷᱚᱡ ᱫᱚ ᱢᱟᱨᱟᱝ ᱵᱩᱨᱩ ᱟᱨ ᱡᱟᱦᱮᱨ ᱟᱭᱳ᱾ ᱛᱟᱦᱚᱞᱮ ᱚᱱᱟ ᱡᱩᱫᱤ ᱟᱵᱚ ᱥᱟᱨᱱᱟ ᱧᱩᱛᱩᱢ ᱠᱟᱛᱮ ᱵᱚᱱ ᱵᱟᱛᱟᱣᱟ, ᱛᱟᱦᱚᱞᱮ ᱟᱵᱚ ᱢᱟ ᱢᱟᱨᱟᱝ ᱵᱩᱨᱩ ᱡᱟᱦᱮᱨ ᱟᱭᱳ ᱢᱟ ᱡᱤᱵᱚᱱ ᱨᱮ ᱵᱟᱵᱚᱱ ᱢᱮᱱ ᱫᱟᱲᱮᱭᱟᱜᱼᱟ᱾ ᱛᱟᱦᱚᱞᱮ ᱫᱷᱚᱨᱢᱮᱥ ᱟᱨ ᱥᱟᱨᱱᱟ ᱢᱟᱭᱟ ᱜᱮ ᱚᱸᱰᱮ ᱜᱮ ᱯᱨᱚᱪᱟᱨ᱾ ᱟᱫᱚ ᱱᱩᱠᱤᱱ ᱡᱮ ᱟᱵᱚ ᱢᱟᱨᱟᱝ ᱵᱩᱨᱩ ᱡᱟᱦᱮᱨ ᱩᱱᱟᱹᱜ ᱥᱮᱫᱟᱭ ᱠᱷᱚᱡ ᱵᱚᱱ ᱧᱩᱢ ᱟᱹᱜᱩ ᱠᱮᱫᱟ, ᱟᱫᱚ ᱱᱚᱣᱟ ᱫᱚ ᱡᱚᱛᱚ ᱮᱲᱮᱭᱮᱱᱟ᱾ ᱢᱤᱫᱴᱤᱡ ᱩᱯᱨᱩᱢ ᱠᱟᱱᱟ ᱛᱚ᱾ ᱢᱚᱱᱮ ᱠᱟᱜ ᱵᱮᱱ ᱱᱤᱛᱚᱜ ᱠᱚ ᱞᱟᱹᱭᱫᱟ, ᱥᱟᱨᱱᱟ ᱵᱚᱭᱦᱟ ᱠᱚ ᱞᱟᱹᱭ ᱫᱟᱠᱚ ᱡᱮ ᱟᱞᱮ ᱫᱚ ᱫᱷᱚᱨᱢᱚ ᱥᱛᱷᱟᱱ ᱛᱟᱞᱮ ᱫᱚ ᱥᱟᱨᱱᱟ ᱥᱛᱷᱚᱞ, ᱥᱟᱨᱱᱟ ᱢᱚᱱᱫᱤᱨ᱾ ᱢᱮᱱᱠᱷᱟᱱ ᱥᱟᱱᱛᱟᱲ ᱡᱟᱹᱛᱤᱭᱟᱜ ᱫᱚ ᱫᱷᱚᱨᱢᱚ ᱥᱛᱷᱚᱞ ᱫᱚ ᱡᱟᱦᱮᱨ ᱵᱚᱱ ᱞᱟᱹᱭᱫᱟ, ᱚᱱᱠᱟ ᱜᱮᱥᱮ? ᱦᱳᱭ, ᱡᱟᱦᱮᱨ ᱜᱮ, ᱡᱚᱛᱚ ᱜᱮ ᱡᱟᱦᱮᱨ ᱠᱟᱱ ᱜᱮ ᱱᱚᱣᱟ ᱤᱭᱟᱹ ᱢᱟ᱾ ᱟᱫᱚ ᱵᱟᱝᱟ, ᱥᱟᱨᱱᱟ ᱵᱚᱭᱦᱟ ᱦᱟᱸᱜ ᱩᱱᱠᱩᱣᱟᱜ ᱫᱚ ᱵᱷᱮᱜᱟᱨ ᱤᱭᱟᱹ ᱫᱚ, ᱱᱚᱣᱟ ᱤᱭᱟᱹ, ᱟᱠᱚ ᱫᱚ ᱤᱭᱟᱹ ᱯᱷᱚᱞ ᱠᱚ ᱢᱮᱛᱟᱜ ᱠᱟᱱᱟ, ᱡᱟᱦᱮᱨ ᱫᱚ ᱡᱟᱦᱮᱨ ᱜᱮ ᱛᱟᱠᱚ ᱟᱠᱚᱣᱟᱜ ᱦᱚᱸ᱾ ᱦᱮᱸ, ᱦᱮᱸ, ᱟᱫᱚ ᱱᱚᱰᱮ, ᱟᱫᱚ ᱛᱟᱦᱚᱞᱮ ᱩᱱᱠᱩ ᱢᱟ ᱥᱟᱨᱱᱟ ᱥᱛᱷᱚᱞ, ᱥᱟᱨᱱᱟ ᱢᱚᱱᱫᱤᱨ, ᱚᱱᱟ ᱱᱚᱵᱚᱠᱤᱥᱳᱨᱯᱩᱨ ᱟᱹᱛᱩ ᱨᱮ ᱢᱚᱱᱫᱤᱨ ᱧᱮᱞᱚᱜ ᱠᱟᱱ ᱛᱟᱠᱚᱣᱟ, ᱵᱩᱡᱽ ᱫᱟᱵᱮᱱ? ᱟᱪᱪᱷᱟ, ᱩᱱᱠᱩ ᱫᱚ ᱦᱟᱸᱜ ᱚᱱᱟ ᱥᱴᱮᱪᱩ ᱮᱠᱫᱚᱢ ᱢᱟᱱᱮ ᱤᱭᱟᱹ ᱵᱮᱱᱟᱣ ᱠᱟᱛᱮᱫ, ᱢᱮᱲ ᱞᱮᱠᱟ ᱵᱮᱱᱟᱣ ᱠᱟᱛᱮᱫ, ᱧᱮᱞ ᱵᱮᱱ ᱦᱟᱸᱜ ᱥᱟᱨᱱᱟ ᱢᱟᱭᱟ ᱢᱚᱱᱫᱤᱨ ᱚᱱᱟ ᱡᱟᱦᱟᱸ ᱴᱷᱮᱡ, ᱚᱸᱰᱮ ᱢᱮᱲ ᱵᱮᱱᱟᱣ ᱠᱟᱛᱮᱫ ᱥᱟᱨᱱᱟ ᱢᱟᱭᱟ ᱠᱚ ᱵᱚᱸᱜᱟ ᱵᱩᱨᱩ ᱟᱭ ᱠᱟᱱᱟ᱾ ᱟᱨ ᱟᱵᱚ ᱢᱟ ᱡᱟᱦᱮᱨ ᱟᱭᱳ ᱢᱟ, ᱢᱟᱨᱟᱝ ᱵᱩᱨᱩ ᱢᱟ ᱚᱱᱠᱟ ᱢᱟ ᱡᱟᱦᱮᱨ ᱢᱟ ᱵᱟᱵᱚᱱ ᱵᱚᱸᱜᱟ ᱵᱩᱨᱩ ᱠᱤᱱᱟ ᱚᱱᱟ ᱫᱟᱨᱮ ᱞᱟᱛᱟᱨ ᱫᱷᱟᱨᱮ ᱠᱚᱨᱮ ᱜᱮ᱾ ᱦᱮᱸ, ᱱᱚᱣᱟ ᱠᱚ᱾ ᱮᱨᱯᱚᱨ ᱡᱟᱦᱟᱸᱭᱮ ᱵᱚᱸᱜᱟᱭ ᱛᱟᱵᱚᱱᱟ, ᱩᱱᱠᱩ ᱫᱚ ᱥᱟᱱᱛᱟᱲ ᱛᱮᱫᱚ ᱱᱟᱭᱠᱮ ᱵᱚᱱ ᱢᱮᱛᱟᱭᱟ, ᱩᱱᱠᱩ ᱫᱚ ᱯᱟᱦᱟᱱ ᱠᱚ ᱢᱮᱛᱟ ᱠᱚᱣᱟ᱾ ᱟᱵᱚ ᱥᱟᱱᱛᱟᱲ ᱛᱮᱫᱚ ᱡᱟᱦᱟᱸᱭ ᱢᱟᱹᱡᱷᱤ ᱟᱹᱨᱤ ᱠᱚ ᱧᱮᱞᱟ, ᱩᱱᱠᱩ ᱫᱚ ᱢᱟᱹᱡᱷᱤ ᱯᱟᱨᱟᱱᱤᱠ ᱱᱚᱝᱠᱟ ᱵᱚᱱ ᱢᱮᱛᱟ ᱠᱚᱣᱟ, ᱩᱱᱠᱩ ᱫᱚ ᱤᱭᱟᱹ ᱠᱚ ᱢᱮᱛᱟ ᱠᱚᱣᱟ, ᱢᱚᱲᱚᱞ᱾ ᱦᱮᱸ, ᱱᱚᱝᱠᱟ ᱟᱵᱚ ᱥᱟᱱᱛᱟᱲ ᱛᱮᱫᱚ ᱥᱟᱱᱛᱟᱲᱤ ᱵᱷᱟᱥᱟ ᱜᱮ 2003 ᱥᱟᱞ 22 ᱰᱤᱥᱮᱢᱵᱚᱨ ᱨᱮ ᱥᱟᱱᱛᱟᱲ ᱵᱷᱟᱥᱟ ᱥᱮᱞᱮᱫ ᱟᱠᱟᱱ ᱛᱟᱵᱚᱱᱟ, ᱢᱮᱱᱠᱷᱟᱱ ᱟᱠᱚᱣᱟᱜ ᱚᱱᱟ ᱵᱷᱟᱥᱟ ᱫᱚ ᱵᱟᱠᱚ ᱥᱮᱞᱮᱫ ᱦᱚᱪᱚ ᱫᱟᱲᱮ ᱠᱟᱫᱟ, ᱢᱩᱱᱰᱟᱹ ᱡᱟᱹᱛᱤ ᱥᱮ ᱩᱱᱠᱩ ᱛᱤᱜᱽᱜᱟ ᱡᱟᱹᱛᱤ ᱠᱚᱣᱟᱜ ᱵᱷᱟᱥᱟ ᱠᱚ᱾ ᱟᱵᱚᱣᱟᱜ ᱞᱤᱯᱤ ᱡᱮᱢᱚᱱ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱚᱰᱚᱠ ᱠᱮᱫᱟ, ᱟᱵᱚᱣᱟᱜ ᱥᱟᱞᱟᱜ ᱟᱠᱚ ᱫᱚᱠᱚ ᱚᱰᱚᱠ ᱠᱟᱫᱟ ᱚᱞ ᱚᱱᱚᱞ ᱥᱠᱨᱤᱯᱴ᱾ ᱵᱩᱡᱽ ᱫᱟᱵᱮᱱ? ᱦᱮᱸ᱾ ᱛᱟᱦᱚᱞᱮ ᱵᱟᱝ ᱢᱮᱥᱟᱜ ᱠᱟᱱ ᱛᱮᱜᱮ ᱛᱚ ᱵᱷᱟᱥᱟ ᱵᱷᱤᱛᱛᱤᱠ ᱯᱨᱚᱫᱮᱥ ᱜᱚᱴᱷᱚᱱᱚᱜ ᱠᱟᱱᱟ, ᱢᱟᱱᱮ ᱨᱟᱡᱽᱡᱚ ᱜᱚᱴᱷᱚᱱᱚᱜ ᱠᱟᱱᱟ, ᱵᱷᱟᱥᱟ ᱵᱷᱤᱛᱛᱤᱠ ᱞᱤᱯᱤ ᱚᱰᱚᱠᱚᱜ ᱠᱟᱱᱟ᱾ ᱦᱮᱸ ᱥᱮ? ᱦᱮᱸ? ᱟᱫᱚ ᱚᱱᱟᱜᱮ ᱱᱤᱛᱚᱜ ᱫᱚ ᱦᱩᱭᱩᱜ ᱠᱟᱱᱟ, ᱡᱚᱛᱚ ᱜᱮ ᱥᱟᱹᱨᱤ ᱠᱟᱱᱟ, ᱥᱟᱹᱨᱤ ᱨᱮᱱᱟᱜ ᱵᱤᱵᱷᱤᱱᱱᱚᱛᱟ ᱛᱮ ᱟᱞᱟᱫᱟ ᱦᱩᱭ ᱫᱟᱲᱮᱭᱟᱜᱼᱟ, ᱢᱮᱱᱠᱷᱟᱱ ᱥᱟᱱᱛᱟᱲ ᱞᱮᱠᱟ ᱠᱟᱛᱮ ᱥᱟᱹᱨᱤ ᱠᱚᱫᱚ ᱱᱚᱜᱼᱚ ᱱᱟ ᱠᱚ ᱠᱟᱱᱟ᱾ ᱡᱮᱢᱚᱱ ᱟᱵᱚᱣᱟᱜ, ᱩᱱᱠᱩᱣᱟᱜ ᱫᱚ ᱥᱟᱨᱱᱟ ᱫᱷᱚᱨᱚᱢ ᱨᱮᱱᱟᱜ ᱫᱷᱚᱨᱢᱚ ᱜᱨᱚᱱᱛᱷᱚ ᱵᱮᱱ ᱵᱟᱲᱟᱭᱟ? ᱥᱟᱨᱱᱟ ᱫᱷᱚᱨᱚᱢ ᱨᱮᱱᱟᱜ ᱫᱷᱚᱨᱢᱚ ᱜᱨᱚᱱᱛᱷᱚ ᱪᱮᱫ ᱠᱚ ᱧᱩᱛᱩᱢ ᱟᱠᱟᱫᱼᱟ? ᱥᱟᱨᱱᱟ ᱫᱷᱚᱨᱚᱢ ᱨᱮᱱᱟᱜ ᱫᱚ ᱚᱱᱠᱟ ᱫᱚ ᱱᱟᱦᱟᱜ ᱟᱹᱞᱤᱧ ᱦᱚᱸ ᱚᱱᱟ ᱤᱭᱟᱹ ᱠᱚᱫᱚ ᱩᱱᱟᱹᱜ ᱵᱟᱹᱞᱤᱧ ᱤᱭᱟᱹ ᱟᱠᱟᱱᱟ, ᱚᱱᱠᱟ ᱢᱟ ᱱᱟᱦᱟᱜ ᱦᱤᱛᱟᱹᱞ ᱜᱮᱠᱚ ᱢᱮᱱᱮᱫ ᱢᱮᱱ ᱢᱟ ᱱᱟᱦᱟᱜ᱾ ᱦᱮᱸ, ᱟᱫᱚ ᱚᱱᱟ ᱢᱟ ᱥᱟᱱᱛᱟᱲ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ, ᱚᱱᱟ ᱢᱟ ᱮᱴᱟᱜ ᱩᱱᱠᱩ ᱢᱩᱱᱰᱟᱹ, ᱩᱨᱟᱝ ᱮᱢᱟᱱ ᱠᱚᱫᱚ ᱠᱷᱟᱲᱭᱟ ᱠᱚ ᱵᱟᱠᱚ ᱢᱟᱱᱟᱣᱟ ᱚᱱᱟ ᱫᱷᱚᱨᱢᱚ ᱜᱨᱚᱱᱛᱷᱚ᱾ ᱵᱩᱡᱽ ᱫᱟᱵᱮᱱ ᱛᱚ? ᱚᱱᱟ ᱫᱷᱚᱨᱢᱚ ᱫᱚ ᱚᱞ ᱪᱤᱠᱤ ᱜᱮ ᱵᱟᱠᱚ ᱥᱮᱬᱟᱭᱮᱫᱟ ᱟᱨ ᱚᱱᱟ ᱫᱚ ᱦᱤᱛᱟᱹᱞ ᱠᱚ ᱵᱟᱛᱟᱣᱟᱢ ᱠᱟᱱᱟ᱾ ᱟᱞᱮ ᱥᱮᱫ ᱫᱚ ᱱᱩᱠᱩ ᱫᱚ ᱱᱚᱣᱟ ᱠᱚᱨᱮ ᱫᱚ ᱡᱚᱛᱚ ᱟᱹᱫᱤᱵᱟᱹᱥᱤ ᱦᱤᱱᱫᱩ ᱠᱚ ᱚᱞᱟ᱾ ᱵᱩᱡᱽ ᱫᱟᱵᱮᱱ? ᱦᱮᱸ, ᱦᱮᱸ᱾ ᱟᱫᱚ ᱱᱚᱜᱼᱚ ᱱᱟ ᱠᱚ ᱛᱚᱯᱷᱟᱛ ᱦᱚᱛᱮᱡ ᱛᱮᱜᱮ ᱱᱚᱜᱼᱚ ᱱᱟ ᱠᱚᱜᱮ ᱫᱩᱲᱩᱵ ᱜᱚᱴᱟ ᱠᱟᱛᱮ ᱡᱩᱫᱤ ᱜᱚᱴᱟ ᱤᱱᱰᱤᱭᱟ ᱵᱤᱥᱮᱥ ᱵᱚᱱ ᱫᱩᱲᱩᱵ ᱠᱚ ᱜᱟᱞᱚᱪ ᱠᱟᱛᱮ ᱜᱮ ᱱᱟᱜ ᱦᱮᱸ᱾ ᱪᱮᱨᱦᱟ ᱫᱷᱟᱨᱟ ᱚᱱᱟ ᱫᱚ ᱜᱟᱞᱚᱪ ᱠᱮᱜᱼᱟ ᱵᱤᱱ, ᱤᱭᱟᱹ ᱠᱟᱛᱮ, ᱡᱟᱦᱟᱸ ᱞᱮᱠᱟ ᱤᱭᱟᱹ ᱠᱚᱨᱮ ᱵᱚᱱ ᱫᱩᱯᱲᱩᱵ ᱠᱟᱱᱟ, ᱚᱱᱠᱟ ᱫᱩᱯᱲᱩᱵ ᱠᱟᱛᱮ ᱡᱚᱛᱚ ᱜᱚᱴᱟ ᱯᱟᱦᱴᱟ ᱨᱮᱱ ᱦᱩᱱᱟᱹᱝ ᱦᱤᱡᱩᱜ ᱫᱚᱨᱠᱟᱨ᱾ ᱦᱮᱸ, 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 ᱦᱮᱸ᱾ ᱛᱟᱞᱟᱢᱟᱞᱟ ᱡᱟᱭᱜᱟ ᱵᱚᱱ ᱤᱭᱟᱹᱭᱟ, ᱚᱱᱠᱟ ᱵᱚᱱ ᱴᱷᱮᱱ ᱦᱚᱸ ᱦᱩᱱᱟᱹᱝ ᱡᱟᱭᱜᱟ ᱤᱭᱟᱹ ᱠᱟᱛᱮ ᱵᱚᱱ ᱜᱟᱞᱚᱪ ᱞᱮᱠᱷᱟᱱ ᱜᱟᱱᱚᱜᱼᱟ ᱚᱱᱟ᱾ ᱦᱮᱸ, ᱦᱮᱸ᱾ ᱱᱚᱜᱼᱚ ᱱᱟ ᱜᱟᱞᱚᱪ ᱮᱦᱚᱵ ᱞᱮᱱᱟ 2010 ᱥᱟᱞ ᱠᱷᱚᱡ, ᱵᱩᱡᱽ ᱫᱟᱵᱮᱱ? ᱦᱮᱸ᱾ 2010, 11, 12, ᱚᱞ ᱤᱱᱰᱤᱭᱟ ᱵᱮᱥᱤᱥ ᱦᱩᱭ ᱞᱮᱱᱟ᱾ ᱦᱮᱸ᱾ ᱟᱫᱚ ᱥᱟᱞᱠᱷᱟᱱ ᱵᱟᱹᱵᱩ ᱫᱚ ᱵᱟᱭ ᱦᱮᱡ ᱞᱮᱱᱟ᱾ ᱟᱫᱚ ᱵᱟᱢ ᱦᱤᱡᱩᱜ ᱠᱷᱟᱱ ᱚᱠᱟ ᱞᱮᱠᱟ ᱨᱮᱵᱚᱱ ᱥᱚᱢᱟᱫᱷᱟᱱᱟ ᱢᱟ? ᱟᱫᱚ ᱚᱱᱮ ᱛᱚ ᱤᱭᱩᱴᱩᱵᱽ ᱠᱚᱨᱮ ᱫᱚ ᱞᱟᱹᱭᱫᱟ, ᱢᱮᱱᱫᱟ, ᱤᱧ ᱫᱚ ᱢᱮᱱᱫᱟᱭ, ᱟᱵᱚ ᱛᱚ ᱪᱟᱦᱮ ᱦᱤᱱᱫᱩ, ᱤᱥᱟᱭ, ᱠᱷᱨᱤᱥᱴᱟᱱ, ᱡᱚᱭᱱᱚ, ᱵᱳᱫᱽᱫᱷᱚ, ᱥᱤᱠᱷ, ᱤᱥᱟᱭ ᱛᱚ ᱵᱟᱝ ᱠᱟᱱᱟ ᱵᱚᱱ, ᱟᱵᱚ ᱫᱚ ᱡᱟᱦᱟᱸ ᱫᱷᱚᱨᱚᱢ ᱜᱮ ᱠᱳᱰ ᱦᱚᱪᱚᱜ ᱥᱮ, ᱚᱱᱟ ᱛᱮᱫᱚ ᱤᱭᱟᱹ ᱫᱚ ᱵᱟᱹᱱᱩᱜᱼᱟ᱾ ᱟᱫᱚ ᱢᱮᱛᱟ, ᱟᱨ ᱟᱡ ᱦᱚᱸ ᱢᱮᱱᱫᱟ, ᱤᱧ ᱫᱚ ᱢᱮᱱᱫᱟ, ᱤᱧ ᱦᱚᱸ ᱢᱮᱱᱫᱟ, ᱥᱟᱹᱨᱤ ᱫᱷᱚᱨᱚᱢ ᱠᱳᱰᱚᱜ ᱨᱮᱦᱚᱸ ᱤᱧᱟᱹᱜ ᱫᱚ ᱤᱭᱟᱹ ᱫᱚ ᱚᱥᱩᱵᱤᱫᱷᱟ ᱫᱚ ᱵᱟᱹᱱᱩᱜ ᱛᱤᱧᱟᱹ᱾ ᱦᱮᱸ, ᱚᱱᱠᱟᱭᱮᱫᱟᱭ᱾ ᱟᱫᱚ ᱚᱥᱩᱵᱤᱫᱷᱟ ᱵᱟᱹᱱᱩᱜ ᱠᱷᱟᱱ ᱫᱚ ᱜᱟᱞᱚᱪ ᱛᱮ ᱦᱤᱡᱩᱜ ᱵᱤᱱ, ᱦᱮᱸ ᱪᱮ? ᱦᱮᱸ᱾ ᱜᱟᱞᱚᱪ ᱛᱮ ᱦᱮᱡ ᱞᱮᱱᱠᱷᱟᱱ ᱜᱮ ᱛᱚ ᱢᱟᱱᱮ ᱡᱚᱛᱚᱣᱟᱜ ᱥᱚᱢᱟᱫᱷᱟᱱᱚᱜᱼᱟ᱾ ᱦᱮᱸ, ᱟᱨ ᱟᱵᱚ ᱱᱚᱛᱮ ᱟᱞᱮ ᱥᱟᱹᱨᱤ ᱫᱷᱚᱨᱚᱢ ᱯᱟᱦᱴᱟ ᱠᱷᱚᱱ ᱠᱚᱛᱮ ᱞᱮ ᱢᱮᱱᱫᱟ, ᱦᱮᱸ, ᱥᱟᱨᱱᱟ ᱫᱷᱚᱨᱚᱢ ᱠᱳᱰ ᱦᱚᱪᱚ ᱮᱴᱟᱜ ᱟᱹᱫᱤᱵᱟᱹᱥᱤ ᱞᱮᱠᱟ, ᱠᱟᱨᱚᱱ ᱮᱴᱟᱜ ᱟᱹᱫᱤᱵᱟᱹᱥᱤ ᱠᱚᱣᱟᱜ ᱵᱷᱟᱥᱟ ᱜᱮ ᱥᱮᱞᱮᱫ ᱵᱟᱝ ᱥᱮᱞᱮᱫ ᱟᱠᱟᱱᱟ᱾ ᱟᱹᱞᱤᱧᱟᱜ ᱢᱚᱛᱚ ᱫᱚ ᱱᱚᱝᱠᱟ, ᱦᱮᱸ᱾ ᱟᱪᱪᱷᱟ, ᱥᱟᱨᱱᱟ ᱫᱷᱚᱨᱚᱢ ᱵᱟᱞᱟ ᱦᱚᱸ ᱦᱤᱡᱩᱜ ᱯᱮ, ᱥᱟᱹᱨᱤ ᱫᱷᱚᱨᱚᱢ ᱦᱚᱸ, ᱵᱤᱫᱤᱱ ᱵᱟᱞᱟ ᱦᱚᱸ, ᱟᱨᱦᱚᱸ ᱪᱤᱞᱤ ᱪᱤᱞᱤ ᱥᱟᱯᱟᱵ ᱠᱟᱛᱮ ᱪᱤᱞᱤ ᱠᱚ, ᱩᱱᱠᱩ ᱨᱮᱱ ᱦᱚᱸ ᱡᱚᱛᱚ ᱦᱤᱡᱩᱜ ᱯᱮ ᱟᱯᱮ᱾ ᱜᱟᱯᱟᱞ ᱞᱟᱹᱜᱤᱫ ᱢᱤᱫ ᱴᱷᱮᱱ᱾ ᱦᱮᱸ, ᱦᱮᱸ, ᱦᱮᱸ᱾ ᱚᱸᱰᱮ ᱠᱷᱚᱱ ᱵᱚ ᱜᱚᱴᱟᱭᱟ ᱚᱠᱟ ᱪᱮᱫ ᱵᱚᱱ ᱤᱭᱟᱹᱭᱟ᱾ ᱦᱮᱸ, ᱚᱸᱰᱮ ᱠᱷᱚᱡ ᱵᱚᱱ ᱡᱮ ᱪᱮᱫ ᱧᱩᱛᱩᱢ ᱛᱮ ᱥᱟᱱᱛᱟᱲᱟᱜ ᱫᱷᱚᱨᱚᱢ ᱧᱩᱛᱩᱢ ᱫᱚ ᱴᱷᱤᱠᱚᱜᱼᱟ᱾ ᱪᱮᱫᱚᱜᱼᱟ᱾ ᱦᱮᱸ᱾ ᱤᱧ ᱦᱚᱸᱛᱚᱧ ᱢᱮᱱᱫᱟ ᱛᱚ, ᱤᱧ ᱦᱚᱸᱛᱚᱧ ᱢᱮᱱᱫᱟ, ᱥᱟᱹᱨᱤ ᱫᱷᱚᱨᱚᱢᱤᱧ ᱜᱚᱵᱮᱥᱚᱱᱟᱭᱮᱫ ᱨᱮᱦᱚᱸ ᱥᱟᱹᱨᱤ ᱫᱷᱚᱨᱚᱢ, ᱡᱩᱫᱤ ᱥᱟᱱᱛᱟᱲ ᱞᱮᱠᱟ ᱠᱟᱛᱮ ᱥᱟᱨᱱᱟ ᱜᱮ ᱜᱚᱴᱟ ᱠᱚᱜᱼᱟ, ᱤᱧ ᱦᱚᱸ ᱚᱱᱟ ᱦᱚᱸ ᱥᱤᱠᱟᱹᱨ ᱜᱮ ᱢᱤᱱᱟᱹᱧᱟ᱾ ᱠᱤᱱᱛᱩ ᱡᱩᱠᱛᱤ ᱟᱛᱮ ᱛᱚ ᱚᱱᱟ ᱦᱚᱸᱵᱚ ᱜᱟᱞᱚᱪᱟ, ᱪᱮᱫ ᱞᱮᱠᱟ ᱨᱮ ᱥᱟᱨᱱᱟ ᱵᱚᱱ ᱧᱩᱛᱩᱢᱟ, ᱡᱚᱛᱚ ᱚᱱᱟ ᱤᱭᱟᱹᱛᱮ ᱜᱚᱥᱟᱞᱟ ᱨᱮ ᱧᱟᱯᱟᱢ ᱢᱟ᱾ ᱦᱮᱸ, ᱦᱮᱸ᱾ ᱟᱫᱚ ᱚᱱᱟ ᱫᱚ ᱟᱫᱚ ᱫᱩᱲᱩᱵ ᱵᱟᱠᱚ ᱫᱩᱲᱩᱵ ᱠᱟᱱᱟ ᱱᱩᱠᱩ ᱫᱚ, ᱡᱩᱠᱛᱤ ᱨᱮᱫᱚ ᱵᱟᱠᱚ ᱦᱤᱡᱩᱜᱼᱟ᱾ ᱡᱚᱛᱚᱣᱟᱜ ᱜᱮ ᱜᱟᱱᱚᱜᱼᱟ᱾ ᱦᱮᱸ, ᱦᱮᱸ᱾ ᱟᱪᱪᱷᱟ, ᱩᱱᱤ ᱡᱟᱦᱟᱸᱭ ᱵᱤᱫᱤᱱ ᱢᱮᱱᱟᱭᱟ, ᱪᱮᱫ ᱞᱮᱠᱟᱨᱮᱢ ᱵᱤᱫᱤᱱ ᱦᱩᱭᱩᱜᱼᱟ? ᱟᱢ ᱦᱚᱸ ᱡᱩᱠᱛᱤ ᱫᱮᱠᱷᱟᱣ ᱢᱮ᱾ ᱦᱮᱸ, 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 ᱦᱮᱸ᱾ ᱵᱟᱪᱷᱟᱣᱟ᱾ ᱦᱮᱸ, ᱦᱮᱸ᱾ ᱡᱚᱛᱚ ᱦᱚᱲ ᱵᱚ ᱵᱟᱪᱷᱟᱣᱟ, ᱵᱟᱪᱷᱟᱣ ᱦᱮᱸ᱾ ᱚᱱᱟ ᱫᱚ ᱡᱚᱛᱚ ᱦᱚᱲ ᱵᱤᱫᱤ ᱨᱮᱱᱟᱜ ᱡᱩᱠᱛᱤ ᱩᱫᱩᱜ ᱢᱮ᱾ ᱟᱨᱚ ᱟᱞᱮ 2011 ᱥᱟᱞ ᱢᱟ ᱢᱤᱫᱴᱤᱡ ᱢᱟᱨᱮ 14 ᱠᱮᱡᱤ, 15 ᱠᱮᱡᱤ ᱡᱟᱴᱟ ᱫᱷᱚᱨᱚᱢᱮ ᱵᱟᱜᱟᱣ ᱟᱠᱟᱱᱟ᱾ ᱩᱱᱤ ᱟᱪᱪᱷᱟ, ᱩᱱᱤ ᱡᱟᱴᱟ ᱵᱟᱞᱟ ᱦᱚᱸᱭ ᱦᱤᱡᱩᱜ ᱢᱟ, ᱚᱱᱟ ᱤᱭᱟᱹᱭ ᱢᱟ᱾ ᱦᱮᱸ, ᱟᱫᱚ ᱚᱱᱟᱛᱤᱧ ᱢᱮᱱᱫᱟ, ᱡᱟᱴᱟ ᱵᱟᱞᱟ, ᱠᱟᱴᱟ ᱵᱟᱞᱟ, ᱨᱟᱴᱟ ᱵᱟᱞᱟ, ᱡᱚᱛᱚ ᱢᱤᱫᱴᱤᱡ ᱵᱟᱵᱚᱫ᱾ ᱞᱮᱱᱠᱷᱟᱱ ᱡᱚᱛᱚᱣᱟᱜ ᱜᱮ ᱥᱚᱢᱟᱫᱷᱟᱱᱚᱜᱼᱟ᱾ ᱦᱮᱸ, ᱟᱫᱚ ᱵᱟᱠᱚ ᱥᱩᱨᱩᱜᱼᱟ ᱛᱚ᱾ ᱦᱮᱸ᱾ ᱵᱟᱵᱚ ᱥᱩᱨᱩᱜ ᱠᱷᱟᱱ ᱫᱚ ᱪᱮᱫ ᱞᱮᱠᱟᱨᱮ ᱥᱚᱢᱟᱫᱷᱟᱱᱚᱜᱼᱟ? ᱚᱱᱮ ᱟᱢ ᱜᱮᱛᱚ ᱠᱟᱛᱷᱟ ᱢᱟ᱾ ᱦᱮᱸ, ᱟᱫᱚ ᱥᱩᱨ ᱞᱮᱱᱠᱷᱟᱱ ᱜᱮ ᱛᱚ ᱟᱭᱟᱜ ᱚᱱᱟ, ᱟᱭᱟᱜ ᱡᱮ ᱟᱡ ᱞᱮᱠᱟ ᱠᱟᱛᱮ ᱧᱩᱛᱩᱢ ᱠᱟᱫᱟ, ᱚᱱᱟ ᱢᱟ ᱵᱟᱝ ᱛᱟᱦᱮᱱ ᱠᱟᱱ ᱛᱟᱭ ᱛᱮ ᱠᱟᱹᱴᱤᱡᱚᱜ ᱞᱮᱠᱟᱭ ᱵᱩᱡᱷᱟᱹᱣ ᱮᱫᱟ᱾ ᱟᱫᱚ ᱚᱱᱠᱟ ᱵᱚᱱ ᱥᱟᱵ ᱠᱮᱨᱟᱱ ᱠᱷᱟᱱ ᱢᱟ ᱵᱟᱵᱚ ᱥᱚᱢᱟᱫᱷᱟᱱ ᱫᱟᱲᱮᱭᱟᱜᱼᱟ᱾ ᱦᱮᱸ, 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 ᱦᱮᱸ᱾ ᱥᱚᱢᱟᱫᱷᱟᱱ ᱠᱷᱟᱱ ᱵᱚᱱ ᱤᱭᱟᱹ ᱨᱮᱵᱚᱱ ᱡᱟᱦᱟᱸᱭ ᱜᱮ ᱱᱟᱦᱟᱜ ᱥᱟᱦᱟᱣ ᱞᱟᱦᱟ ᱦᱩᱭᱩᱜ ᱜᱮᱭᱟ, ᱵᱟᱝᱠᱷᱟᱱ ᱚᱠᱟ ᱞᱮᱠᱟ? ᱦᱮᱸ, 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 ᱦᱮᱸ᱾ ᱱᱚᱣᱟ ᱡᱩᱠᱛᱤ ᱡᱩᱠᱛᱚ, ᱡᱟᱦᱟᱸ ᱢᱟᱱᱮ ᱡᱩᱠᱛᱤ ᱡᱩᱠᱛᱚ ᱛᱮ, ᱡᱩᱠᱛᱤ ᱛᱮᱜᱮ ᱟᱹᱜᱩᱭ ᱵᱤᱱ, ᱦᱮᱸ ᱥᱮ? ᱦᱮᱸ, ᱦᱮᱸ, ᱦᱮᱸ᱾ ᱚᱱᱟ ᱵᱚᱱ ᱧᱟᱢ ᱢᱟ ᱡᱚᱛᱚ ᱦᱚᱲ ᱛᱮ᱾ ᱦᱮᱸ, ᱦᱮᱸ, ᱦᱮᱸ᱾ ᱟᱪᱪᱷᱟ ᱜᱚᱢᱠᱮ, ᱤᱧ ᱢᱤᱫᱴᱮᱡ ᱥᱟᱱᱛᱟᱲᱟᱜ ᱡᱮᱢᱚᱱ ᱯᱚᱨᱤᱪᱚᱭ ᱤᱧ ᱡᱟᱦᱟᱸᱧ ᱜᱚᱵᱮᱥᱚᱱᱟ ᱟᱠᱟᱫᱟ, ᱯᱨᱟᱭ ᱤᱧ ᱚᱱᱟ ᱜᱚᱵᱮᱥᱚᱱᱟ ᱨᱮ 35-36 ᱵᱚᱪᱷᱚᱨ ᱞᱟᱜᱟᱣ ᱟᱠᱟᱫᱤᱧᱟ᱾ ᱥᱟᱱᱛᱟᱲ ᱫᱚ ᱱᱚᱜᱼᱚᱭ ᱮᱥᱴᱤ ᱠᱟᱛᱷᱟ ᱨᱮᱱᱟᱜ ᱯᱩᱨᱟᱹ ᱧᱩᱛᱩᱢ ᱫᱚ ᱪᱮᱫ ᱠᱟᱱᱟ? ᱢᱟᱥᱮ ᱞᱟᱹᱭ ᱵᱮᱱ ᱥᱮ᱾ ᱮᱥᱴᱤ ᱢᱟᱱᱮ ᱥᱤᱰᱩᱞ ᱴᱨᱟᱭᱤᱵᱽ ᱠᱚ ᱢᱮᱱ᱾ ᱦᱮᱸ, ᱥᱤᱰᱩᱞ ᱴᱨᱟᱭᱤᱵᱽ ᱨᱮᱱᱟᱜ ᱵᱟᱝᱞᱟ ᱚᱨᱛᱷᱚ ᱥᱮ ᱥᱟᱱᱛᱟᱲ ᱚᱨᱛᱷᱚ ᱫᱚ ᱪᱮᱫ ᱦᱩᱭᱩᱜᱼᱟ? ᱥᱤᱰᱩᱞ ᱢᱟᱱᱮ ᱢᱤᱫᱴᱟᱝ ᱫᱷᱟᱯ ᱡᱟᱦᱟᱸ ᱠᱚ ᱢᱮᱛᱟᱜ ᱠᱟᱱᱟ᱾ ᱪᱮᱫ? ᱥᱤᱰᱩᱞ ᱢᱟᱱᱮ ᱢᱤᱫᱴᱟᱝ ᱫᱷᱟᱯ, ᱫᱷᱟᱯ ᱡᱟᱦᱟᱸ ᱵᱚᱱ ᱢᱮᱱᱮᱫᱼᱟ᱾ ᱦᱮᱸ, ᱟᱨ ᱴᱨᱟᱭᱤᱵᱽ ᱫᱚ? ᱴᱨᱟᱭᱤᱵᱽ ᱫᱚ ᱢᱮᱱ ᱞᱮᱠᱷᱟᱱ ᱫᱚ, ᱤᱭᱟᱹ, ᱴᱨᱟᱭᱤᱵᱽ ᱫᱚ ᱢᱮᱱᱠᱷᱟᱱ, ᱚᱱᱟ ᱫᱚ ᱪᱮᱫ ᱠᱚ ᱢᱮᱛᱟᱜ ᱠᱟᱱᱟ ᱡᱮ, ᱱᱤᱛᱚᱜ ᱫᱚ ᱱᱟᱦᱟᱜ ᱩᱯᱚ, ᱚᱱᱟ ᱡᱟᱹᱛᱤ ᱟᱠᱚ, ᱡᱟᱹᱛᱤ ᱱᱟᱦᱟᱜ ᱡᱟᱦᱟᱸ᱾ ᱦᱮᱸ, ᱟᱫᱚ ᱛᱟᱦᱚᱞᱮ ᱫᱷᱟᱯ ᱡᱟᱹᱛᱤ᱾ ᱦᱮᱸ᱾ ᱡᱩᱫᱤ ᱚᱱᱠᱟ ᱵᱚᱱ ᱵᱟᱝᱞᱟ ᱵᱚᱱ ᱥᱮ ᱥᱟᱱᱛᱟᱲ ᱛᱮᱵᱚᱱ ᱫᱷᱟᱯ ᱡᱟᱹᱛᱤ᱾ ᱫᱷᱟᱯ ᱢᱤᱫᱴᱟᱝ ᱤᱭᱟᱹ ᱠᱮᱴᱮᱜᱚᱨᱤ ᱟᱠᱟᱫ ᱵᱚᱱᱟ ᱱᱟᱦᱟᱜ᱾ ᱦᱮᱸ, ᱟᱫᱚ ᱦᱮᱸ, ᱱᱮ ᱱᱤᱛᱚᱜ ᱵᱮᱱ ᱞᱟᱹᱭ ᱠᱮᱫᱟ ᱠᱮᱴᱟᱜᱚᱨᱤ, ᱠᱮᱴᱟᱜᱚᱨᱤ ᱢᱟ ᱤᱝᱞᱤᱥ ᱠᱟᱛᱷᱟ, ᱢᱟᱱᱮ ᱥᱨᱮᱱᱤᱠᱚᱨᱚᱱ ᱟᱠᱟᱫ ᱵᱚᱱᱟ ᱠᱚ, ᱥᱨᱮᱱᱤᱠᱚᱨᱚᱱ᱾ ᱥᱨᱮᱱᱤᱠᱚᱨᱚᱱ ᱟᱠᱟᱫ ᱵᱚᱱᱟ᱾ ᱦᱮᱸ, ᱢᱟᱱᱮ ᱠᱮᱴᱟᱜᱚᱨᱤ ᱫᱚ ᱤᱝᱨᱮᱡᱤ ᱠᱟᱛᱷᱟ ᱠᱟᱱᱟ, ᱵᱟᱝᱞᱟ ᱫᱚ ᱥᱨᱮᱱᱤᱠᱚᱨᱚᱱ, ᱦᱮᱸ᱾ ᱦᱮᱸ᱾ ᱟᱨ ᱥᱟᱱᱛᱟᱲ ᱛᱮᱫᱚ ᱪᱮᱫ ᱵᱚᱱ ᱢᱮᱱᱟ? ᱛᱷᱟᱨᱮ ᱛᱷᱟᱨ, ᱛᱷᱟᱨᱮ ᱛᱷᱟᱨ᱾ ᱦᱮᱸ᱾ ᱦᱳᱭ, ᱛᱷᱟᱨ᱾ ᱦᱮᱸ, ᱛᱷᱟᱨ ᱛᱷᱟᱨ ᱵᱟ ᱛᱷᱟᱨᱮ ᱛᱷᱟᱨ᱾ ᱟᱫᱚ ᱛᱟᱦᱚᱞᱮ ᱠᱷᱟᱱ ᱫᱚ ᱥᱟᱱᱛᱟᱲᱟᱜ ᱤᱧ ᱡᱟᱦᱟᱸᱧ ᱜᱚᱵᱮᱥᱚᱱᱟ ᱟᱠᱟᱫᱟ, ᱡᱮ ᱟᱵᱚ ᱫᱚᱵᱚᱱ ᱞᱟᱹᱭᱟ, ᱟᱯᱮ ᱫᱚ ᱩᱲᱤᱥᱥᱟ ᱫᱤᱥᱚᱢ ᱫᱚ ᱪᱮᱫ ᱞᱮᱠᱟ ᱯᱮ ᱞᱟᱹᱭᱟ, ᱤᱧ ᱡᱟᱦᱟᱸ ᱴᱷᱮᱡ ᱡᱩᱫᱤ ᱦᱟᱸᱜ ᱤᱧ ᱵᱟᱹᱲᱤᱡ ᱠᱷᱟᱱ, ᱥᱮ ᱢᱮᱱ ᱨᱮ ᱡᱩᱫᱤ ᱦᱟᱸᱜ ᱵᱟᱝ ᱤᱧ ᱴᱷᱤᱠ ᱠᱷᱟᱱ, ᱚᱸᱰᱮ ᱫᱚ ᱟᱢ ᱦᱟᱸᱜ ᱫᱤᱥᱟᱹ ᱦᱩᱫᱤᱥ ᱮᱢᱟᱹᱧ ᱛᱟᱞᱟᱝ ᱢᱮ᱾ ᱟᱫᱚ ᱴᱷᱤᱠᱟᱹᱜ ᱜᱮᱭᱟ, ᱱᱚᱣᱟ ᱫᱚ ᱱᱚᱣᱟ ᱠᱟᱱᱟ ᱢᱮᱱᱛᱮ᱾ ᱦᱮᱸ, ᱦᱮᱸ, ᱟᱫᱚᱧ ᱞᱟᱹᱭ ᱤᱫᱤᱭᱮᱫ ᱛᱟᱞᱟᱝᱟ, ᱚᱱᱟᱢ ᱦᱮᱸ ᱟᱨ ᱵᱟᱝ ᱤᱫᱤᱭᱮᱫᱼᱟ, ᱦᱮᱸ ᱥᱮ? ᱵᱟᱝ ᱠᱷᱟᱡ ᱫᱚ ᱤᱧ ᱵᱩᱡᱷᱟᱹᱣᱤᱧ ᱢᱮ, ᱱᱚᱣᱟ ᱫᱚ ᱵᱟᱝ ᱠᱟᱱᱟ᱾ ᱟᱨ ᱡᱩᱫᱤ ᱦᱮᱸ ᱠᱟᱱ ᱠᱷᱟᱱ ᱫᱚ ᱟᱢ ᱫᱚ ᱢᱮᱱ, ᱦᱮᱸ, ᱱᱚᱣᱟ ᱫᱚ ᱥᱟᱹᱨᱤ ᱠᱟᱱᱟ᱾ ᱦᱮᱸ, ᱟᱨ ᱡᱩᱫᱤ ᱡᱟᱦᱟᱸ ᱤᱧ ᱮᱲᱮᱧ ᱢᱮᱱᱟ, ᱩᱱ ᱫᱚ ᱚᱱᱟ ᱢᱮᱛᱟ ᱦᱟᱹᱛᱤᱧ ᱢᱮ, ᱱᱚᱣᱟ ᱫᱚ ᱮᱲᱮ ᱠᱟᱱᱟ, ᱦᱮᱸ ᱥᱮ? ᱦᱮᱸ, ᱛᱟᱦᱚᱞᱮ ᱤᱧ ᱯᱳᱭᱞᱳᱧ ᱞᱟᱹᱭᱫᱟ, ᱟᱵᱚ ᱡᱟᱦᱟᱸ ᱵᱚᱱ ᱟᱸᱡᱚᱢ ᱟᱹᱜᱩ ᱠᱟᱫᱟ ᱱᱤᱛᱚᱜ ᱠᱷᱚᱱ ᱢᱚᱪᱟ ᱢᱚᱪᱟ, ᱡᱮ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱡᱚᱱᱢᱚ ᱡᱟᱛᱚ 12 ᱵᱮᱴᱟ 12 ᱵᱤᱴᱤ ᱵᱚᱝᱥᱚᱫᱷᱚᱨ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟ, ᱰᱚᱴᱠᱟ, ᱢᱩᱨᱢᱩ, ᱱᱩᱠᱩ 12 ᱠᱷᱚᱸᱰ ᱨᱮ ᱥᱟᱱᱛᱟᱲ᱾ ᱛᱚ ᱱᱚᱰᱮ ᱢᱟ, ᱱᱚᱣᱟ ᱫᱚ ᱟᱯᱮ ᱥᱮᱫ ᱫᱚ ᱱᱚᱣᱟ ᱜᱮᱯᱮ ᱞᱟᱹᱭᱟ ᱥᱮ ᱪᱮᱫ ᱞᱮᱠᱟ ᱯᱮ ᱞᱟᱹᱭᱟ? ᱱᱚᱝᱠᱟ ᱜᱮ, ᱱᱚᱣᱟ ᱢᱟ ᱱᱟᱦᱟᱜ ᱟᱵᱚᱣᱟᱜ ᱚᱱᱟ ᱤᱭᱟᱹ ᱜᱮ ᱦᱮᱱᱟᱜ, ᱚᱱᱟ ᱤᱭᱟᱹ ᱨᱮᱦᱚᱸ ᱡᱟᱦᱟᱸ ᱱᱟᱜ ᱵᱤᱱᱛᱤ ᱠᱷᱚᱱ ᱵᱟᱲᱟᱭᱚᱜ ᱠᱟᱱᱟ ᱱᱚᱣᱟ᱾ ᱦᱮᱸ, ᱟᱫᱚ ᱱᱚᱣᱟ ᱫᱚ ᱤᱧ ᱫᱚ ᱚᱱᱟ ᱥᱟᱱᱛᱟᱲᱟᱜ ᱠᱷᱚᱱ ᱜᱤᱧ ᱛᱩᱢᱟᱹᱞ ᱠᱟᱫᱟ ᱛᱚ, ᱱᱚᱣᱟ ᱫᱚ ᱥᱟᱹᱨᱤ ᱥᱟᱹᱨᱤᱧ ᱞᱟᱹᱭ ᱠᱮᱫᱟ ᱥᱮ ᱮᱲᱮ ᱮᱲᱮᱧ ᱞᱟᱹᱭ ᱠᱮᱫᱟ? ᱱᱚᱣᱟ, ᱚᱱᱟ ᱱᱟᱦᱟᱜ ᱱᱚᱣᱟ ᱠᱚ ᱟᱵᱚ ᱪᱮᱫ ᱤᱧ ᱢᱮᱱᱟ, ᱵᱤᱱᱛᱤ ᱤᱭᱟᱹ ᱨᱮᱢᱟ ᱢᱟᱲᱟᱝ ᱢᱟ ᱮᱭᱟᱭ ᱯᱟᱹᱨᱤᱥ ᱛᱟᱦᱮᱸᱭᱟ᱾ ᱦᱮᱸ, ᱟᱫᱚ ᱚᱱᱟ ᱮᱭᱟᱭ ᱯᱟᱹᱨᱤᱥ ᱠᱚ ᱟᱨᱚ ᱠᱚ ᱵᱟᱹᱲᱛᱤ ᱵᱟᱲᱟᱭᱮᱱ ᱛᱮᱜᱮ ᱛᱚ 12 ᱵᱮᱴᱟ 12 ᱵᱤᱴᱤᱭᱮᱫ ᱵᱚᱱᱟ ᱠᱚ᱾ ᱛᱟᱭᱚᱢ ᱟᱨᱦᱚᱸ ᱚᱱᱟ ᱫᱚ ᱛᱟᱭᱚᱢ ᱛᱮ ᱡᱟᱦᱟᱸ ᱱᱟᱦᱟᱜ ᱠᱚ ᱤᱭᱟᱹ ᱟᱠᱟᱫ, ᱚᱱᱟ ᱫᱚ ᱟᱨᱦᱚᱸ ᱵᱟᱲᱦᱟᱣ ᱟᱠᱟᱱ ᱛᱮ 12 ᱟᱠᱟᱱᱟ᱾ ᱦᱮᱸ, ᱟᱫᱚ ᱡᱟᱠ, ᱚᱱᱟ ᱮᱭᱟᱭ ᱦᱚᱸ ᱥᱟᱹᱨᱤ ᱠᱟᱱᱟ ᱟᱨ ᱚᱱᱟ ᱯᱚᱨᱮ ᱵᱟᱲᱦᱟᱣ ᱠᱟᱛᱮᱫ 12 ᱠᱟᱱᱟ᱾ ᱛᱚ ᱱᱚᱣᱟ ᱫᱚ ᱥᱟᱹᱨᱤ ᱥᱟᱹᱨᱤᱧ ᱞᱟᱹᱭ ᱠᱮᱫᱟ ᱥᱮ ᱮᱲᱮ ᱮᱲᱮ? ᱦᱳᱭ, ᱥᱟᱹᱨᱤ ᱥᱟᱹᱨᱤ ᱜᱮ᱾ ᱦᱮᱸ, ᱛᱟᱦᱚᱞᱮ ᱚᱱᱟᱛᱮ ᱱᱚᱣᱟ ᱫᱚ ᱥᱟᱱᱛᱟᱲ ᱞᱮᱠᱟ ᱠᱟᱛᱮᱧ ᱞᱟᱹᱭ ᱠᱮᱫᱟ ᱥᱮ ᱮᱴᱟᱜ ᱢᱩᱸᱰᱟᱹ ᱥᱮ ᱮᱴᱟᱜ ᱟᱹᱫᱤᱵᱟᱹᱥᱤ ᱠᱚ ᱞᱮᱠᱟ ᱠᱟᱛᱮᱫ? ᱟᱫᱚ ᱥᱟᱱᱛᱟᱲ, ᱱᱚᱣᱟ ᱢᱟ ᱱᱟᱦᱟᱜ ᱟᱵᱚᱣᱟᱜ ᱡᱟᱦᱟᱸ ᱱᱟᱦᱟᱜ ᱤᱭᱟᱹ ᱞᱮᱠᱟ ᱢᱮᱱᱟᱜ᱾ ᱟᱫᱚ ᱱᱚᱜᱼᱚᱭ ᱡᱮ ᱥᱟᱹᱨᱤ ᱥᱟᱹᱨᱤ, ᱛᱟᱦᱚᱞᱮ ᱵᱟᱢ ᱞᱟᱹᱭ ᱞᱮᱫ ᱛᱟᱞᱟᱝᱟ ᱡᱮ ᱱᱚᱣᱟ ᱫᱚ ᱮᱲᱮ ᱮᱲᱮᱢ ᱞᱟᱹᱭ ᱠᱮᱫᱟ᱾ ᱦᱮᱸ, ᱛᱟᱦᱚᱞᱮ ᱥᱟᱹᱨᱤ ᱥᱟᱹᱨᱤ ᱜᱤᱧ ᱞᱟᱹᱭ ᱠᱮᱫᱟ, ᱚᱱᱟᱛᱮ ᱟᱢ ᱦᱚᱸᱢ ᱞᱟᱹᱭ ᱠᱮᱫ ᱛᱟᱞᱟᱝᱟ ᱜᱚᱢᱠᱮ ᱡᱮ ᱱᱚᱣᱟ ᱫᱚ ᱥᱟᱹᱨᱤ ᱜᱮᱢ ᱞᱟᱹᱞᱟᱹᱭ ᱠᱟᱱᱟ᱾ ᱛᱟᱦᱚᱞᱮ ᱚᱸᱰᱮ ᱦᱚᱛᱮᱡ ᱛᱮᱜᱮ ᱥᱟᱹᱨᱤᱭᱟᱜ ᱠᱟᱛᱷᱟ, ᱥᱟᱹᱨᱤᱭᱟᱜ ᱠᱟᱹᱢᱤ, ᱥᱟᱹᱨᱤᱭᱟᱜ ᱨᱚᱲ ᱜᱮ ᱤᱧ ᱫᱚ ᱤᱧᱟᱹᱜ ᱡᱩᱠᱛᱤ ᱫᱚᱧ ᱞᱟᱹᱭᱫᱟ ᱥᱟᱹᱨᱤ ᱫᱷᱚᱨᱚᱢᱤᱧ ᱢᱟᱱᱮ ᱧᱩᱛᱩᱢ ᱟᱠᱟᱫᱟ ᱠᱚ ᱥᱮᱫᱟᱭ ᱠᱷᱚᱱ᱾ ᱮᱠ ᱱᱟᱢᱵᱟᱨ ᱩᱯᱨᱩᱢ ᱱᱚᱰᱮ ᱫᱚ ᱱᱚᱣᱟ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ, ᱢᱩᱨᱢᱩ, ᱱᱚᱰᱮ ᱫᱚ ᱥᱚᱵᱚᱨ ᱠᱚ, ᱚᱥᱩᱨ, ᱵᱳᱭᱜᱟ, ᱵᱤᱫᱤᱭᱟ, ᱵᱤᱨ ᱦᱮ, ᱵᱤᱨᱟᱡᱤᱭᱟ, ᱪᱟᱠᱢᱟ, ᱪᱮᱨᱮ, ᱪᱤᱠ ᱵᱟᱲᱟᱭ ᱪᱮ, ᱜᱟᱨᱮ, ᱜᱚᱸᱰᱚ, ᱜᱚᱣᱟᱴ, ᱦᱟᱡᱚᱝ, ᱦᱳ, ᱠᱚᱨᱢᱟᱞᱮ, ᱠᱷᱟᱱᱫᱟ, ᱠᱤᱥᱟᱱ ᱠᱚ, ᱵᱤᱨᱟᱡᱤᱭᱟ, ᱪᱟᱠᱢᱟ, ᱪᱮᱨᱮ, ᱪᱤᱠ ᱵᱟᱲᱟᱭ, ᱨᱟᱵᱷᱟ, ᱥᱟᱱᱛᱟᱲ, ᱱᱚᱝᱠᱟ ᱫᱚ ᱵᱟᱝ ᱧᱟᱢ ᱞᱮᱱᱟ᱾ ᱦᱮᱸ ᱥᱮ? ᱥᱟᱱᱛᱟᱲ ᱫᱚᱵᱚᱱ ᱧᱟᱢ ᱮᱱᱟ, ᱢᱮᱱᱠᱷᱟᱱ ᱩᱱᱠᱩ ᱮᱴᱟᱜ ᱟᱹᱫᱤᱵᱟᱹᱥᱤ ᱠᱚᱫᱚ ᱵᱟᱠᱚ ᱧᱟᱢ ᱞᱮᱱᱟ ᱱᱚᱣᱟᱴᱟᱜ ᱩᱯᱨᱩᱢ ᱨᱮᱫᱚ᱾ ᱧᱟᱢ ᱞᱮᱱᱟ ᱠᱚ ᱠᱤᱪᱷᱩ? ᱢᱮᱱᱫᱟᱹᱧ, ᱱᱚᱰᱮ ᱠᱚ ᱧᱩᱢ ᱞᱮᱱᱟ ᱠᱚ ᱠᱤᱪᱷᱩ? ᱢᱩᱱᱰᱟᱹ ᱠᱟᱛᱮ ᱠᱚ ᱧᱩᱢ ᱞᱮᱱᱟ ᱡᱮ ᱱᱚᱣᱟ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱫᱚ ᱱᱚᱰᱮ ᱢᱩᱱᱰᱟᱹ ᱠᱚ ᱡᱚᱱᱢᱚ ᱟᱠᱟᱱᱟ, ᱚᱱᱠᱟ ᱧᱟᱢ, ᱱᱚᱰᱮᱧ ᱞᱟᱹᱭ ᱞᱮᱫᱟ ᱠᱤᱪᱷᱩ? ᱵᱟᱝᱟ, ᱱᱚᱣᱟ ᱤᱭᱟᱹ ᱫᱚ᱾ ᱦᱮᱸ, ᱛᱟᱦᱞᱮ ᱢᱤᱫ ᱱᱟᱢᱵᱟᱨ ᱥᱟᱹᱨᱤ᱾ ᱵᱟᱨ ᱱᱟᱢᱵᱟᱨ ᱥᱟᱹᱨᱤᱧ ᱯᱟᱸᱡᱟ ᱧᱟᱢ ᱠᱟᱫ ᱛᱟᱵᱚᱱᱟ᱾ ᱱᱤᱛᱚᱜ ᱡᱟᱦᱟᱸ ᱪᱤᱲᱤᱡ ᱪᱚᱲᱚᱡ ᱠᱤᱲᱤᱡ ᱠᱚᱲᱚᱡ ᱟᱲᱟᱝ ᱛᱮᱞᱟᱝ ᱨᱚᱲ ᱠᱟᱱᱟ, ᱚᱱᱟ ᱯᱤᱞᱪᱩ ᱦᱟᱲᱟᱢ ᱯᱤᱞᱪᱩ ᱵᱩᱲᱦᱤ ᱡᱚᱱᱢᱚ ᱡᱟᱛᱚ, ᱱᱚᱣᱟ ᱫᱚ, ᱱᱚᱣᱟ ᱯᱟᱹᱨᱥᱤ ᱫᱚᱵᱚᱱ ᱢᱮᱛᱟᱜ ᱠᱟᱱᱟ ᱥᱟᱱᱛᱟᱲᱤ ᱯᱟᱹᱨᱥᱤ᱾ ᱱᱚᱣᱟ ᱫᱚ ᱵᱟᱵᱚᱱ ᱢᱮᱛᱟᱜ ᱠᱟᱱᱟ ᱢᱩᱱᱰᱟᱹ ᱯᱟᱹᱨᱥᱤ᱾ ᱱᱚᱣᱟ ᱫᱚ ᱥᱟᱹᱨᱤᱧ ᱞᱟᱹᱭ ᱠᱮᱫᱟ ᱥᱮ ᱮᱲᱮᱧ ᱞᱟᱹᱭ ᱠᱮᱫ ᱛᱟᱞᱟᱝ? ᱱᱚᱣᱟ ᱥᱟᱱᱛᱟᱲᱤ ᱯᱟᱹᱨᱥᱤ ᱫᱚ ᱥᱟᱹᱨᱤᱧ ᱞᱟᱹᱭ ᱠᱮᱫᱟ ᱥᱮ ᱮᱲᱮ? ᱦᱚᱸ, ᱱᱚᱣᱟ ᱦᱚᱸ ᱴᱷᱤᱠ ᱜᱮᱭᱟ, ᱴᱷᱤᱠ ᱫᱚ᱾ ᱦᱮᱸ, ᱢᱟᱱᱮ ᱴᱷᱤᱠ ᱢᱟᱱᱮ ᱥᱟᱹᱨᱤ ᱠᱟᱱᱟ, ᱦᱮᱸ ᱥᱮ? ᱱᱚᱜᱼᱚ ᱱᱟ ᱥᱟᱱᱛᱟᱲᱤ ᱯᱟᱹᱨᱥᱤ ᱜᱮ 2003 ᱥᱟᱞ 22 ᱰᱤᱥᱮᱢᱵᱚᱨ ᱨᱮ ᱵᱷᱟᱨᱚᱛᱤᱭᱚ ᱥᱚᱝᱵᱤᱫᱷᱟᱱ ᱚᱥᱴᱚᱢ ᱛᱚᱯᱚᱥᱤᱞ ᱨᱮ ᱟᱵᱚ ᱚᱱᱛᱚᱨᱵᱷᱩᱠᱛᱚ ᱟᱠᱟᱱᱟ᱾ ᱱᱚᱣᱟ ᱫᱚ ᱮᱠᱟᱞ ᱥᱟᱹᱨᱤ? ᱦᱳᱭ, ᱮᱠᱟᱞ ᱥᱟᱹᱨᱤ ᱜᱮᱭᱟ᱾ ᱛᱟᱦᱞᱮ ᱱᱚᱰᱮ ᱫᱚ ᱢᱩᱱᱰᱟᱹ ᱵᱷᱟᱥᱟ ᱫᱚ ᱵᱟᱝ ᱠᱟᱱᱟ, ᱦᱮᱸ? ᱢᱩᱱᱰᱟᱹ ᱵᱷᱟᱥᱟ ᱫᱚ ᱵᱟᱝ ᱠᱟᱱᱟ᱾ ᱦᱮᱸ, ᱛᱟᱦᱞᱮ ᱥᱟᱱᱛᱟᱲ ᱞᱮᱠᱟ ᱠᱟᱛᱮ ᱥᱟᱹᱨᱤ, ᱚᱱᱟ ᱱᱚᱜᱼᱚᱭ ᱡᱮ ᱥᱟᱹᱨᱤ ᱥᱟᱹᱨᱤ ᱜᱤᱧ ᱞᱟᱹᱭ ᱠᱮᱫ ᱫᱚ, ᱥᱟᱹᱨᱤ ᱥᱟᱹᱨᱤ ᱢᱮᱱᱟᱜ ᱛᱟᱵᱚᱱᱟ, ᱥᱟᱹᱨᱤ ᱥᱟᱹᱨᱤ ᱥᱮ ᱥᱚᱝᱵᱤᱫᱷᱟᱱ ᱨᱮ ᱥᱤᱠᱨᱤᱛᱤ ᱵᱚᱱ ᱧᱟᱢ ᱠᱮᱫᱟ ᱚᱥᱴᱚᱢ ᱛᱚᱯᱚᱥᱤᱞ ᱨᱮ, ᱚᱱᱟᱛᱮ ᱥᱟᱹᱨᱤ ᱫᱷᱚᱨᱚᱢ᱾ ᱫᱩ ᱱᱟᱢᱵᱟᱨ᱾ ᱛᱤᱱ ᱱᱟᱢᱵᱟᱨ ᱦᱩᱭᱩᱜ ᱠᱟᱱᱟ, ᱟᱵᱚ ᱥᱟᱱᱛᱟᱲ ᱞᱮᱠᱟ ᱠᱟᱛᱮ ᱡᱟᱦᱟᱸ ᱟᱵᱚᱣᱟᱜ ᱥᱟᱱᱛᱟᱲᱟᱜ ᱥᱟᱹᱨᱤ ᱫᱷᱚᱨᱚᱢ ᱮᱱᱮᱡ ᱥᱮᱨᱮᱧ, ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱸᱡᱟᱹ, ᱢᱟᱛᱣᱟᱨ, ᱜᱚᱞᱟᱨᱤ, ᱢᱟᱱᱮ ᱵᱷᱩᱣᱟᱹᱝ, ᱫᱟᱸᱥᱟᱭ, ᱥᱤᱧ ᱥᱤᱝᱨᱟᱹᱭ, ᱧᱤᱫᱟᱹ ᱥᱤᱝᱨᱟᱹᱭ, ᱪᱮᱫ ᱠᱚᱪᱚ ᱢᱮᱱᱟᱜᱼᱟ, ᱱᱚᱜᱼᱚ ᱱᱟ ᱠᱚᱫᱚ ᱮᱴᱟᱜ ᱟᱹᱫᱤᱵᱟᱹᱥᱤ, ᱮᱴᱟᱜ ᱡᱟᱹᱛᱤ ᱠᱚ ᱛᱩᱞᱩᱡ ᱫᱚ ᱵᱟᱝ ᱢᱮᱥᱟᱜᱼᱟ᱾ ᱢᱮᱥᱟᱜᱼᱟ ᱠᱤᱪᱷᱩ, ᱦᱮᱸ? ᱱᱚᱜᱼᱚᱭ ᱫᱚᱝ ᱮᱱᱮᱡ ᱠᱚ ᱧᱮᱞ ᱢᱮ ᱦᱟᱸᱜ, ᱟᱵᱚ ᱛᱤᱱᱟᱹᱜ ᱪᱮᱦᱨᱟ ᱞᱩᱦᱩᱠ ᱠᱟᱛᱮ ᱡᱚᱛᱚ ᱜᱤᱫᱽᱨᱟᱹ ᱯᱤᱫᱽᱨᱟᱹ ᱢᱤᱫ ᱥᱟᱶ ᱛᱮᱵᱚᱱ ᱮᱱᱮᱡ ᱞᱩᱦᱩᱠᱟ, ᱠᱤᱱᱛᱩ ᱮᱴᱟᱜ ᱟᱹᱫᱤᱵᱟᱹᱥᱤ ᱠᱚᱣᱟᱜ ᱱᱚᱝᱠᱟ ᱢᱮᱱᱟᱜ ᱛᱟᱠᱚᱣᱟ? ᱫᱚᱝ, ᱞᱟᱜᱽᱲᱮ, ᱵᱟᱦᱟ, ᱥᱚᱦᱨᱟᱭ, ᱱᱚᱜᱼᱚ ᱱᱟ ᱠᱚ ᱧᱩᱛᱩᱢ ᱛᱮᱫ, ᱵᱟᱦᱟ ᱪᱮᱫ ᱞᱮᱠᱟ ᱠᱚ ᱮᱱᱮᱡᱼᱟ, ᱫᱚᱝ ᱪᱮᱫ ᱞᱮᱠᱟ ᱠᱚ ᱮᱱᱮᱡᱼᱟ, ᱞᱟᱜᱽᱲᱮ ᱪᱮᱫ ᱞᱮᱠᱟ ᱠᱚ ᱮᱱᱮᱡᱼᱟ, ᱩᱱᱠᱩ ᱟᱵᱚ ᱞᱮᱠᱟ ᱱᱚᱣᱟ ᱥᱟᱱᱛᱟᱲ ᱛᱮᱠᱚ ᱮᱱᱮᱡᱼᱟ? ᱱᱚᱝᱠᱟ ᱵᱟᱠᱚ ᱮᱱᱮᱡᱼᱟ᱾ ᱦᱮᱸ, ᱛᱟᱦᱞᱮ ᱵᱷᱮᱜᱟᱨ ᱜᱮᱭᱟ᱾ ᱛᱟᱦᱞᱮ ᱱᱚᱣᱟ ᱫᱚ ᱮᱠᱫᱚᱢ ᱥᱟᱹᱨᱤ ᱥᱟᱹᱨᱤ ᱜᱤᱧ ᱞᱟᱹᱭ ᱠᱟᱫᱟ᱾ ᱮᱴᱟᱜ ᱤᱭᱟᱹ ᱠᱚᱣᱟᱜ ᱫᱚ ᱩᱱᱠᱩ ᱫᱚ ᱢᱤᱫ ᱫᱷᱟᱨᱟ ᱜᱮᱠᱚ ᱧᱟᱢ᱾ ᱦᱮᱸ, ᱛᱟᱦᱞᱮ ᱧᱮᱞ ᱢᱮ, ᱱᱚᱣᱟ ᱫᱚ ᱮᱠᱫᱚᱢ ᱥᱟᱹᱨᱤ ᱥᱟᱹᱨᱤ ᱜᱮᱧ ᱞᱟᱹᱭ ᱠᱟᱫ ᱛᱟᱞᱟᱝᱟ, ᱮᱲᱮ ᱮᱲᱮ ᱫᱚ ᱵᱟᱹᱧ ᱞᱟᱹᱭ ᱠᱟᱫᱟ᱾ ᱵᱟᱢ ᱢᱮᱱ ᱫᱟᱲᱮᱭᱟᱜᱼᱟ ᱡᱮ ᱱᱚᱣᱟ ᱫᱚ ᱮᱲᱮ ᱮᱲᱮᱢ ᱞᱟᱹᱭ ᱠᱮᱫᱟ᱾ ᱟᱵᱚᱣᱟᱜ ᱫᱚ ᱪᱮᱫ ᱡᱚᱛᱚᱣᱟᱜ ᱤᱭᱟᱹ ᱯᱤᱪᱷᱤ ᱜᱮ ᱵᱷᱮᱜᱟᱨ ᱵᱷᱮᱜᱟᱨ ᱦᱮᱱᱟᱜᱼᱟ᱾ ᱦᱮᱸ, ᱟᱫᱚ ᱛᱟᱦᱞᱮ ᱱᱚᱣᱟ ᱫᱚ ᱥᱟᱱᱛᱟᱲ ᱞᱮᱠᱟ ᱠᱟᱛᱮ ᱮᱱᱮᱡ ᱥᱮᱨᱮᱧ, ᱱᱚᱣᱟ ᱫᱚ ᱮᱠᱫᱚᱢ ᱥᱟᱹᱨᱤ ᱥᱟᱹᱨᱤ ᱠᱟᱱ ᱛᱟᱵᱚᱱᱟ᱾ ᱱᱚᱣᱟ ᱢᱤᱫᱴᱟᱝ, ᱯᱮᱭᱟ ᱦᱩᱭᱱᱟ᱾ ᱮᱵᱚᱝ ᱱᱤᱛᱚᱜ ᱫᱚ ᱡᱟᱹᱛᱤ ᱯᱚᱨᱤᱪᱚᱭ ᱨᱤᱧ ᱟᱹᱜᱩᱭᱟ, ᱡᱮᱢᱚᱱ ᱵᱟᱝᱜᱟᱞᱤ ᱡᱟᱹᱛᱤ, ᱤᱝᱨᱮᱡᱽ ᱡᱟᱹᱛᱤ, ᱵᱤᱦᱟᱨᱤ ᱡᱟᱹᱛᱤ, ᱩᱲᱤᱭᱟ ᱡᱟᱹᱛᱤ᱾ ᱟᱵᱚ ᱫᱚᱵᱚᱱ ᱢᱮᱱᱟ ᱥᱟᱱᱛᱟᱲ ᱡᱟᱹᱛᱤ᱾ ᱟᱵᱚ ᱠᱤᱵᱚᱱ ᱢᱮᱱᱟ ᱟᱵᱚ ᱡᱮ ᱟᱵᱚ ᱫᱚ ᱫᱤᱠᱩ ᱡᱟᱹᱛᱤ ᱠᱟᱱᱟ ᱵᱚᱱ, ᱵᱟᱝᱜᱟᱞᱤ ᱡᱟᱹᱛᱤ, ᱤᱧ ᱟᱢ ᱚᱱᱠᱟ ᱵᱚᱱ ᱢᱮᱱᱟ? ᱟᱵᱚ ᱢᱟ ᱱᱟᱦᱟᱜ, ᱟᱵᱚ ᱢᱟ ᱡᱚᱛᱚ ᱦᱚᱲ ᱵᱚᱱ ᱢᱮᱱᱟ᱾ ᱦᱮᱸ, ᱦᱚᱲ ᱢᱟᱱᱮ ᱛᱚ ᱢᱟᱱᱩᱥ᱾ ᱠᱤᱱᱛᱩ ᱟᱯᱮ ᱫᱚ ᱩᱲᱤᱥᱥᱟ ᱫᱚ ᱪᱮᱫ ᱞᱮᱠᱟ ᱯᱮ ᱞᱟᱹᱭᱟ? ᱥᱟᱱᱛᱟᱲ ᱡᱟᱹᱛᱤ ᱯᱮ ᱞᱟᱹᱭᱟ ᱥᱮ ᱟᱹᱫᱤᱵᱟᱹᱥᱤ ᱡᱟᱹᱛᱤ, ᱥᱮ ᱥᱟᱱᱛᱟᱲ ᱡᱟᱹᱛᱤ ᱯᱮ ᱞᱟᱹᱭᱟ ᱥᱮ ᱵᱟᱝᱜᱟᱞᱤ ᱡᱟᱹᱛᱤ, ᱥᱮ ᱥᱟᱱᱛᱟᱲ ᱡᱟᱹᱛᱤ ᱯᱮ ᱞᱟᱹᱭᱟ ᱥᱮ ᱩᱲᱤᱭᱟ ᱡᱟᱹᱛᱤ, ᱚᱠᱟᱴᱟᱜ ᱡᱟᱹᱛᱤ ᱯᱮ ᱞᱟᱹᱭᱟ? ᱥᱟᱱᱛᱟᱲ ᱡᱟᱹᱛᱤ ᱢᱟ ᱥᱟᱱᱛᱟᱲ ᱜᱮ ᱱᱟᱦᱟᱜ᱾ ᱦᱮᱸ, ᱛᱟᱦᱞᱮ ᱱᱚᱜᱼᱚᱭ ᱧᱮᱞ ᱵᱮᱱ, ᱱᱚᱣᱟ ᱫᱚ ᱮᱠᱟᱞ ᱥᱟᱹᱨᱤ ᱥᱟᱹᱨᱤ ᱠᱟᱛᱷᱟ ᱞᱤᱧ ᱢᱮᱱ ᱠᱟᱫ ᱛᱮ, ᱟᱵᱮᱱ ᱛᱮᱜᱮ ᱱᱟᱜ ᱟᱵᱚ ᱥᱟᱱᱛᱟᱲᱟᱜ ᱢᱟᱫᱽᱞᱤ ᱟᱵᱮᱱ ᱛᱮᱜᱮ ᱵᱮᱱ ᱦᱟᱹᱛᱲᱟᱹᱣ ᱧᱟᱢ ᱠᱮᱫᱟ, ᱚᱱᱟ ᱥᱟᱱᱛᱟᱲ ᱡᱟᱹᱛᱤ ᱠᱟᱱ ᱛᱟᱞᱮᱭᱟ᱾ ᱱᱤᱛᱚᱜ ᱡᱩᱫᱤ ᱥᱚᱢᱟᱡᱽ ᱧᱩᱛᱩᱢ ᱞᱤᱧ ᱞᱟᱹᱭᱟ, ᱡᱮ ᱟᱵᱚ ᱥᱟᱱᱛᱟᱲ ᱵᱷᱤᱛᱨᱤ ᱨᱮ ᱡᱷᱟᱲᱠᱷᱚᱸᱰ, ᱵᱤᱦᱟᱨ, ᱩᱲᱤᱥᱥᱟ ᱡᱟᱦᱟᱸ ᱥᱮᱫ ᱜᱮᱵᱚᱱ ᱦᱩᱭᱩᱜᱼᱟ, ᱡᱮ ᱵᱟᱝᱜᱟᱞᱤ ᱥᱚᱢᱟᱡᱽ, ᱤᱝᱨᱮᱡᱽ ᱥᱚᱢᱟᱡᱽ, ᱵᱤᱦᱟᱨᱤ ᱥᱚᱢᱟᱡᱽ, ᱩᱲᱤᱭᱟ ᱥᱚᱢᱟᱡᱽ, ᱜᱩᱡᱽᱨᱟᱴᱤ ᱥᱚᱢᱟᱡᱽ, ᱟᱹᱫᱤᱵᱟᱹᱥᱤ ᱥᱚᱢᱟᱡᱽ, ᱢᱩᱱᱰᱟᱹ ᱥᱚᱢᱟᱡᱽ, ᱦᱳ ᱥᱚᱢᱟᱡᱽ, ᱜᱳᱸᱰ ᱥᱚᱢᱟᱡᱽ, ᱠᱷᱟᱲᱭᱟ ᱥᱚᱢᱟᱡᱽ, ᱥᱟᱱᱛᱟᱲ ᱥᱚᱢᱟᱡᱽ᱾ ᱟᱵᱮᱱ ᱚᱠᱟᱴᱟᱜ ᱵᱮᱱ ᱞᱟᱹᱭᱟ? ᱟᱯᱮ ᱩᱲᱤᱥᱥᱟ ᱴᱟᱜ ᱚᱠᱟᱴᱟᱜ ᱥᱚᱢᱟᱡᱽ ᱧᱩᱛᱩᱢ ᱯᱮ ᱞᱟᱹᱭᱟ? ᱵᱟᱝ, ᱚᱱᱠᱟ ᱠᱷᱟᱱ ᱫᱚ ᱚᱱᱟ ᱦᱤᱥᱟᱹᱵ ᱠᱷᱟᱱ ᱢᱟ ᱟᱵᱚ ᱥᱟᱱᱛᱟᱲ ᱥᱚᱢᱟᱡᱽ ᱵᱚᱱ ᱞᱟᱹᱭ᱾ ᱦᱮᱸ, ᱛᱟᱦᱞᱮ ᱱᱚᱣᱟ ᱫᱚ ᱧᱮᱞ ᱵᱮᱱ, ᱟᱹᱞᱤᱧ ᱫᱚ ᱵᱟᱹᱞᱤᱧ, ᱟᱵᱮᱱ ᱡᱚᱛᱚ ᱜᱮᱞᱤᱧ ᱮᱢ ᱟᱠᱟᱫ ᱵᱮᱱᱟ, ᱦᱮᱸ ᱥᱮ? ᱦᱟᱱᱟ ᱤᱝᱨᱮᱡᱽ ᱥᱚᱢᱟᱡᱽ, ᱟᱹᱫᱤᱵᱟᱹᱥᱤ ᱥᱚᱢᱟᱡᱽ, ᱵᱟᱝᱜᱟᱞᱤ ᱥᱚᱢᱟᱡᱽ, ᱜᱩᱡᱽᱨᱟᱴ ᱥᱚᱢᱟᱡᱽ, ᱠᱤᱱᱛᱩ ᱧᱮᱞ ᱵᱮᱱ, ᱟᱵᱮᱱ ᱡᱮ ᱪᱮᱫ ᱪᱮᱫ ᱢᱟᱫᱽᱞᱤ ᱟᱛᱮᱫ ᱟᱵᱮᱱ ᱵᱮᱱ ᱩᱯᱨᱩᱢᱚᱜ ᱠᱟᱱᱟ ᱥᱟᱱᱛᱟᱲ, ᱧᱮᱞ ᱵᱮᱱ, ᱟᱹᱞᱤᱧ ᱫᱚ ᱡᱳᱨ ᱠᱟᱛᱮ ᱵᱟᱹᱞᱤᱧ ᱪᱟᱯᱟᱣ ᱟᱠᱟᱫ ᱵᱮᱱᱟ ᱡᱮ ᱟᱵᱮᱱ ᱜᱮ ᱚᱱᱟ ᱞᱟᱹᱞᱟᱹᱭ ᱜᱮ ᱦᱩᱭᱩᱜᱼᱟ ᱥᱟᱱᱛᱟᱲ ᱥᱚᱢᱟᱡᱽ, ᱠᱤᱱᱛᱩ ᱧᱮᱞ ᱵᱮᱱ, ᱟᱵᱮᱱ ᱛᱮᱜᱮ ᱵᱮᱱ ᱞᱟᱹᱭ ᱧᱟᱢ ᱠᱮᱫᱟ ᱵᱮᱱ ᱡᱮ ᱱᱚᱣᱟ ᱫᱚ ᱥᱟᱱᱛᱟᱲ ᱥᱚᱢᱟᱡᱽ᱾ ᱵᱩᱡᱽ ᱠᱮᱫᱟ ᱵᱮᱱ? ᱦᱮᱸ ᱥᱮ? ᱮᱨᱯᱚᱨ ᱫᱷᱚᱨᱚᱢ ᱨᱮᱱᱟᱜ ᱞᱤᱧ ᱤᱫᱤ ᱵᱤᱱᱟ, ᱫᱷᱚᱨᱚᱢ, ᱵᱟᱝ, ᱵᱤᱪᱟᱹᱨ ᱟᱹᱨᱤ ᱞᱤᱧ ᱤᱫᱤ ᱵᱤᱱᱟ᱾ ᱟᱵᱚ ᱥᱟᱱᱛᱟᱲ ᱥᱚᱢᱟᱡᱽ ᱨᱮᱫᱚ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱱᱩᱠᱩ ᱠᱚᱠᱚ ᱵᱤᱪᱟᱹᱨ ᱟᱪᱟᱨᱟ, ᱢᱮᱱᱠᱷᱟᱱ ᱦᱟᱱᱠᱩ ᱤᱭᱟᱹ ᱠᱚᱨᱮ ᱫᱚ, ᱱᱩᱠᱩ ᱵᱟᱝᱜᱟᱞᱤ ᱥᱚᱢᱟᱡᱽ, ᱵᱤᱦᱟᱨᱤ ᱥᱚᱢᱟᱡᱽ, ᱱᱩᱠᱩ ᱠᱚᱫᱚ ᱟᱠᱚᱣᱟᱜ ᱞᱮᱠᱟ ᱠᱟᱛᱮ ᱩᱱᱠᱩ ᱢᱟᱹᱡᱷᱤ, ᱥᱚᱵᱷᱟᱯᱚᱛᱤ, ᱥᱮᱠᱨᱮᱴᱟᱨᱤ ᱪᱤᱞᱤ ᱠᱚᱠᱚ ᱵᱮᱱᱟᱣ ᱟᱠᱟᱫ ᱠᱚᱣᱟ, ᱩᱱᱠᱩ ᱠᱚᱠᱚ ᱵᱤᱪᱟᱹᱨᱟ᱾ ᱦᱮᱸ, ᱛᱟᱦᱚᱞᱮ ᱟᱵᱚ ᱫᱚ ᱢᱟᱹᱡᱷᱤ ᱯᱟᱨᱟᱱᱤᱠ ᱜᱮᱵᱚᱱ ᱢᱮᱱᱟ, ᱟᱵᱚᱣᱟᱜ ᱥᱟᱱᱛᱟᱲ ᱥᱚᱢᱟᱡᱽ ᱨᱮ ᱱᱩᱠᱩ ᱠᱚ ᱟᱹᱛᱩ ᱚᱲᱟᱜ ᱠᱚ ᱪᱟᱞᱟᱣ ᱮᱫᱟ, ᱱᱚᱣᱟ ᱫᱚ ᱮᱠᱟᱞ ᱥᱟᱹᱨᱤ᱾ ᱱᱤᱛᱚᱜ ᱫᱚ ᱫᱷᱚᱨᱚᱢ ᱥᱮᱫ ᱞᱤᱧ ᱤᱫᱤᱭᱟ᱾ ᱮᱴᱟᱜ ᱵᱟᱝᱜᱟᱞᱤ ᱡᱟᱹᱛᱤ ᱠᱚᱣᱟᱜ ᱫᱷᱚᱨᱢᱚ ᱥᱛᱷᱟᱱ ᱫᱚ ᱦᱩᱭᱩᱜ ᱠᱟᱱᱟ ᱢᱚᱱᱫᱤᱨ, ᱟᱨ ᱤᱝᱨᱮᱡᱽ ᱡᱟᱹᱛᱤ ᱠᱚᱣᱟᱜ ᱫᱷᱚᱨᱢᱚ ᱥᱛᱷᱟᱱ ᱫᱚ ᱦᱩᱭᱩᱜ ᱠᱟᱱᱟ ᱜᱤᱨᱡᱟ, ᱟᱨ ᱢᱩᱥᱞᱤᱢ ᱡᱟᱹᱛᱤ ᱠᱚᱣᱟᱜ ᱫᱷᱚᱨᱢᱚ ᱥᱛᱷᱟᱱ ᱫᱚ ᱦᱩᱭᱩᱜ ᱠᱟᱱᱟ ᱢᱚᱥᱡᱤᱫ, ᱟᱨ ᱱᱩᱠᱩ ᱩᱱᱠᱩ ᱪᱤᱱ ᱠᱚ, ᱱᱩᱠᱩ ᱪᱤᱞᱤ, ᱢᱚᱴᱷ, ᱱᱩᱠᱩ ᱫᱚ ᱩᱱᱠᱩ ᱪᱤᱞᱤ ᱠᱚ ᱢᱮᱛᱟ ᱠᱚ ᱠᱟᱱᱟ, ᱡᱳᱭᱱᱚ ᱫᱷᱚᱨᱢᱚ, ᱵᱳᱫᱽᱫᱷᱚ ᱫᱷᱚᱨᱢᱚ, ᱱᱩᱠᱩ ᱠᱚᱫᱚ ᱢᱚᱴᱷ᱾ ᱦᱮᱸ, ᱟᱫᱚ ᱚᱱᱟ ᱢᱚᱱᱫᱤᱨ, ᱢᱚᱥᱡᱤᱫ, ᱜᱤᱨᱡᱟ, ᱢᱚᱴᱷ, ᱱᱚᱣᱟ ᱠᱚᱫᱚ ᱪᱮᱫ ᱛᱮ ᱵᱮᱱᱟᱣ ᱢᱮᱱᱟᱜᱼᱟ? ᱨᱚᱰ, ᱤᱸᱴ, ᱵᱟᱹᱞᱤ, ᱥᱤᱢᱮᱱᱴ, ᱨᱚᱰ ᱛᱮ ᱵᱮᱱᱟᱣ ᱢᱮᱱᱟᱜᱼᱟ᱾ ᱦᱮᱸ ᱥᱮ? ᱟᱨ ᱟᱵᱚ ᱥᱟᱱᱛᱟᱲ ᱫᱚ ᱡᱟᱦᱮᱨ ᱛᱷᱟᱱ ᱵᱚᱱ ᱢᱮᱛᱟᱜᱼᱟ᱾ ᱡᱟᱦᱮᱨ ᱛᱷᱟᱱ ᱨᱮᱫᱚ ᱥᱟᱨᱡᱚᱢ ᱫᱟᱨᱮ, ᱢᱟᱛᱠᱚᱢ ᱫᱟᱨᱮ, ᱛᱮᱨᱮᱞ ᱫᱟᱨᱮ, ᱟᱛᱱᱟᱜ ᱫᱟᱨᱮ, ᱱᱚᱣᱟ ᱠᱚ ᱛᱟᱦᱮᱱᱟ᱾ ᱟᱨ ᱩᱱᱠᱩ ᱫᱚ ᱤᱸᱴ, ᱵᱟᱹᱞᱤ, ᱥᱤᱢᱮᱱᱴ, ᱨᱚᱰ ᱛᱮ ᱵᱮᱱᱟᱣ ᱢᱮᱱᱟᱜ᱾ ᱛᱟᱦᱚᱞᱮ ᱟᱵᱚ ᱫᱚ ᱢᱚᱱᱫᱤᱨ, ᱢᱚᱥᱡᱤᱫ, ᱜᱤᱨᱡᱟ ᱵᱚᱱ ᱞᱟᱹᱭᱟ ᱥᱮ ᱡᱟᱦᱮᱨ ᱛᱷᱟᱱ ᱵᱚᱱ ᱞᱟᱹᱭᱟ? ᱥᱟᱱᱛᱟᱲ ᱛᱮ ᱢᱟᱥᱮ ᱞᱟᱹᱭ ᱵᱮᱱ᱾ ᱡᱟᱦᱮᱨ ᱛᱷᱟᱱ ᱜᱮ᱾ ᱛᱟᱦᱚᱞᱮ ᱧᱮᱞ ᱵᱮᱱ ᱛᱤᱱᱟᱹᱜ ᱪᱮᱦᱨᱟ ᱟᱵᱮᱱ ᱩᱲᱤᱥᱥᱟ ᱨᱮᱦᱚᱸ ᱮᱠᱤ ᱜᱮ ᱥᱟᱱᱛᱟᱲ ᱢᱮᱱᱟᱜ ᱵᱚᱱᱟ, ᱟᱨ ᱢᱤᱫ ᱜᱮ ᱛᱟᱵᱚᱱ ᱥᱟᱹᱨᱤ, ᱡᱮ ᱟᱯᱮ ᱦᱚᱸ ᱫᱷᱚᱨᱚᱢ ᱛᱷᱟᱱ ᱫᱚ ᱡᱟᱦᱮᱨ ᱛᱷᱟᱱ ᱯᱮ ᱢᱮᱛᱟᱜ ᱠᱟᱱᱟ, ᱵᱟᱯᱮ ᱢᱮᱛᱟᱜ ᱠᱟᱱᱟ ᱢᱚᱱᱫᱤᱨ, ᱢᱚᱥᱡᱤᱫ, ᱜᱤᱨᱡᱟ ᱫᱚ᱾ ᱚᱱᱟᱛᱮ ᱥᱟᱱᱛᱟᱲ ᱫᱚ ᱟᱵᱚ ᱫᱚ ᱥᱟᱹᱨᱤ ᱥᱟᱹᱨᱤ ᱱᱚᱜᱼᱚᱭ ᱵᱚᱱ ᱫᱷᱟᱨᱚᱱ ᱫᱚᱦᱚ ᱠᱟᱜᱼᱟ, ᱛᱟᱦᱚᱞᱮ ᱥᱟᱹᱨᱤ ᱫᱷᱚᱨᱚᱢ᱾ ᱟᱪᱪᱷᱟ, ᱟᱵᱚᱣᱟᱜ ᱢᱚᱱᱫᱤᱨ ᱨᱮᱫᱚ ᱠᱚ ᱵᱚᱸᱜᱟ ᱵᱩᱨᱩ ᱠᱤᱱᱟ ᱥᱤᱵ ᱯᱟᱨᱵᱚᱛᱤ ᱠᱚ, ᱦᱮᱸ ᱥᱮ, ᱵᱤᱥᱱᱩ ᱠᱚ, ᱪᱤᱞᱤ ᱠᱚ᱾ ᱟᱨ ᱜᱤᱨᱡᱟ ᱨᱮᱫᱚ ᱠᱚ ᱩᱭᱦᱟᱹᱨᱮᱭᱟ ᱦᱟᱱᱮ ᱡᱤᱥᱩ ᱵᱟᱵᱟ ᱛᱟᱠᱚ, ᱦᱮᱸ ᱥᱮ᱾ ᱟᱨ ᱢᱚᱥᱡᱤᱫ ᱨᱮᱠᱚ ᱩᱭᱦᱟᱹᱨᱮᱭᱟ ᱟᱠᱚᱨᱮᱱ ᱟᱞᱞᱟ ᱠᱚ, ᱦᱮᱸ ᱥᱮ᱾ ᱟᱵᱚ ᱥᱟᱱᱛᱟᱲ ᱡᱟᱹᱛᱤᱭᱟᱜ ᱥᱮ ᱥᱟᱹᱨᱤ ᱫᱷᱚᱨᱚᱢ ᱡᱟᱦᱮᱨ ᱛᱷᱟᱱ ᱫᱚ ᱢᱟᱨᱟᱝ ᱵᱩᱨᱩ ᱡᱟᱦᱮᱨ ᱮᱨᱟ, ᱱᱚᱝᱠᱟ ᱵᱚᱱ ᱵᱟᱲᱟᱭᱟ᱾ ᱛᱚ ᱟᱵᱚ ᱢᱚᱱᱫᱤᱨ ᱢᱚᱥᱡᱤᱫ ᱨᱮ ᱩᱱᱠᱩ ᱵᱚᱸᱜᱟ ᱵᱩᱨᱩᱣᱟᱜ ᱧᱩᱛᱩᱢ ᱵᱚᱱ ᱧᱩᱢ ᱮᱫᱟ, ᱥᱮ ᱟᱵᱚ ᱡᱟᱦᱮᱨ ᱛᱷᱟᱱ ᱨᱮᱫᱚ ᱢᱟᱨᱟᱝ ᱵᱩᱨᱩ ᱡᱟᱦᱮᱨ ᱢᱚᱬᱮ ᱠᱚ ᱛᱩᱨᱩᱭ ᱠᱚ? ᱵᱷᱮᱜᱟᱨ ᱜᱮᱛᱚ ᱠᱚ ᱵᱚᱸᱜᱟ ᱵᱩᱨᱩ ᱦᱚᱸ᱾ ᱦᱮᱸ, ᱛᱟᱦᱚᱞᱮ ᱟᱵᱚ ᱫᱚ ᱡᱟᱦᱮᱨ ᱛᱷᱟᱱ ᱨᱮᱫᱚ ᱪᱤᱞᱤ ᱵᱚᱱ ᱧᱩᱛᱩᱢ ᱠᱚᱣᱟ ᱜᱚᱢᱠᱮ? ᱟᱯᱮ ᱩᱲᱤᱥᱥᱟ ᱫᱤᱥᱚᱢ ᱫᱚ ᱪᱤᱞᱤ ᱠᱚᱯᱮ ᱧᱩᱛᱩᱢ ᱠᱚᱣᱟ ᱡᱟᱦᱮᱨ ᱨᱮ? ᱟᱨ ᱱᱟᱦᱟᱜ ᱱᱩᱠᱩ ᱡᱟᱦᱮᱨ ᱨᱮᱢᱟ ᱢᱟᱨᱟᱝ ᱵᱩᱨᱩ, ᱡᱟᱦᱮᱨ ᱟᱭᱳ᱾ ᱛᱟᱦᱚᱞᱮ ᱧᱮᱞ ᱵᱮᱱ, ᱵᱷᱟᱥᱟ ᱵᱷᱤᱛᱛᱤᱠ ᱵᱚᱸᱜᱟ ᱦᱚᱸᱠᱚ ᱟᱞᱟᱫᱟ ᱜᱮᱭᱟ᱾ ᱦᱮᱸ, ᱛᱟᱦᱚᱞᱮ ᱧᱮᱞ ᱵᱮᱱ, ᱩᱲᱤᱥᱥᱟ ᱫᱤᱥᱚᱢ ᱨᱮᱦᱚᱸ ᱡᱟᱦᱮᱨ ᱛᱷᱟᱱ ᱯᱮ ᱢᱮᱛᱟᱜᱼᱟ, ᱚᱸᱰᱮ ᱢᱟᱨᱟᱝ ᱵᱩᱨᱩ ᱡᱟᱦᱮᱨ ᱟᱭᱳ ᱯᱮ ᱵᱚᱸᱜᱟ ᱵᱩᱨᱩ ᱠᱤᱱᱟ᱾ ᱧᱮᱞ ᱵᱮᱱ, ᱟᱨ ᱵᱮᱝᱜᱚᱞ ᱨᱮᱦᱚᱸ ᱡᱟᱦᱮᱨ ᱛᱷᱟᱱ ᱞᱮ ᱢᱮᱛᱟᱜ ᱠᱟᱱᱟ, ᱥᱮ ᱢᱟᱨᱟᱝ ᱵᱩᱨᱩ ᱡᱟᱦᱮᱨ ᱢᱚᱬᱮ ᱠᱚ ᱛᱩᱨᱩᱭ ᱠᱚ᱾ ᱡᱷᱟᱲᱠᱷᱚᱸᱰ ᱨᱮᱦᱚᱸ ᱡᱟᱦᱮᱨ ᱠᱚ ᱢᱮᱛᱟᱜ ᱠᱟᱱᱟ᱾ ᱛᱟᱦᱚᱞᱮ ᱧᱮᱞ ᱵᱮᱱ, ᱫᱷᱚᱨᱚᱢ ᱫᱚ ᱟᱡ ᱛᱮᱜᱮ ᱟᱞᱟᱫᱟᱭᱮᱱᱟ ᱟᱨ ᱨᱚᱲ ᱦᱚᱸ ᱟᱞᱟᱫᱟᱭᱮᱱᱟ᱾ ᱧᱮᱞ ᱵᱮᱱ ᱛᱤᱱᱟᱹᱜ ᱪᱮᱦᱨᱟ ᱜᱟᱵᱟᱱ᱾ ᱦᱮᱸ, ᱧᱮᱞ ᱵᱮᱱ, ᱟᱵᱚ ᱥᱟᱱᱛᱟᱲᱟᱜ ᱢᱟᱫᱽᱞᱤ ᱩᱲᱤᱥᱥᱟ ᱨᱮᱦᱚᱸ ᱮᱠᱤ ᱜᱮᱭᱟ, ᱥᱟᱱᱛᱟᱲ ᱡᱟᱹᱛᱤᱭᱟᱜ ᱢᱟᱫᱽᱞᱤ ᱟᱨ ᱵᱮᱝᱜᱚᱞ ᱨᱮᱱᱟᱜ ᱥᱟᱹᱨᱤ ᱫᱷᱚᱨᱚᱢ ᱢᱟᱫᱽᱞᱤ ᱦᱚᱸ ᱢᱤᱫ ᱜᱮᱭᱟ᱾ ᱦᱮᱸ, ᱥᱟᱱᱛᱟᱲ ᱡᱟᱹᱛᱤᱭᱟᱜ ᱢᱟᱫᱽᱞᱤ᱾ ᱱᱚᱣᱟ ᱦᱩᱭᱱᱟ᱾ ᱮᱨᱯᱚᱨ ᱥᱟᱵ ᱠᱟᱜ ᱵᱮᱱ, ᱛᱮᱦᱮᱧ ᱟᱞᱮ ᱫᱚ ᱱᱚᱣᱟ ᱵᱟᱝᱞᱟ ᱨᱮᱫᱚ ᱥᱮᱫᱟᱭ ᱠᱷᱚᱱ ᱥᱟᱹᱨᱤ ᱫᱷᱚᱨᱚᱢ ᱡᱚᱢᱥᱤᱢ ᱵᱤᱱᱛᱤ, ᱥᱟᱱᱛᱟᱲ ᱡᱟᱹᱛᱤᱭᱟᱜ ᱫᱷᱚᱨᱚᱢ ᱜᱨᱚᱱᱛᱷᱚ ᱦᱩᱭᱩᱜ ᱠᱟᱱᱟ ᱥᱟᱹᱨᱤ ᱫᱷᱚᱨᱚᱢ ᱡᱚᱢᱥᱤᱢ ᱵᱤᱱᱛᱤ᱾ ᱚᱱᱟ ᱢᱟᱲᱟᱝ ᱫᱚ ᱢᱚᱪᱟ ᱢᱚᱪᱟ ᱛᱮᱜᱮ ᱚᱞ ᱟᱹᱜᱩ, ᱞᱟᱹᱭ ᱟᱹᱜᱩ ᱠᱟᱜ ᱛᱟᱦᱮᱱᱟᱠᱚ᱾ ᱛᱟᱨᱯᱚᱨᱮ ᱱᱩᱠᱩ ᱢᱚᱝᱜᱚᱞ ᱪᱚᱸᱫᱽᱨᱚ ᱥᱚᱨᱮᱱ, ᱛᱩᱲᱠᱩ ᱞᱩᱢᱟᱹᱝ, ᱛᱟᱨᱯᱚᱨᱮ ᱱᱤᱛᱚᱜ ᱟᱨᱚ ᱥᱚᱢᱟᱭ ᱠᱤᱥᱠᱩ ᱜᱩᱨᱩ ᱵᱟᱵᱟ, ᱤᱧ ᱦᱚᱧ ᱚᱞ ᱟᱠᱟᱫ ᱜᱮᱭᱟ᱾ ᱱᱚᱣᱟ ᱫᱚ ᱟᱞᱮ ᱵᱟᱝᱞᱟ ᱠᱷᱚᱡ ᱫᱚᱞᱮ ᱢᱮᱛᱟᱜ ᱠᱟᱱᱟ ᱥᱟᱹᱨᱤ ᱫᱷᱚᱨᱚᱢ ᱡᱚᱢᱥᱤᱢ ᱵᱤᱱᱛᱤ᱾ ᱱᱚᱣᱟ ᱥᱟᱹᱨᱤ ᱫᱷᱚᱨᱚᱢ ᱡᱚᱢᱥᱤᱢ ᱵᱤᱱᱛᱤ ᱫᱚ ᱥᱟᱱᱛᱟᱲ ᱡᱟᱹᱛᱤᱭᱟᱜ ᱚᱱᱟ ᱢᱟᱱᱮ ᱡᱚᱱᱢᱚ ᱵᱨᱤᱛᱟᱱᱛᱚ ᱜᱮ ᱢᱮᱱᱟᱜᱼᱟ᱾ ᱢᱮᱱᱠᱷᱟᱱ ᱟᱯᱮ ᱩᱲᱤᱥᱥᱟ ᱛᱮᱫᱚ ᱥᱟᱱᱛᱟᱲ ᱡᱟᱹᱛᱤ ᱞᱮᱠᱟ ᱠᱟᱛᱮ ᱫᱷᱚᱨᱢᱚ ᱜᱨᱚᱱᱛᱷᱚ ᱫᱚ ᱪᱮᱫ ᱯᱮ ᱢᱮᱛᱟᱜ ᱠᱟᱱᱟ? ᱚᱱᱠᱟ ᱫᱚ ᱱᱟᱦᱟᱜ ᱫᱷᱚᱨᱢᱚ ᱜᱨᱚᱱᱛᱷᱚ ᱢᱟ ᱵᱟᱭ ᱤᱭᱟᱹ ᱟᱠᱟᱫ ᱠᱚ, ᱟᱫᱚ ᱱᱚᱣᱟ ᱤᱭᱟᱹ ᱠᱚᱦᱚᱸ, ᱟᱫᱚ ᱱᱚᱣᱟ ᱤᱭᱟᱹ ᱠᱚ ᱡᱟᱦᱟᱸ ᱵᱤᱱ ᱢᱮᱱᱮᱫᱼᱟ, ᱱᱚᱣᱟ ᱵᱤᱱᱛᱤ, ᱦᱮᱸ᱾ ᱡᱚᱢᱥᱤᱢ ᱵᱤᱱᱛᱤ ᱫᱚ ᱟᱫᱚ ᱢᱤᱫᱴᱟᱝ ᱚᱱᱠᱟ ᱟᱵᱚ ᱫᱚ ᱯᱟᱹᱨᱤᱥ ᱡᱟᱹᱱᱤᱡ ᱡᱚᱢᱥᱤᱢ ᱵᱤᱱᱛᱤ᱾ ᱟᱞᱮ ᱡᱟᱦᱟᱸ ᱱᱟᱦᱟᱜ ᱤᱧ ᱵᱟᱲᱟᱭᱟ, ᱦᱮᱸ, ᱦᱮᱸ᱾ ᱯᱟᱹᱨᱤᱥ ᱡᱟᱹᱱᱤᱡ ᱟᱵᱚ ᱫᱚ ᱯᱟᱹᱨᱤᱥ ᱯᱟᱹᱨᱤᱥ ᱨᱮᱱᱟᱜ ᱡᱚᱢᱥᱤᱢ ᱢᱮᱱᱟᱜᱼᱟ᱾ ᱦᱮᱸ, ᱟᱫᱚ ᱚᱱᱟ ᱯᱟᱹᱨᱤᱥ ᱠᱚᱣᱟᱜ ᱛᱮᱜᱮ ᱡᱚᱛᱚ ᱡᱮ ᱥᱤᱨᱡᱚᱱ ᱠᱟᱱᱟ, ᱪᱮᱫ ᱞᱮᱠᱟ ᱠᱟᱛᱮ ᱯᱟᱹᱨᱤᱥ ᱠᱚ ᱦᱮᱡ ᱮᱱᱟ, ᱚᱱᱟ ᱜᱮᱛᱚ ᱡᱚᱢᱥᱤᱢ ᱵᱤᱱᱛᱤ ᱫᱚ᱾ ᱡᱚᱢᱥᱤᱢ ᱵᱤᱱᱛᱤ ᱢᱮᱱᱟᱜᱼᱟ, ᱟᱹᱵᱤᱱ ᱧᱮᱞ ᱵᱤᱱ ᱱᱚᱛᱮ ᱟᱞᱮ ᱩᱱᱠᱩ ᱦᱮᱢᱵᱨᱚᱢ ᱠᱚ ᱵᱷᱮᱜᱟᱨ ᱨᱮᱠᱚ ᱤᱭᱟᱹᱜᱼᱟ, ᱥᱚᱨᱮᱱ ᱠᱚ᱾ ᱦᱮᱸ᱾ ᱵᱷᱮᱜᱟᱨ ᱵᱷᱮᱜᱟᱨ ᱜᱮ ᱢᱮᱱᱟᱜᱼᱟ, ᱩᱱᱠᱩ ᱫᱚ ᱯᱟᱹᱨᱤᱥ ᱡᱟᱹᱱᱤᱡ ᱡᱚᱢᱥᱤᱢ ᱫᱚ᱾ ᱦᱮᱸ, ᱟᱫᱚ ᱯᱟᱹᱨᱤᱥ ᱟᱞᱟᱫᱟ ᱟᱞᱟᱫᱟ ᱠᱚ ᱤᱭᱟᱹ ᱨᱮᱫᱚ ᱡᱟᱦᱮᱨ ᱨᱮᱛᱚ ᱢᱤᱫᱴᱷᱮᱡ ᱠᱚ ᱵᱚᱸᱜᱟ ᱵᱩᱨᱩᱜᱼᱟ᱾ ᱵᱟᱝᱟ, ᱚᱱᱟ ᱫᱚᱠᱚ ᱵᱚᱸᱜᱟᱜᱼᱟ, ᱠᱤᱱᱛᱩ ᱯᱟᱹᱨᱤᱥ ᱚᱱᱟ ᱡᱚᱢᱥᱤᱢ ᱫᱚ ᱱᱟᱦᱟᱜ ᱵᱷᱮᱜᱟᱨ ᱵᱷᱮᱜᱟᱨ ᱜᱮᱭᱟ᱾ ᱦᱮᱸ, ᱚᱱᱟ ᱢᱤᱫᱴᱮᱱ ᱡᱚᱢᱥᱤᱢ ᱨᱮᱱᱟᱜ, ᱚᱱᱮ ᱡᱮᱠᱚ ᱡᱚᱢ ᱥᱤᱢᱟ, ᱚᱱᱟ ᱢᱤᱫᱴᱮᱱ ᱵᱷᱮᱜᱟᱨᱟ᱾ ᱢᱮᱱᱠᱷᱟᱱ ᱱᱚᱜᱼᱚᱭ ᱡᱮ ᱢᱟᱹᱱᱢᱤ ᱥᱤᱨᱡᱚᱱ ᱨᱮᱱᱟᱜ ᱜᱚᱴᱟᱴᱟ ᱵᱳᱭ ᱧᱩᱛᱩᱢ ᱜᱮ ᱟᱵᱚ ᱫᱚ ᱥᱟᱹᱨᱤ ᱫᱷᱚᱨᱚᱢ ᱡᱚᱢᱥᱤᱢ ᱵᱤᱱᱛᱤ᱾ ᱟᱫᱚ, ᱦᱮᱸ᱾ ᱟᱵᱚ ᱫᱚ ᱱᱚᱛᱮ ᱫᱚ, ᱟᱞᱮ ᱥᱮᱫ ᱫᱚ ᱪᱮᱫ, ᱢᱟᱹᱱᱢᱤ ᱥᱤᱨᱡᱚᱱ ᱫᱚ ᱚᱠᱟ ᱡᱚᱦᱚᱜ ᱞᱮ ᱵᱤᱱᱛᱤᱭᱟ? ᱵᱟᱯᱞᱟ ᱡᱚᱦᱚᱜ ᱞᱮ ᱵᱤᱱᱛᱤᱭᱟ᱾ ᱵᱟᱯᱞᱟ ᱨᱮ ᱱᱚᱣᱟ ᱫᱚ ᱢᱟᱹᱱᱢᱤ ᱥᱤᱨᱡᱚᱱ ᱫᱚ ᱵᱤᱱᱛᱤ ᱠᱟᱱᱟ᱾ ᱦᱮᱸ, ᱟᱫᱚ ᱮᱠᱷᱚᱱ ᱥᱟᱵ ᱠᱟᱜ ᱵᱮᱱ ᱮᱠᱷᱚᱱ ᱟᱵᱚ ᱥᱟᱸᱜᱮ ᱵᱟᱹᱨᱭᱟᱹᱛ ᱵᱟᱯᱞᱟ ᱦᱩᱭᱩᱜᱼᱟ ᱵᱟᱝᱟ? ᱦᱮᱸ, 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 ᱦᱮᱸ᱾ ᱵᱟᱯᱞᱟ ᱛᱟᱵᱚᱱ ᱟᱹᱰᱤ ᱯᱨᱚᱠᱟᱨ ᱵᱟᱯᱞᱟ ᱦᱮᱱᱟᱜ ᱛᱚ᱾ ᱫᱤᱠᱩ ᱵᱟᱯᱞᱟ, ᱥᱟᱸᱜᱮ ᱵᱟᱹᱨᱭᱟᱹᱛ ᱫᱚ ᱟᱞᱮ ᱫᱚ ᱱᱚᱣᱟ ᱫᱚ ᱵᱤᱱᱛᱤᱭᱟᱞᱮ᱾ ᱦᱮᱸ, ᱦᱮᱸ, ᱦᱮᱸ᱾ ᱩᱱ ᱡᱚᱦᱚᱜ ᱱᱚᱣᱟ ᱥᱤᱨᱡᱚᱱ ᱨᱮᱱᱟᱜ ᱫᱚ ᱵᱤᱱᱛᱤᱜᱼᱟ᱾ ᱦᱮᱸ, ᱟᱫᱚ ᱡᱟᱠ, ᱮᱠᱷᱚᱱ ᱡᱟᱦᱟᱸ ᱛᱤᱥ ᱜᱮ ᱵᱤᱱᱛᱤ, ᱵᱟᱯᱞᱟ ᱥᱚᱢᱚᱭ ᱵᱤᱱᱛᱤ, ᱟᱨ ᱱᱚᱝᱠᱟ ᱵᱷᱟᱸᱰᱟᱱ ᱥᱚᱢᱚᱭ ᱵᱤᱱᱛᱤ, ᱢᱮᱱᱠᱷᱟᱱ ᱢᱟᱱᱮ ᱟᱯᱮ ᱚᱱᱟ ᱯᱮ ᱵᱤᱱᱛᱤᱭᱟ, ᱢᱟᱱᱮ ᱟᱯᱮ ᱯᱮ ᱱᱚᱣᱟ ᱯᱮ ᱵᱟᱸᱠᱷᱮᱲᱟ ᱟᱨ ᱪᱮᱫ, ᱡᱮ ᱪᱤᱠᱟᱹ ᱠᱟᱛᱮᱫ, ᱦᱮᱸ᱾ ᱩᱪᱟᱹᱲ ᱞᱮᱱᱟ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ᱾ ᱦᱮᱸ, ᱦᱮᱸ᱾ ᱛᱟᱦᱞᱮ ᱚᱸᱰᱮ ᱚᱱᱟ ᱡᱚᱠᱷᱚᱱ ᱯᱮ ᱵᱤᱱᱛᱤᱭᱟ, ᱩᱱ ᱥᱚᱢᱚᱭ ᱠᱤ ᱮᱴᱟᱜ ᱟᱹᱫᱤᱵᱟᱹᱥᱤ ᱢᱩᱸᱰᱟᱹ, ᱠᱷᱟᱲᱭᱟ, ᱞᱟᱲᱠᱟ, ᱦᱳ, ᱱᱩᱠᱩ ᱠᱚᱠᱚ ᱥᱩᱨ ᱠᱚ ᱛᱟᱦᱮᱱᱟ ᱚᱱᱟ ᱟᱸᱡᱚᱢ ᱞᱟᱹᱜᱤᱫ? ᱟᱨ ᱚᱸᱰᱮ ᱢᱟ ᱱᱟᱦᱟᱜ ᱟᱵᱚᱨᱮᱱ ᱜᱮ ᱢᱚᱬᱮ ᱦᱚᱲ ᱜᱮᱠᱚ ᱛᱟᱦᱮᱱ᱾ ᱦᱮᱸ, ᱟᱫᱚ ᱛᱟᱦᱞᱮ ᱢᱚᱬᱮ ᱦᱚᱲ ᱢᱟᱱᱮ ᱛᱚ ᱥᱟᱱᱛᱟᱲ ᱠᱚ ᱛᱟᱦᱮᱱ ᱠᱟᱱᱟ, ᱛᱟᱦᱞᱮ ᱥᱟᱱᱛᱟᱲᱟᱜ ᱥᱤᱨᱡᱚᱱ ᱛᱮᱫ ᱜᱮ ᱟᱞᱟᱫᱟ, ᱦᱮᱸ ᱥᱮ? ᱚᱱᱟ ᱠᱷᱟᱹᱛᱤᱨ ᱛᱮ ᱩᱱᱠᱩ ᱵᱟᱠᱚ ᱥᱩᱨᱩᱜ ᱞᱟᱹᱜᱤᱫᱚᱜᱼᱟ, ᱵᱟᱠᱚ ᱟᱸᱡᱚᱢ ᱞᱟᱹᱜᱤᱫᱚᱜᱼᱟ᱾ ᱟᱪᱪᱷᱟ, ᱱᱚᱣᱟ ᱢᱤᱫᱴᱮᱡ ᱩᱯᱨᱩᱢ ᱦᱩᱭᱱᱟ᱾ ᱡᱟᱠ, ᱡᱟᱦᱟᱸ ᱞᱮᱠᱟ ᱜᱮ ᱵᱤᱱᱛᱤ ᱫᱚ ᱵᱟᱯᱞᱟ ᱦᱩᱭᱩᱜ, ᱵᱷᱟᱸᱰᱟᱱ ᱦᱩᱭᱩᱜ, ᱡᱟᱦᱟᱸ ᱴᱷᱮᱡ ᱜᱮ ᱦᱩᱭ ᱠᱚᱜ, ᱱᱚᱣᱟ ᱠᱟᱛᱷᱟ ᱟᱞᱟᱫᱟ ᱵᱷᱮᱜᱟᱨ ᱜᱮᱛᱟ ᱵᱚᱱᱟ᱾ ᱦᱮᱸ, ᱮᱨᱯᱚᱨ ᱦᱩᱭᱩᱜ ᱠᱟᱱᱟ, ᱱᱚᱜᱼᱚᱭ ᱛᱟᱦᱞᱮ ᱮᱠᱫᱚᱢ ᱱᱚᱣᱟ ᱫᱚ ᱥᱟᱹᱨᱤ ᱠᱟᱱᱟ, ᱥᱟᱱᱛᱟᱲ ᱞᱮᱠᱟ ᱠᱟᱛᱮ ᱵᱟᱵᱤᱱ ᱞᱟᱹᱭ ᱫᱟᱲᱮᱭᱟᱜᱼᱟ ᱮᱲᱮ ᱠᱟᱱᱟ᱾ ᱮᱨᱯᱚᱨ ᱥᱟᱵ ᱠᱟᱜ ᱵᱮᱱ, ᱥᱟᱱᱛᱟᱲᱟᱜ ᱱᱚᱜᱼᱚᱭ ᱡᱮ ᱥᱟᱱᱛᱟᱲ ᱛᱮ ᱮᱱᱟᱝ ᱠᱷᱚᱱ ᱞᱟᱝ ᱵᱚᱠ ᱵᱚᱠ ᱞᱟᱝ ᱵᱚᱠᱟᱜ ᱠᱟᱱᱟ, ᱱᱚᱣᱟ ᱫᱚ ᱥᱟᱱᱛᱟᱲ ᱵᱷᱟᱥᱟ ᱥᱟᱵ ᱫᱚᱦᱚ ᱞᱟᱹᱜᱤᱫ ᱟᱵᱚ ᱩᱲᱤᱥᱥᱟ ᱫᱤᱥᱚᱢ ᱨᱮ ᱢᱚᱭᱩᱨᱵᱷᱚᱸᱡᱽ, ᱚᱱᱟ ᱨᱟᱭᱨᱚᱝᱯᱩᱨ ᱰᱟᱸᱰᱵᱩᱥ ᱨᱮ, ᱡᱟᱦᱟᱸᱭ ᱰᱟᱸᱰᱵᱩᱥ ᱚᱠᱟᱨᱮ ᱯᱚᱱᱰᱤᱛ ᱨᱚᱜᱷᱩᱱᱟᱛᱷ ᱢᱩᱨᱢᱩᱭ ᱡᱚᱱᱢᱚ ᱞᱮᱱ ᱫᱚ 1905 ᱥᱟᱞ ᱨᱮ, ᱩᱱᱤ ᱟᱵᱤᱥᱠᱟᱨ ᱠᱮᱫ ᱛᱟᱵᱚᱱᱟ ᱱᱚᱣᱟ ᱥᱟᱱᱛᱟᱲ ᱵᱷᱟᱥᱟ ᱚᱞ ᱛᱚᱞ ᱫᱚᱦᱚᱭ ᱞᱟᱹᱜᱤᱫ ᱚᱞ ᱪᱤᱠᱤ᱾ ᱦᱮᱸ ᱥᱮ? ᱟᱯᱮ ᱚᱱᱟ ᱩᱲᱤᱭᱟᱹ ᱛᱮ ᱯᱟᱲᱦᱟᱜ ᱠᱟᱱ ᱛᱟᱦᱮᱱ ᱦᱚᱛᱮᱡ ᱛᱮ, ᱵᱟᱭ ᱵᱩᱡᱽ ᱫᱟᱲᱮᱭᱟᱜ ᱠᱟᱱ ᱛᱟᱦᱮᱱ ᱦᱚᱛᱮᱡ ᱛᱮ ᱟᱡ ᱢᱮᱱᱫᱟ, "ᱤᱧ ᱪᱤᱠᱤ ᱟᱵᱤᱥᱠᱟᱨ ᱦᱩᱭᱩᱜ ᱛᱤᱧᱟ᱾" ᱛᱟᱦᱚᱞᱮ ᱚᱱᱟ ᱵᱟᱝ ᱢᱮᱥᱟ ᱞᱮᱱ ᱦᱚᱛᱮᱡ ᱛᱮᱜᱮ ᱵᱟᱭ ᱵᱩᱡᱽ ᱫᱟᱲᱮᱭᱟᱜ ᱠᱟᱱᱟ᱾ ᱚᱱᱟᱛᱮ ᱥᱟᱱᱛᱟᱲ ᱵᱷᱟᱥᱟ ᱥᱟᱵ ᱫᱚᱦᱚ ᱞᱟᱹᱜᱤᱫ ᱛᱮ ᱚᱞ ᱪᱤᱠᱤ ᱚᱰᱚᱠ ᱠᱮᱫᱟ᱾ ᱟᱞᱮ ᱦᱚᱸ ᱚᱱᱟ ᱫᱚ ᱚᱞ ᱪᱤᱠᱤ ᱫᱚᱞᱮ 100% ᱞᱮ ᱥᱟᱯᱳᱨᱴ ᱟᱠᱟᱫᱟ ᱡᱮ ᱱᱚᱣᱟ ᱫᱚ ᱥᱟᱱᱛᱟᱲ ᱡᱟᱹᱛᱤᱭᱟᱜ ᱥᱟᱱᱛᱟᱲᱤ ᱵᱷᱟᱥᱟ ᱥᱮ ᱯᱟᱹᱨᱥᱤ ᱥᱟᱵ ᱫᱚᱦᱚᱭ ᱞᱟᱹᱜᱤᱫ ᱫᱚ ᱚᱞ ᱪᱤᱠᱤ ᱜᱮ ᱫᱚᱨᱠᱟᱨ ᱠᱟᱱᱟ᱾ ᱦᱮᱸ ᱥᱮ? ᱟᱨ ᱟᱯᱮ ᱦᱚᱸ ᱛᱚᱯᱚᱥᱤᱞᱤ, ᱱᱚᱜᱼᱚ ᱱᱟ S ᱠᱟᱛᱷᱟ ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱥᱤᱰᱩᱞ, ᱟᱨ T ᱨᱮᱱᱟᱜ ᱯᱩᱨᱟᱹ ᱤᱝᱨᱮᱡᱤ ᱧᱩᱛᱩᱢ ᱦᱩᱭᱩᱜ ᱠᱟᱱᱟ ᱴᱨᱟᱭᱤᱵᱽ᱾ ᱢᱟᱱᱮ ᱥᱤᱰᱩᱞ ᱨᱮᱱᱟᱜ ᱵᱟᱝᱞᱟ ᱚᱨᱛᱷᱚ ᱫᱚ ᱦᱩᱭᱩᱜ ᱠᱟᱱᱟ ᱛᱟᱹᱞᱤᱠᱟ, ᱟᱨ ᱴᱨᱟᱭᱤᱵᱽ ᱨᱮᱱᱟᱜ ᱵᱟᱝᱞᱟ ᱚᱨᱛᱷᱚ ᱦᱩᱭᱩᱜ ᱠᱟᱱᱟ ᱩᱯᱚᱡᱟᱹᱛᱤ, ᱢᱟᱱᱮ ᱩᱯᱚᱡᱟᱹᱛᱤᱨ ᱛᱟᱹᱞᱤᱠᱟ᱾ ᱟᱫᱚ ST ᱢᱟᱱᱮ ᱫᱚ ᱩᱯᱚᱡᱟᱹᱛᱤᱨ ᱛᱟᱹᱞᱤᱠᱟ, ᱮᱵᱚᱝ ᱥᱮᱫᱟᱭ ᱥᱮᱫ ᱫᱚ ᱱᱚᱣᱟ ST ᱨᱮᱱᱟᱜ ᱠᱟᱛᱷᱟ ᱫᱚ ᱟᱨᱚ ᱵᱟᱹᱲᱤᱡ ᱠᱟᱛᱷᱟ ᱛᱟᱦᱮᱸ ᱞᱮᱱᱟ᱾ ᱡᱚᱠᱷᱚᱱ ᱤᱝᱨᱮᱡᱽ ᱠᱚ ᱱᱩᱭ ᱢᱚᱦᱟᱛᱢᱟ ᱜᱟᱱᱫᱷᱤ ᱠᱚ ᱞᱟᱹᱭ, "Who are them?" ᱢᱟᱱᱮ ᱟᱵᱚ ᱫᱚ ᱚᱨ ᱛᱟᱵ ᱠᱚ ᱵᱷᱟᱜᱟᱣᱟᱜ ᱠᱟᱱ ᱛᱟᱦᱮᱱᱟ᱾ ᱟᱯᱮ ᱫᱚ ᱟᱨᱚ ᱯᱮ ᱫᱤᱥᱟᱹᱭᱟ, ᱟᱞᱮ ᱠᱷᱚᱡ ᱫᱚ ᱵᱚᱭᱚᱥ ᱯᱮ ᱞᱟᱹᱴᱩ ᱜᱮᱭᱟ᱾ ᱢᱟᱱᱮ ᱚᱱᱟ, ᱦᱮᱸ, ᱢᱟᱱᱮ ᱚᱨ ᱛᱟᱵ ᱠᱚ ᱵᱷᱟᱜᱟᱣᱟᱜ ᱠᱟᱱ ᱛᱟᱦᱮᱱᱟ ᱠᱚᱲᱟ ᱠᱚᱫᱚ᱾ ᱟᱵᱚ ᱢᱟᱱᱮ ᱟᱞᱮ ᱫᱚᱞᱮ ᱧᱮᱞ ᱛᱤᱭᱳᱜ ᱟᱠᱟᱫ ᱠᱚᱣᱟ ᱦᱟᱲᱟᱢ ᱠᱚᱫᱚ ᱚᱱᱠᱟ ᱦᱮᱸ᱾ ᱟᱫᱚ ᱩᱱ ᱥᱚᱢᱚᱭ ᱢᱚᱦᱟᱛᱢᱟ ᱜᱟᱱᱫᱷᱤ ᱠᱚ ᱠᱩᱞᱤ ᱠᱟᱱᱟ, "Who are them?" ᱢᱟᱱᱮ ᱩᱱᱠᱩ ᱫᱚ ᱚᱠᱚᱭ ᱠᱟᱱᱟ ᱠᱚ? ᱱᱮᱠᱲᱟ, ᱢᱟᱱᱮ ᱛᱷᱮᱵᱲᱟ ᱛᱷᱮᱵᱲᱟ ᱱᱟᱠ, ᱡᱷᱟᱠᱲᱟ ᱡᱷᱟᱠᱲᱟ ᱪᱩᱞ, ᱟᱨ ᱚᱨ ᱛᱟᱵ ᱵᱷᱟᱜᱽᱣᱟ᱾ ᱦᱮᱸ, ᱩᱱ ᱥᱚᱢᱚᱭ ᱩᱱᱤᱭ ᱞᱟᱹᱭ ᱞᱮᱫᱟ, "They are scheduled tribe", ᱢᱟᱱᱮ ᱥᱤᱰᱩᱞ ᱴᱨᱟᱭᱤᱵᱽ ᱨᱮᱱᱟᱜ ᱟᱠᱠᱷᱚᱨᱤᱠ ᱚᱨᱛᱷᱚ ᱦᱩᱭᱩᱜ ᱠᱟᱱᱟ ᱚᱨᱫᱷᱚ ᱩᱞᱚᱝᱜᱚ ᱚᱨᱫᱷᱚ ᱥᱚᱵᱷᱭᱚ᱾ ᱟᱫᱚ ᱚᱱᱟ ᱚᱨᱫᱷᱚ ᱩᱞᱚᱝᱜᱚ ᱚᱨᱫᱷᱚ ᱥᱚᱵᱷᱭᱚ ᱢᱮᱱ ᱛᱮᱢᱟ ᱱᱮᱛᱟᱨ ᱢᱟ ᱞᱟᱡᱟᱣ ᱠᱚ ᱵᱩᱡᱷᱟᱹᱣ ᱮᱫᱟ᱾ ᱟᱫᱚ ᱚᱱᱟ ᱫᱚᱠᱚ ᱧᱩᱛᱩᱢ ᱠᱮᱫ ᱵᱚᱱᱟ ᱛᱚᱯᱚᱥᱤᱞᱤ ᱩᱯᱚᱡᱟᱹᱛᱤ᱾ ᱚᱱᱟ ᱛᱚᱯᱚᱥᱤᱞᱤ ᱩᱯᱚᱡᱟᱹᱛᱤ ᱦᱚᱸ ᱟᱨᱚ ᱱᱮᱛᱟᱨ ᱫᱚ ᱟᱨᱚ ᱞᱟᱡᱟᱣ ᱧᱚᱜ ᱠᱚ ᱵᱩᱡᱷᱟᱹᱣ ᱠᱮᱫ ᱛᱮ, ᱟᱫᱚ ᱚᱱᱟ ᱨᱮᱱᱟᱜ ᱛᱚᱯᱚᱥᱤᱞᱤ ST ᱠᱟᱛᱷᱟ ᱜᱮ ᱱᱮᱛᱟᱨ ᱫᱚ ᱟᱹᱫᱤᱵᱟᱹᱥᱤ ᱠᱚ ᱵᱮᱵᱚᱦᱟᱨᱮᱫ ᱛᱟᱵᱚᱱᱟ᱾ ᱵᱩᱡᱽ ᱫᱟᱢ? ᱟᱨᱚ ᱟᱹᱫᱤᱵᱟᱹᱥᱤ ᱠᱟᱛᱷᱟ ᱛᱮᱫᱚ ᱠᱚ ᱧᱮᱞ ᱮᱫᱟ, ᱛᱟᱦᱚᱞᱮ ᱱᱩᱠᱩ ᱫᱚ ᱟᱨᱚ ᱟᱹᱫᱤ ᱨᱮᱱ ᱦᱚᱲ ᱵᱚᱱ ᱤᱭᱟᱹ ᱧᱩᱢᱮᱫ ᱠᱚᱣᱟ, ᱛᱟᱦᱚᱞᱮ ᱱᱩᱠᱩ ᱢᱟ ᱡᱚᱛᱚ ᱡᱚᱞ ᱡᱚᱝᱜᱚᱞ ᱡᱚᱢᱤ ᱚᱫᱷᱤᱠᱟᱨ ᱠᱚ ᱦᱟᱛᱟᱣᱟ᱾ ᱱᱤᱛᱚᱜ ᱫᱚᱠᱚ ᱢᱮᱱᱫᱟ ᱵᱚᱱᱚᱵᱟᱥᱤ, ᱵᱩᱡᱽ ᱫᱟᱢ? ᱦᱮᱸ, ᱟᱨᱚ ᱱᱤᱛᱚᱜ ᱠᱚ ᱢᱮᱱᱫᱟ ᱵᱚᱱᱚᱵᱟᱥᱤ ᱢᱮᱱᱛᱮ ᱵᱚᱱ ᱠᱚ ᱡᱚᱛᱚ ᱠᱚ ᱫᱚᱠᱷᱚᱞ ᱡᱚᱝᱟ, ᱛᱟᱦᱚᱞᱮ ᱵᱚᱱᱚᱵᱟᱥᱤ ᱵᱚᱱ ᱢᱮᱛᱟ ᱠᱚᱣᱟ, ᱚᱸᱰᱮ ᱦᱚᱸ ᱚᱥᱩᱵᱤᱫᱷᱟ ᱠᱚ ᱵᱩᱡᱮᱫ ᱛᱮ ᱱᱤᱛᱚᱜ ᱫᱚᱠᱚ ᱢᱮᱱᱫᱟ ᱡᱚᱱᱚᱡᱟᱛᱤ᱾ ᱵᱩᱡᱽ ᱫᱟᱢ? ᱦᱮᱸ, ᱟᱫᱚ ᱟᱨᱚᱧ ᱧᱮᱞ ᱮᱫᱟ, ᱟᱨᱚ ᱢᱤᱫᱴᱮᱡ ᱥᱚᱨᱠᱟᱨᱮ ᱦᱤᱡᱩᱜ ᱞᱟᱹᱜᱤᱫ ᱠᱟᱱᱟ, ᱩᱱᱤ ᱫᱚ ᱟᱨᱚ ᱚᱥᱩᱵᱤᱫᱷᱟᱭ ᱵᱩᱡᱽ ᱮᱫᱟ, ᱢᱮᱱᱫᱟ ᱡᱚᱱᱚᱡᱟᱛᱤ ᱛᱮᱫᱚ ᱱᱩᱠᱩ ᱫᱚ ᱡᱚᱛᱚ ᱡᱟᱹᱛᱤ ᱨᱮᱱ ᱡᱚᱱᱚᱠ ᱠᱚ ᱦᱩᱭᱩᱜᱼᱟ, ᱛᱟᱨ ᱢᱟᱱᱮ ᱡᱚᱱᱚᱡᱟᱛᱤ, ᱡᱚᱱᱚ ᱨᱮᱱᱟᱜ ᱵᱚᱨᱜᱮ ᱫᱚᱱᱛᱚ ᱱᱚ ᱛᱮᱫᱚᱧ ᱩᱴᱷᱟᱹᱣ ᱠᱟᱜᱼᱟ, ᱚᱸᱰᱮ ᱫᱚ ᱢᱚᱧ ᱞᱟᱜᱟᱜᱼᱟ᱾ ᱟᱫᱚ ᱧᱩᱛᱩᱢ ᱵᱚᱱ ᱞᱟᱹᱜᱤᱫ, ᱩᱱᱤ ᱱᱟᱣᱟ ᱥᱚᱨᱠᱟᱨ ᱫᱚ ᱡᱚᱢ ᱡᱟᱹᱛᱤ ᱧᱩᱛᱩᱢ ᱵᱚᱱ ᱞᱟᱹᱜᱤᱫ᱾ ᱦᱳᱭ, ᱡᱚᱢ ᱡᱟᱹᱛᱤ᱾ ᱟᱫᱚ ᱜᱚᱢᱠᱮ, ᱱᱩᱱᱟᱹᱜ ᱧᱩᱛᱩᱢ ᱛᱮᱠᱚ ᱠᱤᱥᱟᱹᱬ ᱠᱟᱵᱚᱱ ᱠᱟᱱᱟ, ᱛᱟᱦᱚᱞᱮ ᱛᱚ ᱟᱵᱚᱣᱟᱜ ᱚᱵᱷᱟᱵᱽ ᱜᱮ ᱵᱟᱝ ᱦᱩᱭᱩᱜᱼᱟ᱾ ᱟᱫᱚ ᱵᱟᱝ, ᱟᱵᱚ ᱯᱟᱹᱪᱷᱞᱟᱹ ᱨᱮᱠᱚ ᱫᱚᱦᱚᱭᱮᱫ ᱠᱟᱱ ᱧᱩᱛᱩᱢ ᱜᱮᱠᱚ ᱧᱩᱛᱩᱢᱮᱫ ᱵᱚᱱᱟ ᱮᱸᱜᱟᱛᱮ᱾ ᱦᱮᱸ, ᱟᱫᱚ ᱤᱧ ᱢᱮᱱᱫᱟᱹᱧ, ᱛᱟᱦᱚᱞᱮ ᱩᱱᱤ ᱱᱟᱣᱟ ᱥᱚᱨᱠᱟᱨ ᱵᱚᱱ ᱟᱹᱜᱩᱭᱟ ᱥᱮ ᱵᱟᱝ? ᱡᱚᱢ ᱡᱟᱹᱛᱤ ᱧᱩᱛᱩᱢ ᱵᱚᱱ ᱫᱚ ᱥᱟᱱᱛᱟᱲ ᱠᱚᱫᱚ᱾ ᱦᱮᱸ ᱜᱚᱢᱠᱮ᱾ ᱤᱧ ᱫᱚᱧ ᱢᱮᱱᱫᱟ, ᱟᱜᱮ ᱜᱤᱧ ᱦᱟᱛᱟᱣᱟ ᱵᱚᱱ ᱟᱵᱚ ᱫᱚ᱾ ᱟᱞᱮ ᱵᱮᱝᱜᱚᱞ ᱫᱚ ᱟᱜᱮ ᱜᱤᱧ ᱦᱟᱛᱟᱣᱟ ᱦᱚᱪᱚ ᱠᱚᱣᱟ᱾ ᱡᱚᱢ ᱡᱟᱹᱛᱤ ᱢᱟᱥᱮ ᱛᱤᱱᱟᱹᱜ ᱪᱮᱦᱨᱟ ᱧᱩᱛᱩᱢ᱾ ᱞᱟᱦᱟ ᱤᱭᱟᱹ ᱠᱟᱛᱮ ᱵᱮᱥᱛᱮ ᱜᱟᱯᱟᱞᱢᱟᱨᱟᱣ ᱠᱟᱛᱮ ᱵᱚᱱ ᱤᱭᱟᱹᱭᱟ ᱱᱚᱣᱟ ᱠᱚ᱾ ᱦᱮᱸ᱾ ᱵᱟᱝᱠᱷᱟᱱ ᱵᱟᱭ ᱜᱟᱱᱚᱜᱼᱟ᱾ ᱟᱫᱚ ᱱᱚᱜᱼᱚ ᱱᱚᱝᱠᱟ ᱠᱟᱛᱮ, ᱟᱪᱪᱷᱟ, ᱱᱚᱜᱼᱚ ᱱᱟ ᱤᱭᱟᱹ, ᱢᱮᱱ ᱫᱟᱠᱚ ᱟᱵᱚ ᱥᱟᱨᱱᱟ ᱵᱚᱭᱦᱟ ᱠᱚ, ᱤᱧ ᱡᱚᱛᱚᱧ ᱛᱩᱢᱟᱹᱞ ᱟᱠᱟᱫᱟ, ᱤᱧ ᱫᱚ ᱥᱟᱹᱨᱤᱭᱟᱜ ᱜᱮ, ᱱᱚᱜᱼᱚᱭ ᱡᱮᱢᱚᱱ ᱧᱮᱞ ᱢᱮ, ᱟᱞᱟᱝ ᱛᱚ ᱵᱟᱞᱟᱝ ᱠᱷᱟᱹᱯᱟᱹᱨᱤ ᱞᱮᱱᱟ, ᱦᱮᱸ ᱥᱮ? ᱤᱧ ᱦᱚᱸ ᱵᱟᱹᱲᱤᱡ ᱠᱟᱛᱷᱟ ᱵᱟᱹᱧ ᱢᱮᱱ ᱞᱮᱫᱟ, ᱟᱢ ᱵᱟᱢ ᱵᱟᱹᱲᱤᱡ ᱠᱟᱛᱷᱟ ᱵᱟᱢ ᱢᱮᱱ ᱞᱮᱫᱟ᱾ ᱛᱟᱦᱞᱮ ᱟᱢᱟᱜ ᱦᱚᱸᱧ ᱟᱸᱡᱚᱢ ᱮᱫᱟ, ᱤᱧᱟᱹᱜ ᱦᱚᱸᱧ ᱟᱸᱡᱚᱢ ᱮᱫᱟ, ᱛᱟᱨ ᱢᱚᱫᱽᱫᱷᱮ ᱨᱮ ᱢᱚᱡᱟ ᱞᱟᱝ ᱧᱟᱢ ᱮᱫᱟ, ᱟᱹᱰᱤ ᱨᱟᱹᱥᱠᱟᱹ ᱞᱟᱝ ᱧᱟᱢ ᱮᱫᱟ, ᱤᱧ ᱦᱚᱸᱧ ᱞᱟᱸᱫᱟᱭᱮᱫᱟ ᱠᱟᱹᱴᱤᱡ, ᱟᱢ ᱦᱚᱸᱢ ᱞᱟᱸᱫᱟᱭᱮᱫᱟ, ᱦᱮᱸ ᱥᱮ? ᱟᱫᱚ ᱠᱟᱛᱷᱟ ᱦᱩᱭᱩᱜ ᱠᱟᱱᱟ, ᱥᱟᱨᱱᱟ ᱵᱚᱭᱦᱟ ᱡᱟᱦᱟᱸ ᱠᱚ ᱡᱩᱠᱛᱤ ᱠᱚ ᱮᱢ ᱠᱟᱫᱟ ᱠᱚ, ᱤᱧ ᱛᱚ ᱤᱱᱰᱤᱭᱟ ᱵᱮᱥᱤᱥ ᱨᱮ ᱤᱧ ᱯᱨᱚᱛᱛᱮᱠᱴᱟ ᱞᱚᱡᱤᱠ ᱡᱟᱦᱟᱸ ᱴᱷᱮᱡ ᱜᱮ ᱫᱷᱚᱨᱚᱢ ᱨᱮᱱᱟᱜ ᱪᱚᱨᱪᱟ ᱦᱩᱭᱩᱜ ᱠᱟᱱᱟ, ᱚᱸᱰᱮ ᱜᱤᱧ ᱪᱟᱞᱟᱣ ᱠᱟᱱᱟ᱾ ᱟᱫᱚ ᱠᱚ ᱢᱮᱱᱫᱟ, ᱥᱟᱨᱱᱟ ᱫᱷᱚᱨᱚᱢ ᱧᱩᱛᱩᱢ ᱫᱚ ᱚᱠᱟ ᱠᱷᱚᱡ ᱧᱟᱢ ᱮᱱᱟ? ᱥᱟᱨᱱᱟ ᱠᱟᱛᱷᱟ᱾ ᱟᱫᱚ ᱢᱮᱱᱫᱟ, ᱚᱱᱟ ᱫᱷᱚᱨᱚᱢ ᱯᱤᱪᱷᱟᱹ ᱞᱟᱹᱜᱤᱫ ᱦᱮᱢᱵᱨᱚᱢ ᱠᱩᱸᱣᱟᱹᱨ ᱨᱮᱲᱮᱫ ᱜᱩᱪᱩ ᱥᱟᱢᱟᱱᱚᱢ ᱥᱟᱨ ᱠᱷᱟᱯᱟᱱ ᱠᱷᱟᱯᱟᱱ ᱩᱨᱩᱱ ᱵᱤᱨ ᱥᱮᱫ ᱠᱚ ᱛᱩᱧ ᱜᱚᱫ ᱠᱟᱫᱟ᱾ ᱟᱨ ᱠᱚᱲᱟ ᱠᱩᱲᱤ ᱛᱮᱠᱚ ᱯᱟᱸᱡᱟᱭᱮᱫᱟ, ᱟᱨ ᱠᱚᱲᱟ ᱠᱩᱲᱤ ᱯᱟᱸᱡᱟ ᱯᱟᱸᱡᱟ ᱛᱮ ᱯᱳᱭᱞᱳ ᱛᱮ ᱧᱮᱞ ᱧᱟᱢ ᱜᱚᱫ ᱠᱮᱫᱟ ᱠᱚ, ᱠᱩᱲᱤ ᱠᱚ ᱥᱟᱠᱟᱢ ᱦᱮᱡ ᱠᱚ ᱪᱟᱞᱟᱣ ᱞᱮᱱᱟ᱾ ᱩᱱ ᱥᱚᱢᱚᱭ ᱠᱚ ᱢᱮᱱᱫᱟ, "ᱦᱟᱱᱮ ᱱᱟ, ᱦᱟᱱᱮ ᱱᱟ, ᱦᱟᱱᱮ ᱱᱟ, ᱥᱟᱨᱱᱟ, ᱥᱟᱨᱱᱟ", ᱚᱱᱟᱛᱮ ᱥᱟᱨᱱᱟ ᱫᱷᱚᱨᱚᱢ᱾ ᱟᱨ ᱠᱚᱲᱟ ᱠᱚᱦᱚᱸ ᱠᱚ ᱧᱮᱞ ᱧᱟᱢ ᱠᱮᱫᱟ, "ᱦᱮᱸ ᱭᱟ, ᱦᱟᱱᱮᱭᱟ, ᱥᱟᱹᱨᱤᱭᱟ, ᱥᱟᱹᱨᱤᱭᱟ, ᱥᱟᱹᱨᱤᱭᱟ", ᱚᱱᱟᱛᱮ ᱥᱟᱹᱨᱤ ᱫᱷᱚᱨᱚᱢ᱾ ᱟᱫᱚ ᱤᱧ ᱢᱮᱱᱫᱟᱹᱧ, ᱛᱩᱧ ᱟᱨ ᱧᱮᱞ ᱧᱟᱢ ᱢᱟ, ᱚᱱᱟ ᱢᱟ ᱟᱹᱰᱤ ᱯᱚᱨᱮ ᱨᱮᱱᱟᱜ ᱠᱟᱛᱷᱟ᱾ ᱠᱚᱲᱟ ᱠᱩᱲᱤ ᱡᱩᱫᱤ ᱵᱟᱠᱚ ᱡᱚᱱᱢᱚ ᱠᱚᱜᱼᱟ, ᱱᱩᱠᱩ ᱛᱩᱧ ᱟᱨ ᱧᱮᱞ ᱧᱟᱢ ᱠᱚ ᱫᱟᱲᱮᱭᱟᱜ ᱠᱮᱭᱟ? ᱦᱮᱸ? ᱵᱟᱠᱚ ᱧᱮᱞ ᱧᱟᱢ, ᱛᱩᱧ ᱟᱨ ᱧᱮᱞ ᱧᱟᱢ ᱵᱟᱠᱚ ᱫᱟᱲᱮᱭᱟᱜ ᱠᱮᱭᱟ᱾ ᱛᱟᱦᱚᱞᱮ ᱮᱠᱷᱚᱱ ᱠᱩᱲᱤ ᱠᱚᱫᱚ, ᱟᱵᱚᱨᱮᱱ ᱠᱩᱲᱤ ᱠᱚᱫᱚ, ᱢᱩᱞ ᱠᱟᱛᱷᱟ ᱦᱩᱭᱩᱜ ᱠᱟᱱᱟ ᱥᱟᱨ᱾ ᱤᱧᱟᱹᱜ ᱡᱟᱦᱟᱸᱧ ᱵᱤᱥᱞᱮᱥᱚᱱ ᱠᱟᱫᱟ, ᱧᱩᱛᱩᱢ ᱪᱮᱛᱟᱱ ᱨᱮᱜᱮ ᱛᱚ ᱰᱤᱵᱮᱴ ᱛᱟᱵᱚᱱ ᱛᱚ᱾ ᱛᱟᱦᱚᱞᱮ ᱢᱩᱞ ᱠᱟᱛᱷᱟ ᱱᱚᱜᱼᱚᱭ ᱡᱮ ᱚᱱᱟ ᱥᱟᱨ ᱜᱟᱡᱟᱲ ᱠᱷᱚᱱ ᱢᱤᱫᱴᱮᱱ ᱨᱚᱦᱚᱲ ᱥᱟᱨ ᱵᱚᱱ ᱴᱩᱸᱜᱩᱡ ᱟᱹᱜᱩᱭᱟ, ᱟᱹᱜᱩᱭᱟᱵᱚᱱ ᱥᱮ? ᱦᱮᱸ ᱜᱚᱢᱠᱮ? ᱦᱮᱸ, ᱦᱮᱸ, ᱦᱮᱸ᱾ ᱟᱨ ᱚᱱᱟ ᱥᱟᱨ ᱨᱮ ᱠᱟᱢᱟᱨ ᱴᱷᱮᱱ ᱢᱤᱫᱴᱮᱱ ᱩᱜᱽᱞᱤ ᱵᱚᱱ ᱵᱮᱱᱟᱣ ᱦᱚᱪᱚᱭᱟ, ᱯᱷᱚᱞ ᱵᱚᱱ ᱵᱮᱱᱟᱣ ᱦᱚᱪᱚᱭᱟ, ᱦᱮᱸ, ᱟᱨ ᱚᱸᱰᱮ ᱵᱚᱱ ᱜᱟᱛᱷᱟᱣᱟ ᱩᱜᱽᱞᱤ᱾ ᱟᱫᱚ ᱚᱱᱟ ᱫᱚ ᱥᱟᱨ ᱦᱩᱭᱱᱟ᱾ ᱟᱫᱚ ᱜᱚᱜᱚ ᱦᱚᱲ ᱫᱚ ᱚᱱᱟ ᱥᱟᱨ ᱫᱚ ᱥᱟᱨᱱᱟ ᱠᱚ ᱢᱮᱱᱟ ᱟᱨ ᱵᱟᱵᱟ ᱦᱚᱲ ᱫᱚ ᱥᱟᱨ ᱫᱚ ᱥᱟᱨᱭᱟ ᱠᱚ ᱢᱮᱱᱟ᱾ ᱟᱫᱚ ᱤᱧᱟᱹᱜ ᱤᱧ ᱢᱮᱱ ᱮᱫᱟ ᱡᱮ ᱠᱩᱲᱤ ᱠᱟᱛᱷᱟ ᱛᱮ ᱫᱷᱚᱨᱚᱢ ᱧᱩᱛᱩᱢ ᱡᱩᱫᱤ ᱜᱚᱴᱟᱜᱼᱟ ᱥᱟᱨ ᱠᱷᱚᱱ ᱥᱟᱨᱱᱟ ᱫᱷᱚᱨᱚᱢ, ᱛᱟᱦᱚᱞᱮ ᱪᱮᱫᱟᱜ ᱠᱚᱲᱟ ᱠᱟᱛᱷᱟ ᱛᱮ ᱥᱟᱨ ᱠᱷᱚᱱ ᱥᱟᱨᱭᱟ ᱫᱷᱚᱨᱚᱢ ᱫᱚ ᱠᱚᱲᱟ ᱫᱷᱚᱨᱚᱢ ᱪᱮᱫᱟᱜ ᱵᱟᱝ ᱦᱩᱭᱩᱜᱼᱟ? ᱟᱨ ᱤᱧ ᱢᱮᱱᱫᱟ ᱠᱩᱲᱤ ᱫᱷᱚᱨᱚᱢ, ᱠᱩᱲᱤ ᱠᱟᱛᱷᱟ ᱛᱮ ᱥᱟᱨ ᱠᱷᱚᱱ ᱥᱟᱨᱱᱟ ᱫᱷᱚᱨᱚᱢ ᱦᱚᱸ ᱵᱟᱝ, ᱟᱨ ᱠᱚᱲᱟ ᱠᱚᱣᱟᱜ, ᱠᱚᱲᱟ ᱠᱟᱛᱷᱟ ᱛᱮ ᱥᱟᱨ ᱠᱷᱚᱱ ᱥᱟᱨᱭᱟ ᱫᱷᱚᱨᱚᱢ ᱦᱚᱸ ᱵᱟᱝ᱾ ᱚᱠᱚᱭ ᱥᱟᱨ ᱫᱷᱚᱨᱚᱢ ᱦᱩᱭ ᱞᱮᱱ ᱨᱮᱦᱚᱸ ᱛᱚ ᱜᱟᱱ ᱠᱚᱜᱼᱟ᱾ ᱦᱮᱸ? ᱦᱮᱸ᱾ ᱟᱫᱚ ᱠᱩᱲᱤ ᱠᱚᱢᱟ ᱡᱚᱛᱚ ᱨᱮᱠᱚ ᱞᱟᱹᱭᱟ, "ᱪᱚᱞᱚ ᱱᱟ, ᱦᱟᱯᱮ ᱱᱟ, ᱥᱟᱹᱲᱤ ᱱᱟ, ᱥᱮᱱᱟᱭᱟ, ᱫᱮᱞᱟ ᱱᱟ, ᱥᱟᱨ ᱱᱟ", ᱚᱱᱠᱟ ᱜᱮ ᱠᱚᱲᱟ ᱠᱚᱦᱚᱸ, "ᱪᱚᱞᱚᱭᱟ, ᱦᱟᱯᱮᱭᱟ, ᱥᱟᱹᱲᱤᱭᱟ, ᱥᱟᱨᱭᱟ, ᱫᱮᱞᱟᱭᱟ, ᱢᱟᱭᱟ", ᱛᱟᱦᱚᱞᱮ ᱥᱟᱨᱭᱟ ᱫᱷᱚᱨᱚᱢ, ᱥᱟᱨᱱᱟ ᱫᱷᱚᱨᱚᱢ᱾ ᱟᱫᱚ ᱢᱤᱫᱴᱮᱱ ᱤᱧ ᱚᱞ ᱞᱮᱫᱟ, ᱢᱤᱫᱴᱮᱱ ᱜᱚᱜᱚ ᱦᱚᱲᱮ ᱞᱟᱹᱭᱫᱟ, ᱢᱮᱱᱫᱟ, "ᱟᱞᱮ ᱠᱩᱲᱤ ᱠᱟᱛᱷᱟ ᱛᱮ ᱡᱩᱫᱤ ᱫᱷᱚᱨᱚᱢ ᱧᱩᱛᱩᱢ ᱯᱮ ᱜᱚᱴᱟ ᱠᱟᱛᱮ ᱥᱚᱝᱵᱤᱫᱷᱟᱱ ᱨᱮᱯᱮ ᱠᱳᱰ ᱦᱚᱪᱚᱭᱟ ᱥᱟᱨ ᱠᱚ ᱥᱟᱨᱱᱟ ᱠᱟᱛᱷᱟ, ᱛᱟᱦᱚᱞᱮ ᱜᱷᱟᱨᱫᱤ ᱡᱟᱶᱟᱭ ᱠᱷᱟᱴᱟᱜ ᱞᱮᱠᱟ ᱟᱯᱮ ᱫᱚᱞᱮ 12 ᱞᱮ ᱵᱟᱡᱟᱣ ᱯᱮᱭᱟ᱾" ᱟᱞᱮ ᱠᱩᱲᱤ ᱠᱚᱣᱟᱜ ᱢᱩᱰ ᱚᱯᱷ ᱨᱮᱱᱟᱜ ᱵᱩᱫᱽᱫᱷᱤ ᱫᱚ ᱫᱚᱢᱮ ᱛᱟᱜᱽᱲᱟ ᱜᱮ ᱛᱟᱞᱮᱭᱟ᱾ ᱠᱟᱨᱚᱱ ᱟᱞᱮ ᱧᱮᱞ ᱛᱟᱞᱮ ᱯᱮ, ᱟᱸᱡᱚᱢ ᱯᱩᱨᱟᱹ ᱛᱟᱹᱞᱤᱧ ᱵᱮᱱ᱾ ᱦᱮᱸ, ᱡᱮ ᱥᱟᱨ ᱠᱷᱚᱱ ᱥᱟᱨᱱᱟ ᱠᱟᱛᱷᱟ ᱫᱚ ᱵᱷᱟᱨᱚᱛ ᱥᱚᱨᱠᱟᱨᱮ ᱠᱳᱰ ᱛᱟᱞᱮᱭᱟ, ᱟᱨ ᱟᱯᱮ ᱠᱚᱲᱟ ᱠᱚ ᱥᱟᱨ ᱠᱷᱚᱱ ᱥᱟᱨᱭᱟ ᱠᱟᱛᱷᱟ ᱢᱟ ᱵᱷᱟᱨᱚᱛ ᱥᱚᱨᱠᱟᱨ ᱵᱟᱭ ᱠᱳᱰ ᱛᱟᱯᱮᱭᱟ᱾ ᱚᱱᱟᱛᱮ ᱠᱟᱜᱚᱡᱽ ᱠᱚᱞᱚᱢ ᱛᱚ ᱟᱞᱮᱭᱟᱜ ᱜᱮ ᱚᱫᱷᱤᱠᱟᱨ ᱛᱮ, ᱚᱫᱷᱤᱠᱟᱨ ᱛᱟᱞᱮ ᱫᱚ᱾ ᱦᱮᱸ, ᱟᱫᱚ ᱦᱚᱸᱜᱼᱚ ᱱᱚᱝᱠᱟ, ᱱᱚᱜᱼᱚ ᱱᱚᱝᱠᱟ ᱤᱧᱟᱹᱜ ᱡᱩᱠᱛᱤ᱾ ᱟᱫᱚ ᱚᱱᱟ ᱠᱚᱠᱚ ᱢᱮᱱ ᱮᱫᱟ, ᱟᱫᱚ ᱛᱟᱦᱚᱞᱮ ᱱᱚᱣᱟ ᱢᱤᱫᱴᱮᱡ ᱡᱩᱠᱛᱤ ᱛᱮᱠᱚ ᱞᱟᱹᱭᱫᱟ᱾ ᱟᱨᱚ ᱠᱚ ᱞᱟᱹᱭᱫᱟ ᱡᱮ ᱥᱟᱨᱱᱟ ᱫᱚ ᱚᱠᱟ ᱠᱷᱚᱱ ᱦᱮᱡ ᱮᱱᱟ? ᱡᱮ ᱥᱟᱨᱱᱟ ᱫᱚ ᱢᱮᱱᱫᱟ ᱠᱩᱲᱤ ᱨᱮᱜᱮ ᱡᱟᱹᱛᱤ ᱟᱨ ᱠᱩᱲᱤ ᱨᱮᱜᱮ ᱫᱷᱚᱨᱚᱢ᱾ ᱟᱫᱚ ᱤᱧ ᱚᱱᱟ ᱚᱞ ᱤᱱᱰᱤᱭᱟ ᱨᱮ ᱩᱱᱨᱤᱧ ᱞᱟᱹᱭᱫᱟ, ᱠᱩᱲᱤ ᱨᱮᱜᱮ ᱡᱟᱹᱛᱤ ᱡᱩᱫᱤ ᱦᱩᱭᱩᱜᱼᱟ, ᱤᱧ ᱫᱚᱧ ᱦᱮᱢᱵᱨᱚᱢ ᱡᱟᱹᱛᱤ ᱠᱟᱱᱟ᱾ ᱴᱩᱰᱩ ᱡᱟᱹᱛᱤ ᱨᱮᱱ ᱠᱩᱲᱤ ᱡᱩᱫᱤᱧ ᱫᱚᱦᱚᱭᱮᱭᱟ, ᱦᱮᱢᱵᱨᱚᱢ ᱠᱟᱛᱮᱧ ᱟᱲᱟᱜ ᱮᱭᱟ᱾ ᱟᱨᱚᱧ ᱵᱟᱹᱜᱤ ᱞᱮᱠᱷᱟᱱ ᱟᱨᱚᱭ ᱴᱩᱰᱩᱜᱼᱟ᱾ ᱟᱨᱚ ᱦᱟᱸᱥᱫᱟ ᱡᱟᱹᱛᱤ ᱡᱩᱫᱤᱭ ᱫᱚᱦᱚᱭᱟ, ᱩᱱ ᱫᱚ ᱦᱟᱸᱥᱫᱟᱜᱚᱜᱼᱟ᱾ ᱟᱨᱚᱭ ᱵᱟᱹᱜᱤ ᱞᱮᱠᱷᱟᱱ ᱴᱩᱰᱩᱜᱼᱟ᱾ ᱟᱨᱚ ᱢᱟᱱᱰᱤ ᱡᱟᱹᱛᱤ ᱫᱚᱦᱚ ᱞᱮᱠᱷᱟᱱ ᱢᱟᱱᱰᱤ᱾ ᱟᱫᱚ ᱩᱱᱤ ᱠᱩᱲᱤ ᱫᱚ, ᱩᱱᱤᱭᱟᱜ ᱢᱟ ᱡᱟᱹᱛ ᱢᱟ ᱵᱟᱹᱱᱩᱜ, ᱛᱚᱵᱮ ᱛᱚ ᱡᱟᱹᱛ ᱵᱚᱱ ᱟᱹᱠᱷᱨᱤᱧᱮᱫ ᱛᱟᱭᱟ᱾ ᱛᱚ ᱠᱩᱲᱤ ᱡᱩᱫᱤ 11, 12 ᱡᱟᱹᱛ ᱨᱮ ᱡᱟᱶᱟᱭᱚᱜᱼᱟ, ᱛᱟᱦᱚᱞᱮ 12 ᱵᱷᱟᱹᱛᱟᱹᱨᱤ ᱡᱟᱹᱛ ᱮ ᱧᱟᱢᱟ᱾ ᱛᱟᱦᱚᱞᱮ ᱩᱠᱩᱨ ᱚᱠᱟᱨᱮ ᱠᱩᱲᱤ ᱴᱷᱮᱡ ᱫᱚ ᱫᱷᱚᱨᱚᱢ, ᱡᱟᱹᱛᱤ ᱫᱚ ᱛᱟᱦᱮᱸ ᱞᱮᱱᱟ? ᱟᱨ ᱫᱷᱚᱨᱚᱢ ᱠᱟᱛᱷᱟ ᱵᱚᱱ ᱞᱟᱹᱭᱫᱟ, ᱡᱚᱠᱷᱚᱱ ᱫᱷᱚᱨᱚᱢ ᱢᱟ ᱥᱩᱫᱷᱩ ᱢᱚᱪᱟ ᱠᱟᱛᱷᱟ ᱛᱮ ᱥᱟᱨ ᱵᱚᱱ ᱥᱟᱨᱱᱟ ᱫᱚᱵᱚᱱ ᱢᱮᱛᱟᱜᱼᱟ, ᱚᱱᱟ ᱢᱟ ᱫᱷᱚᱨᱚᱢ ᱢᱟ ᱵᱟᱝ ᱠᱟᱱ ᱠᱟᱛᱷᱟ ᱠᱟᱱᱟ᱾ ᱟᱨ ᱫᱷᱚᱨᱚᱢ ᱧᱩᱛᱩᱢ ᱵᱚᱱ ᱮᱢᱟ ᱟᱠᱟᱫᱟ᱾ ᱦᱮᱸ, ᱦᱮᱸ, ᱢᱟᱱᱮ ᱦᱟᱱᱠᱩ ᱢᱩᱱᱰᱟᱹ ᱡᱟᱹᱛᱤ ᱞᱮᱠᱟ ᱠᱟᱛᱮ᱾ ᱟᱫᱚ ᱫᱷᱚᱨᱚᱢ ᱢᱟᱧ ᱵᱟᱲᱟᱭᱟ, ᱥᱤᱛ ᱥᱩᱪᱤ ᱛᱟᱦᱮᱸ ᱠᱟᱛᱮ, ᱛᱩᱯᱩ ᱱᱟᱲᱠᱟ ᱯᱷᱟᱨᱪᱟ ᱯᱷᱟᱹᱨᱪᱤ ᱛᱟᱦᱮᱸ ᱠᱟᱛᱮ, ᱥᱤᱛ ᱥᱩᱪᱤ ᱛᱟᱦᱮᱸ ᱠᱟᱛᱮ, ᱟᱵᱚᱨᱮᱱ ᱠᱚᱲᱟ ᱱᱟᱭᱠᱮ ᱜᱮ ᱩᱯᱟᱹᱥᱟᱜ ᱛᱤᱨᱟᱹᱥᱟᱜ ᱛᱮ ᱡᱟᱦᱮᱨ ᱨᱮᱠᱚ ᱵᱚᱸᱜᱟ ᱵᱩᱨᱩᱭᱟ, ᱠᱩᱲᱤ ᱱᱟᱭᱠᱮ ᱫᱚ ᱵᱟᱝ᱾ ᱟᱨ ᱠᱩᱲᱤ ᱱᱟᱭᱠᱮ ᱫᱚ ᱵᱚᱦᱚᱜ ᱥᱚᱲᱮ ᱠᱚ ᱵᱟᱠᱚ ᱡᱚᱢᱟ, ᱠᱚᱲᱟ ᱱᱟᱭᱠᱮ ᱠᱚ ᱡᱚᱢᱟ᱾ ᱟᱨ ᱟᱭᱳ ᱵᱟᱵᱟ ᱠᱚ ᱜᱚᱡ ᱞᱮᱱᱠᱷᱟᱱ ᱠᱩᱲᱤ ᱠᱚᱫᱚ ᱵᱟᱵᱚᱱ ᱢᱩᱰᱨᱤ ᱠᱚᱣᱟ, ᱠᱚᱲᱟ ᱠᱚᱜᱮ ᱠᱚ ᱢᱩᱰᱨᱟᱹᱜᱼᱟ᱾ ᱛᱚ ᱱᱚᱜᱼᱚ ᱱᱟ ᱢᱩᱰᱨᱟᱹ ᱢᱩᱰᱨᱤ ᱨᱮᱱᱟᱜ ᱫᱷᱚᱨᱚᱢ ᱠᱚᱫᱚ ᱠᱚᱲᱟ ᱜᱮᱛᱚ ᱠᱚ ᱠᱚᱨᱟᱣᱟ᱾ ᱦᱮᱸ? ᱟᱫᱚ ᱛᱟᱦᱚᱞᱮ ᱚᱠᱟ ᱴᱷᱮᱡ ᱠᱩᱲᱤ ᱠᱟᱛᱷᱟ ᱛᱮ ᱫᱷᱚᱨᱚᱢ ᱧᱩᱛᱩᱢ? ᱟᱨ ᱠᱩᱲᱤ ᱠᱟᱛᱷᱟ ᱛᱮ ᱫᱷᱚᱨᱚᱢ ᱧᱩᱛᱩᱢ ᱜᱚᱴᱟᱜ ᱠᱷᱟᱡ ᱫᱚ ᱪᱮᱫᱟᱜ ᱛᱟᱦᱚᱞᱮ ᱟᱭᱳ ᱵᱟᱵᱟ ᱜᱩᱡᱩᱜ ᱨᱮᱫᱚ ᱵᱟᱵᱚᱱ ᱢᱩᱰᱨᱤᱭᱮᱫ ᱠᱚᱣᱟ? ᱡᱚᱛᱚ ᱦᱚᱲ ᱢᱮᱥᱟ ᱠᱟᱛᱮ ᱜᱮ᱾ ᱟᱫᱚ ᱵᱟᱝ, ᱡᱟᱦᱮᱨ ᱠᱚᱨᱮ ᱫᱚ ᱚᱱᱟ ᱢᱤᱫᱴᱟᱝ ᱡᱟᱦᱮᱨ ᱡᱟᱦᱟᱸ ᱵᱚ ᱥᱟᱹᱲᱤᱢ ᱵᱚ ᱫᱟᱞᱚᱵᱟ, ᱦᱮᱸ, ᱦᱮᱸ, ᱦᱮᱸ᱾ ᱚᱸᱰᱮ ᱫᱚ ᱚᱱᱟ ᱠᱩᱲᱤ ᱜᱟᱹᱴ ᱜᱮᱠᱚ ᱜᱟᱹᱴᱟ ᱜᱟᱹᱴ ᱫᱚ᱾ ᱟᱞᱮ ᱥᱮᱫ ᱫᱚ ᱠᱩᱲᱤ ᱫᱚ ᱵᱟᱞᱮ ᱜᱟᱹᱴ ᱦᱚᱪᱚ ᱟᱠᱚᱣᱟ᱾ ᱵᱟᱝᱟ, ᱠᱩᱲᱤ ᱜᱟᱹᱴ ᱵᱤᱱ ᱴᱷᱤᱠᱟᱹᱭᱮᱫᱼᱟ ᱪᱮ ᱵᱟᱝᱟ? ᱚᱱᱟ ᱫᱚ ᱠᱩᱲᱤ ᱜᱟᱹᱴ ᱠᱚ ᱢᱮᱛᱟᱜᱼᱟ᱾ ᱢᱟᱱᱮ ᱡᱟᱦᱟᱸ ᱞᱮᱠᱟ ᱚᱱᱟ ᱚᱨ ᱱᱟᱹᱥᱤᱵ ᱫᱚ ᱵᱟᱝᱟ ᱚᱱᱟ ᱫᱚ᱾ ᱟᱪᱪᱷᱟ, ᱟᱪᱪᱷᱟ᱾ ᱚᱲᱟᱜ ᱫᱟᱞᱚᱵ ᱠᱚᱨᱮ ᱫᱚ ᱚᱱᱟ ᱫᱚ ᱚᱨ ᱦᱚᱸ ᱱᱟᱹᱥᱤᱵᱚᱜᱼᱟ᱾ ᱦᱮᱸ, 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 ᱦᱮᱸ᱾ ᱦᱮᱸ᱾ ᱱᱚᱣᱟ ᱫᱟᱞᱚᱵ ᱫᱚ᱾ ᱦᱮᱸ᱾ ᱚᱱᱟ ᱯᱚᱥᱚᱸᱫ ᱟᱠᱟᱫ ᱪᱮ ᱵᱟᱝᱟ? ᱦᱮᱸ᱾ ᱚᱱᱟ ᱤᱭᱟᱹ ᱡᱟᱦᱟᱱᱟᱜ ᱧᱮᱞ ᱵᱤᱱ᱾ ᱦᱮᱸ᱾ ᱚᱱᱟ ᱥᱟᱹᱲᱤᱢ ᱡᱟᱦᱟᱸ ᱠᱚ ᱫᱟᱞᱚᱵᱟᱵᱚᱱ ᱟᱵᱚ ᱚᱱᱟ ᱤᱭᱟᱹ, ᱡᱟᱦᱮᱨ ᱥᱟᱹᱲᱤᱢ᱾ ᱦᱮᱸ, ᱦᱮᱸ, ᱦᱮᱸ᱾ ᱚᱱᱟ ᱫᱚ ᱜᱟᱹᱴ ᱟᱵᱚ᱾ ᱦᱮᱸ, ᱚᱱᱟ ᱜᱟᱹᱴ, ᱚᱱᱟ, ᱢᱟᱱᱮ, ᱚᱱᱟ ᱫᱚ, ᱚᱱᱟ ᱢᱤᱫᱴᱤᱡ ᱪᱮᱫ ᱢᱚᱨᱟ ᱜᱤᱨᱟᱹ ᱞᱮᱠᱟ, ᱠᱩᱲᱤ ᱜᱟᱹᱴ᱾ ᱚᱱᱟ ᱫᱚ ᱠᱩᱲᱤ ᱜᱟᱹᱴ ᱠᱚ ᱢᱮᱛᱟᱜᱼᱟ᱾ ᱠᱩᱲᱤ ᱜᱟᱹᱴ᱾ ᱛᱟᱦᱞᱮ ᱠᱩᱲᱤ ᱫᱚ ᱚᱱᱠᱟ ᱠᱚ ᱜᱟᱹᱴᱟ? ᱦᱳᱭ, ᱱᱚᱣᱟ ᱥᱟᱦᱟᱱ ᱫᱤᱯᱤᱞ ᱠᱚᱨᱮ ᱧᱮᱞ ᱠᱚᱵᱤᱱ ᱥᱮ ᱚᱠᱟ ᱞᱮᱠᱟ ᱠᱚ ᱜᱟᱹᱴᱟ᱾ ᱦᱮᱸ, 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 ᱦᱮᱸ᱾ ᱚᱱᱠᱟ ᱠᱚ ᱜᱟᱹᱴᱟ ᱱᱚᱣᱟ ᱫᱚ᱾ ᱦᱮᱸ᱾ ᱟᱨ ᱟᱵᱚ ᱡᱟᱦᱟᱸ ᱥᱟᱹᱲᱤᱢ ᱚᱱᱟ ᱚᱲᱟᱜ ᱠᱚᱨᱮ ᱵᱚ ᱫᱟᱞᱚᱵᱟ, ᱚᱱᱟ ᱫᱚ ᱮᱠᱫᱚᱢ ᱯᱩᱨᱟᱹ ᱚᱨ ᱦᱚᱸ ᱱᱟᱹᱥᱤᱫᱚᱜᱼᱟ᱾ ᱦᱮᱸ, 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 ᱦᱮᱸ᱾ ᱟᱫᱚ ᱱᱚᱜᱼᱚ ᱱᱚᱝᱠᱟ ᱛᱚᱯᱷᱟᱛ ᱛᱟᱵᱚᱱ, ᱦᱮᱸ ᱥᱮ? ᱦᱮᱸ, ᱟᱫᱚ ᱚᱱᱟ ᱠᱷᱟᱹᱛᱤᱨ ᱛᱮ ᱡᱩᱫᱤ ᱡᱟᱦᱟᱸ ᱫᱷᱚᱨᱚᱢ ᱧᱩᱛᱩᱢ ᱜᱮ ᱦᱩᱭ, ᱡᱮᱦᱮᱛᱩ ᱚᱱᱟ ᱠᱚ, ᱚᱱᱟ ᱠᱷᱟᱹᱛᱤᱨ ᱚᱠᱟ ᱞᱮᱠᱟ ᱠᱷᱚᱱ ᱢᱟᱱᱮ ᱥᱤᱨᱡᱚᱱ ᱠᱷᱚᱱ ᱚᱠᱟ ᱞᱮᱠᱟ, ᱡᱟᱦᱟᱸᱭ ᱡᱮ ᱡᱟᱹᱥᱛᱤ ᱠᱚ ᱵᱟᱲᱟᱭ ᱟᱠᱟᱫ ᱛᱟᱵᱚᱱᱟ, ᱩᱱᱠᱩ ᱠᱚ ᱠᱟᱹᱡ ᱫᱩᱲᱩᱵ ᱧᱟᱯᱟᱢ ᱠᱟᱛᱮ ᱱᱚᱣᱟ ᱠᱚᱫᱚ ᱤᱭᱟᱹ ᱫᱚᱨᱠᱟᱨᱚᱜᱼᱟ᱾ ᱦᱮᱸ, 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 ᱦᱮᱸ᱾ ᱦᱮᱸ ᱥᱮ? ᱟᱵᱚ ᱡᱮᱢᱚᱱ ᱱᱟᱥᱮ ᱱᱟᱥᱮ ᱵᱚᱱ ᱵᱟᱲᱟᱭ ᱟᱠᱟᱫᱼᱟ, ᱠᱤᱱᱛᱩ ᱡᱟᱦᱟᱸᱭ ᱟᱨᱦᱚᱸ ᱡᱟᱹᱥᱛᱤ ᱠᱚ ᱵᱟᱲᱟᱭ ᱟᱠᱟᱫᱼᱟ᱾ ᱦᱮᱸ, ᱟᱫᱚ ᱩᱱᱠᱩ ᱦᱚᱲ ᱢᱟ ᱵᱟᱠᱚ ᱫᱩᱲᱩᱵ ᱠᱟᱱᱟ᱾ ᱩᱱᱠᱩ ᱢᱮᱱ ᱫᱟᱠᱚ ᱚᱱᱟᱨᱥ ᱠᱟᱫᱟ ᱠᱚ ᱥᱮ PhD ᱠᱟᱫᱟ ᱠᱚ, ᱚᱱᱟ ᱫᱷᱚᱨᱚᱢ ᱠᱚ ᱥᱮᱵᱟ ᱛᱮ, ᱫᱷᱚᱨᱚᱢ ᱠᱚ ᱧᱩᱛᱩᱢ ᱛᱮ, ᱟᱫᱚ ᱩᱱᱤ ᱫᱚᱭ ᱢᱮᱥᱟᱜᱼᱟ? ᱦᱮᱸ? ᱰᱚᱠᱴᱚᱨᱮᱴ ᱠᱟᱫᱟ ᱠᱚ ᱩᱱᱠᱩ ᱫᱚ᱾ ᱟᱨ ᱟᱢ ᱤᱧ ᱫᱚᱢ ᱰᱚᱠᱴᱚᱨᱮᱴ ᱠᱟᱫᱟ, ᱟᱞᱟᱝ ᱫᱚ ᱚᱱᱮ ᱚᱱᱠᱟ, ᱟᱢ ᱦᱚᱸ ᱞᱟᱸᱫᱟᱭᱟᱢ, ᱤᱧ ᱦᱚᱸ ᱞᱟᱸᱫᱟᱭᱟ, ᱱᱚᱜᱼᱚ ᱱᱚᱝᱠᱟᱱ ᱜᱮ ᱟᱞᱟᱝ ᱫᱚᱞᱟᱝ ᱰᱚᱠᱴᱚᱨᱮᱴ ᱠᱟᱫᱟ, ᱦᱮᱸ ᱥᱮ? ᱟᱯᱱᱟᱨ ᱢᱟ ᱟᱫᱷᱟ ᱟᱫᱷᱟ ᱜᱮᱢ ᱵᱟᱲᱟᱭ ᱠᱟᱜᱼᱟ ᱪᱮ? ᱦᱮᱸ, ᱟᱫᱚ ᱟᱞᱟᱝ ᱫᱚ ᱟᱫᱷᱟ ᱰᱚᱠᱴᱚᱨ ᱠᱟᱱᱟ ᱞᱟᱝ, ᱰᱚᱠᱴᱚᱨᱮᱴ᱾ ᱦᱮᱸ᱾ ᱟᱵᱮᱱ ᱦᱚᱸ ᱟᱫᱷᱟ ᱰᱚᱠᱴᱚᱨᱮᱴ ᱟᱨ ᱟᱹᱞᱤᱧ ᱦᱚᱸ ᱟᱫᱷᱟ ᱰᱚᱠᱴᱚᱨᱮᱴ᱾ ᱟᱫᱚ ᱟᱫᱷᱟ ᱠᱚᱫᱚ ᱪᱮᱫ? ᱟᱫᱷᱟ ᱢᱟᱫᱷᱟ ᱯᱟᱫᱣᱟ ᱨᱮᱜᱮ ᱞᱟᱝ, ᱪᱮᱞᱟᱝ ᱨᱮᱜᱮ ᱞᱟᱝ ᱥᱚᱫᱚᱨ ᱠᱚᱜ ᱠᱟᱱᱟ᱾ ᱦᱮᱸ᱾ ᱟᱫᱚ ᱱᱚᱣᱟ ᱜᱮ ᱥᱟᱹᱨᱤ ᱫᱷᱚᱨᱚᱢ ᱥᱟᱹᱨᱤ ᱠᱷᱚᱵᱚᱨ ᱫᱚ ᱛᱮᱦᱮᱧᱟᱜ ᱞᱮᱠᱟ ᱫᱚ᱾ ᱱᱚᱣᱟ ᱡᱤᱱᱤᱥ ᱠᱚᱜᱮ ᱠᱟᱹᱡ ᱩᱱᱠᱩ ᱡᱟᱦᱟᱸᱭ ᱜᱟᱹᱠᱷᱩᱲ ᱫᱷᱟᱨᱟ ᱵᱟᱲᱟᱭ ᱠᱚ ᱠᱟᱹᱡ ᱫᱩᱯᱲᱩᱵ ᱫᱚᱨᱠᱟᱨᱚᱜᱼᱟ ᱱᱚᱣᱟ ᱠᱚ᱾ ᱟᱫᱚ ᱚᱱᱮ ᱛᱚᱞᱤᱧ ᱢᱮᱱ ᱠᱟᱜ, ᱩᱱᱠᱩ ᱫᱚ PhD doctorate ᱠᱟᱫᱟ ᱠᱚ, ᱩᱱᱠᱩ ᱠᱚ ᱢᱮᱥᱟᱜᱼᱟ? ᱩᱱᱠᱩ ᱫᱚ ᱮᱴᱟᱜ ᱥᱮᱫ ᱠᱚ ᱥᱟᱨᱴᱤᱯᱷᱤᱠᱮᱴ ᱠᱚ ᱧᱟᱢ ᱟᱠᱟᱫᱼᱟ᱾ ᱡᱟᱦᱟᱸ ᱠᱷᱟᱹᱞᱤ ᱧᱩᱛᱩᱢ ᱦᱟᱹᱨ ᱞᱟᱹᱜᱤᱫ ᱜᱮᱠᱚ ᱤᱭᱟᱹ ᱠᱟᱱᱟ, ᱤᱧ ᱫᱚ ᱤᱧᱟᱹᱜ ᱧᱩᱛᱩᱢ ᱜᱮ, ᱚᱱᱠᱟ ᱫᱚ ᱵᱟᱭ ᱜᱟᱱᱚᱜᱼᱟ᱾ ᱦᱮᱸ, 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 ᱦᱮᱸ ᱥᱮ? ᱡᱚᱛᱚ ᱢᱤᱫ ᱦᱚᱲ ᱢᱤᱫ ᱴᱷᱮᱱ ᱵᱚ ᱫᱩᱲᱩᱵᱼᱟ, ᱮᱱᱮ ᱮᱱᱟᱝ ᱜᱟᱱᱚᱜᱼᱟ᱾ ᱟᱞᱮ ᱵᱚᱛᱚᱨ ᱞᱮ ᱵᱩᱡᱷᱟᱹᱣᱟ, ᱥᱮᱫᱟᱭ ᱞᱮ ᱵᱚᱛᱚᱨᱚᱜ ᱠᱟᱱ ᱛᱟᱦᱮᱸᱫ ᱡᱮ ᱩᱲᱤᱥᱥᱟ ᱫᱚ ᱥᱟᱹᱨᱤ ᱫᱷᱚᱨᱚᱢ ᱢᱮᱱ ᱞᱮᱠᱷᱟᱡ ᱫᱚ ᱚᱱᱛᱮ ᱥᱟᱨᱱᱟ ᱫᱷᱚᱨᱚᱢ ᱦᱚᱲ ᱢᱮᱱᱟᱜ ᱠᱚᱣᱟ, ᱟᱵᱚᱨᱮᱱ ᱨᱚᱜᱽᱲᱟᱣ ᱟᱠᱚ᱾ ᱟᱨ ᱟᱯᱮ ᱦᱚᱸ ᱩᱲᱤᱥᱥᱟ ᱨᱮᱱ ᱥᱟᱱᱛᱟᱲ ᱠᱚ ᱵᱚᱛᱚᱨᱚᱜ ᱟᱯᱮ, ᱵᱟᱝᱞᱟ ᱨᱮ ᱥᱟᱨᱱᱟ ᱫᱷᱚᱨᱚᱢ ᱢᱮᱱ ᱞᱮᱠᱷᱟᱡ ᱥᱟᱹᱨᱤ ᱫᱷᱚᱨᱚᱢ ᱦᱚᱲ ᱠᱚ ᱨᱚᱜᱽᱲᱟᱣ ᱵᱚᱱᱟ᱾ ᱫᱩᱯᱲᱩᱵ ᱞᱮᱱ ᱮᱱᱟ ᱱᱚᱣᱟ ᱠᱚᱫᱚ ᱜᱚᱴᱟ᱾ ᱦᱮᱸ, ᱟᱫᱚ ᱤᱧᱟᱹᱜ ᱢᱮᱱᱛᱤᱧ ᱢᱮᱱᱟ, ᱦᱮᱸ᱾ ᱟᱵᱚ ᱥᱟᱱᱛᱟᱲ ᱡᱟᱹᱛᱤ, ᱥᱟᱱᱛᱟᱲ ᱥᱚᱢᱟᱡᱽ ᱥᱟᱹᱨᱤ ᱫᱷᱚᱨᱚᱢ ᱫᱚ ᱚᱱᱠᱟ ᱫᱚ ᱵᱟᱭ ᱨᱮᱲᱦᱟᱜᱼᱟ ᱡᱮ ᱥᱟᱹᱨᱤ ᱫᱷᱚᱨᱚᱢ ᱜᱮ ᱫᱚᱢᱮ ᱫᱤᱲᱢᱤ ᱞᱮᱠᱟ ᱢᱟᱨᱟᱝᱟ ᱟᱨ ᱦᱚᱲᱟᱜ ᱫᱷᱚᱨᱢᱚ ᱫᱚ ᱡᱩᱯᱩ ᱡᱩᱯᱩ, ᱡᱩᱯᱩ ᱡᱩᱯᱩ ᱠᱟᱹᱴᱤᱡ ᱠᱟᱹᱴᱤᱡ ᱜᱮᱭᱟ, ᱚᱱᱠᱟ ᱫᱚ ᱵᱟᱝ᱾ ᱟᱵᱚ ᱥᱟᱹᱨᱤ ᱫᱷᱚᱨᱚᱢ ᱨᱮᱱᱟᱜ ᱢᱩᱞ ᱱᱤᱛᱤ ᱟᱫᱚᱨᱥᱚ ᱦᱩᱭᱩᱜ ᱠᱟᱱᱟ ᱱᱤᱡᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱷᱟᱨᱚᱱ ᱠᱟᱛᱮ ᱥᱚᱠᱚᱞ ᱫᱷᱚᱨᱢᱮᱨ ᱯᱨᱚᱛᱤ ᱥᱚᱦᱟᱱᱩᱵᱷᱩᱛᱤ ᱟᱨ ᱥᱚᱢᱚᱢᱚᱨᱡᱟᱫᱟ ᱯᱨᱚᱫᱟᱱ ᱠᱚᱨᱟ᱾ ᱚᱠᱟ ᱫᱷᱚᱨᱢᱚ, ᱠᱳᱱᱳ ᱫᱷᱚᱨᱢᱚᱭ ᱪᱷᱳᱴᱳ ᱱᱚᱭ, ᱥᱚᱵ ᱫᱷᱚᱨᱢᱚᱭ ᱥᱚᱢᱟᱱ, ᱢᱟᱱᱮ ᱡᱚᱛᱚ ᱫᱷᱚᱨᱢᱚ ᱜᱮ ᱟᱯᱟᱱ ᱟᱹᱯᱤᱱ ᱦᱚᱲ ᱞᱮᱠᱟ ᱛᱮᱫᱚ ᱥᱚᱢᱟᱱ ᱜᱮᱭᱟ᱾ ᱥᱚᱢᱟᱱ ᱜᱮᱭᱟ, ᱦᱮᱸ᱾ ᱦᱳᱭ᱾ ᱟᱫᱚ ᱟᱵᱚ ᱫᱚ ᱱᱩᱠᱩ ᱫᱚ ᱠᱟᱹᱴᱤᱡ ᱵᱚᱦᱚᱜ ᱟᱱ ᱦᱚᱲ, ᱧᱮᱞ ᱢᱮ ᱩᱱᱠᱩ ᱢᱩᱨᱜᱤ ᱵᱟᱝ ᱥᱮ ᱢᱩᱨᱜᱤ, ᱟᱯᱮ ᱥᱮᱫ ᱥᱤᱢ ᱠᱚ ᱛᱩᱯᱩᱫ ᱠᱚᱣᱟ? ᱦᱮᱸ? ᱛᱩᱯᱩᱫ ᱠᱚᱣᱟ ᱠᱚ, ᱛᱩᱯᱩᱫ ᱠᱚᱣᱟ᱾ ᱦᱮᱸ, ᱵᱟᱨᱭᱟ ᱠᱟᱹᱛᱠᱟᱹᱨ ᱠᱤᱱ ᱛᱟᱦᱮᱱᱟ, ᱵᱟᱨᱭᱟ ᱠᱟᱹᱛᱠᱟᱹᱨ᱾ ᱦᱮᱸ᱾ ᱟᱨ ᱚᱱᱮ ᱚᱱᱟ ᱥᱩᱱᱩᱢ ᱠᱩᱯᱤ ᱨᱮᱠᱚ ᱞᱤᱱ ᱜᱚᱫ ᱟᱹᱠᱤᱱᱟ ᱠᱚ ᱯᱮᱪᱷᱟᱱ ᱥᱮᱫ, ᱢᱟᱱᱮ ᱛᱟᱯᱟᱢ ᱢᱟᱠᱤᱱ᱾ ᱦᱮᱸ᱾ ᱟᱵᱚ ᱦᱚᱸ ᱫᱷᱚᱨᱚᱢ ᱧᱩᱛᱩᱢ ᱠᱟᱛᱮ ᱥᱩᱲ ᱥᱩᱲᱤ ᱠᱤᱪᱷᱩ ᱦᱚᱲ ᱠᱚ ᱥᱟᱢᱵᱟᱣ ᱟᱠᱟᱫ ᱵᱚᱱᱟ᱾ ᱟᱞᱮ ᱫᱚ ᱵᱟᱠᱷᱟᱡ ᱫᱚ ᱵᱟᱝᱞᱟ ᱨᱮᱫᱚ ᱥᱟᱹᱨᱤ ᱫᱷᱚᱨᱚᱢ ᱫᱚ ᱢᱟᱲᱟᱝ 2007 ᱥᱟᱞ ᱨᱮ ᱥᱤᱞᱫᱟᱹ ᱪᱚᱱᱫᱨᱚᱥᱮᱠᱷᱚᱨ ᱢᱚᱦᱟᱵᱤᱫᱽᱫᱟᱞᱚᱭ ᱨᱮ ᱱᱩᱭ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱥᱚᱵᱷᱟᱯᱚᱛᱤ ᱠᱟᱛᱮ ᱚᱸᱰᱮᱧ ᱟᱞᱳᱪᱚᱱᱟᱧ ᱫᱚᱦᱚ ᱞᱮᱫᱟ ᱥᱚᱢᱚᱥᱛᱚ ᱢᱟᱹᱡᱷᱤ ᱯᱟᱨᱜᱟᱱᱟ ᱠᱚ ᱟᱛᱮ᱾ ᱦᱮᱸ ᱥᱮ? ᱦᱚᱸ, ᱦᱚᱸ᱾ ᱱᱩᱭ ᱦᱟᱲᱟᱢ ᱰᱚᱰᱜᱚ ᱫᱚᱭ ᱞᱟᱹᱭ ᱠᱮᱫᱟ, ᱢᱮᱱᱫᱟᱭ, "ᱤᱧ ᱟᱢ ᱡᱟᱦᱟᱸ ᱥᱟᱹᱨᱤ ᱥᱟᱹᱨᱤ ᱠᱟᱹᱢᱤᱢ ᱥᱟᱵ ᱫᱚᱦᱚ ᱠᱟᱜ ᱫᱚ, ᱚᱱᱟᱜᱮ ᱥᱟᱹᱨᱤ ᱫᱷᱚᱨᱚᱢ ᱫᱚ᱾" ᱵᱩᱡᱽ ᱫᱟᱢ? ᱦᱚᱸ, ᱦᱚᱸ᱾ ᱟᱨ ᱛᱟᱭᱚᱢ ᱛᱮᱫᱚᱭ ᱞᱟᱹᱭ ᱠᱮᱫᱟ, ᱟᱹᱫᱤᱵᱟᱹᱥᱤ ᱫᱷᱚᱨᱚᱢ᱾ ᱱᱤᱛᱚᱜ ᱫᱚ ᱜᱩᱡᱩᱜ ᱞᱟᱦᱟ ᱯᱚᱨᱡᱚᱱᱛᱚ ᱯᱟᱥᱱᱟᱣ ᱦᱚᱴᱚ ᱠᱟᱫᱟ ᱟᱹᱫᱤᱵᱟᱹᱥᱤ ᱫᱷᱚᱨᱚᱢ᱾ ᱟᱨ 2011 ᱥᱮ 1 ᱥᱟᱞ ᱨᱮ ᱟᱞᱮ ᱯᱚᱥᱪᱤᱢ ᱵᱟᱝᱞᱟ ᱨᱮᱱᱟᱜ ᱦᱩᱜᱽᱞᱤ ᱡᱮᱞᱟ ᱨᱮᱱᱟᱜ ᱦᱩᱜᱽᱞᱤ ᱛᱟᱞᱟᱞᱯᱟᱲ ᱠᱷᱚᱱ ᱚᱸᱰᱮ ᱠᱚᱣᱟᱜ ᱢᱟᱹᱡᱷᱤ, ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱱ ᱠᱚ ᱯᱟᱥᱱᱟᱣ ᱠᱟᱫᱟ ᱠᱚ ᱥᱟᱨᱱᱟ ᱫᱷᱚᱨᱚᱢ᱾ ᱵᱩᱡᱽ ᱫᱟᱢ? ᱟᱫᱚ ᱱᱩᱭ ᱫᱚ, ᱱᱩᱜᱼᱩ ᱫᱤᱥᱚᱢ ᱢᱟᱹᱡᱷᱤ ᱦᱟᱲᱟᱢ ᱯᱟᱴᱠᱟ ᱫᱟᱫᱩ ᱦᱚᱲ ᱜᱮ ᱟᱡ ᱚᱠᱟ ᱫᱷᱚᱨᱚᱢ ᱨᱮᱱ ᱢᱟᱹᱡᱷᱤ ᱛᱟᱦᱮᱸ ᱞᱮᱱᱟ, ᱫᱤᱥᱚᱢ ᱢᱟᱹᱡᱷᱤ, ᱚᱱᱟ ᱜᱮ ᱵᱟᱭ ᱵᱟᱲᱟᱭᱟ᱾ ᱵᱩᱡᱽ ᱫᱟᱢ? ᱟᱨ ᱫᱷᱚᱨᱚᱢ ᱧᱩᱛᱩᱢ ᱦᱚᱸ ᱵᱟᱭ ᱵᱟᱲᱟᱭᱟ᱾ ᱚᱱᱟ ᱫᱚ ᱦᱟᱱᱮ ᱟᱢᱮᱨᱤᱠᱟ, ᱠᱮᱞᱤᱯᱷᱳᱨᱱᱤᱭᱟ ᱠᱮ ᱟᱨᱪᱮᱴᱤᱠ ᱤᱧᱡᱤᱱᱤᱭᱟᱨ ᱜᱮᱠᱚ ᱚᱱᱟ ᱰᱤᱜᱽᱨᱤ ᱠᱚ ᱟᱹᱜᱩ ᱫᱟᱲᱮ ᱠᱟᱫᱟ, ᱠᱤᱱᱛᱩ ᱱᱚᱰᱮᱱᱟᱜ ᱰᱤᱜᱽᱨᱤ ᱫᱚ ᱤᱧᱤᱧ ᱮᱢᱟᱫᱮᱭᱟ, ᱢᱤᱫᱴᱤᱡ ᱫᱚ ᱫᱷᱚᱨᱚᱢ ᱰᱟᱸᱰᱟ ᱥᱟᱨᱴᱤᱯᱷᱤᱠᱮᱴ ᱤᱧ ᱮᱢᱟᱫᱮᱭᱟ, ᱦᱮᱸ, ᱟᱨ ᱢᱤᱫᱴᱤᱡ ᱫᱚ ᱫᱷᱚᱨᱚᱢ ᱪᱷᱟᱹᱰᱩᱣᱟᱹ, ᱦᱮᱸ, ᱟᱨ ᱢᱤᱫᱴᱤᱡ ᱫᱚ ᱫᱚᱜᱽᱞᱟ, ᱫᱚᱜᱽᱞᱟ᱾ ᱢᱟᱱᱮ ᱱᱚᱛᱮ ᱟᱹᱫᱤᱵᱟᱹᱥᱤ ᱦᱚᱸᱭ ᱞᱟᱹᱭᱫᱟ, ᱥᱟᱨᱱᱟ ᱦᱚᱸᱭ ᱞᱟᱹᱭᱫᱟ᱾ ᱟᱫᱚ ᱫᱷᱚᱨᱚᱢ ᱪᱷᱟᱹᱰᱩᱣᱟᱹ ᱫᱚ, ᱫᱷᱚᱨᱚᱢ ᱨᱟᱸᱰᱟ ᱫᱚ ᱛᱤᱥ ᱠᱷᱚᱱ ᱤᱧ ᱮᱢ ᱠᱟᱫᱮᱭᱟ ᱥᱟᱨᱴᱤᱯᱷᱤᱠᱮᱴ, ᱚᱱᱟ ᱦᱚᱸ ᱩᱱᱤ ᱤᱧ ᱨᱮᱱ ᱫᱟᱫᱩ ᱦᱚᱲ ᱦᱚᱸ ᱠᱟᱱᱟᱭ᱾ ᱟᱫᱚ ᱚᱱᱟᱛᱮ ᱡᱳᱠ ᱧᱚᱜ, ᱡᱳᱠᱟᱨ ᱧᱚᱜ ᱩᱱᱤ ᱥᱟᱨᱴᱤᱯᱷᱤᱠᱮᱴ ᱤᱧ ᱮᱢ ᱠᱟᱫᱮᱭᱟ ᱤᱧ᱾ ᱦᱮᱸ᱾ ᱦᱮᱸ, ᱟᱫᱚ ᱚᱱᱟ ᱵᱷᱟᱨᱚᱛ ᱡᱟᱠᱟᱛ ᱢᱟᱹᱡᱷᱤ ᱢᱟᱰᱣᱟ ᱵᱮᱱ ᱵᱟᱲᱟᱭ ᱠᱟᱱ ᱛᱟᱦᱮᱱᱟ ᱛᱚ, ᱛᱟᱦᱮᱱ ᱠᱟᱱ ᱛᱟᱦᱮᱱᱟ ᱥᱚᱝᱜᱚᱴᱷᱚᱱ? ᱦᱮᱸ, ᱚᱸᱰᱮ ᱦᱚᱸ ᱟᱞᱮ ᱡᱚᱴᱟᱣ ᱠᱚ ᱦᱟᱸᱜ, ᱩᱱᱠᱩ ᱠᱚ ᱱᱚᱰᱮ ᱛᱚᱦᱥᱤᱞᱫᱟᱨ ᱵᱮᱱ ᱤᱭᱟᱹᱭ ᱫᱚ, ᱩᱱᱠᱩ ᱟᱞᱮ ᱡᱚᱴᱟᱣ ᱠᱟᱱᱟᱭ ᱩᱱᱤ ᱫᱚ᱾ ᱦᱮᱸ, ᱟᱫᱚ ᱵᱷᱟᱨᱚᱛ ᱡᱟᱠᱟᱛ ᱢᱟᱹᱡᱷᱤ ᱢᱟᱰᱣᱟ ᱫᱚ ᱟᱞᱮ ᱱᱚᱛᱮ 2000 ᱠᱷᱚᱱ ᱜᱤᱧ ᱵᱟᱲᱟᱭ ᱠᱟᱱ ᱛᱟᱦᱮᱱᱟ, ᱟᱨ 2010, 11, 12 ᱦᱟᱹᱨᱤᱡ ᱛᱟᱦᱮᱸ ᱞᱮᱱᱟ, ᱦᱮᱸ ᱥᱮ? ᱟᱫᱚ ᱛᱟᱦᱮᱸ ᱠᱟᱛᱮᱫ, ᱟᱫᱚ ᱚᱱᱟ ᱵᱷᱟᱨᱚᱛ ᱡᱟᱠᱟᱛ ᱢᱟᱹᱡᱷᱤ ᱢᱟᱰᱣᱟ ᱫᱚ ᱪᱤᱠᱟᱹᱭᱮᱱ ᱪᱚᱝ, ᱚᱸᱰᱮ ᱴᱷᱮᱥ ᱵᱚᱡᱚᱲ ᱵᱟᱲᱟᱭᱮᱱᱟ, ᱚᱱᱟ ᱫᱚ ᱪᱟᱵᱟᱭᱮᱱᱟ 2012 ᱥᱟᱞ ᱠᱚᱨᱮ ᱜᱮ᱾ ᱦᱮᱸ, ᱟᱫᱚ ᱟᱸᱡᱚᱢ ᱵᱮᱱ ᱦᱟᱸᱜ, ᱪᱮᱫᱟᱜ ᱫᱷᱚᱨᱚᱢ ᱨᱟᱸᱰᱟ ᱥᱟᱨᱴᱤᱯᱷᱤᱠᱮᱴ ᱤᱧ ᱮᱢᱟᱫᱮᱭᱟ ᱩᱱᱤ ᱫᱟᱫᱩ ᱦᱚᱲ, ᱟᱹᱰᱤ ᱡᱳᱠᱟᱨ ᱥᱟᱺᱦᱤᱡ ᱥᱟᱨᱴᱤᱯᱷᱤᱠᱮᱴ ᱤᱧ ᱮᱢᱟᱫᱮᱭᱟ ᱤᱧ᱾ ᱦᱮᱸ, ᱠᱮᱞᱤᱯᱷᱳᱨᱱᱤᱭᱟ ᱠᱷᱚᱱ ᱟᱨᱠᱤᱴᱮᱠᱴ ᱤᱧᱡᱤᱱᱤᱭᱟᱨ ᱨᱮᱱᱟᱜ ᱥᱟᱨᱴᱤᱯᱷᱤᱠᱮᱴ ᱟᱹᱜᱩ ᱠᱟᱫᱟ, ᱟᱨ ᱤᱧᱤᱧ ᱮᱢᱟᱫᱮᱭᱟ ᱜᱚᱵᱮᱥᱚᱠ ᱞᱮᱠᱟᱛᱮ ᱫᱷᱚᱨᱚᱢ ᱨᱟᱸᱰᱟ᱾ ᱡᱮᱦᱮᱛᱩ ᱢᱤᱫᱴᱤᱡ ᱠᱚᱲᱟ ᱨᱮᱱ ᱢᱤᱫᱴᱮᱱ ᱜᱚᱜᱚ ᱦᱚᱲ ᱥᱮ ᱟᱭᱳ, ᱢᱟᱱᱮ ᱵᱟᱹᱦᱩ ᱛᱟᱭ ᱜᱚᱛᱚ ᱞᱮᱱᱠᱷᱟᱱ ᱩᱱᱤ ᱫᱚ ᱪᱮᱫ ᱵᱚᱱ ᱢᱮᱛᱟᱭᱟ? ᱨᱟᱸᱰᱟ ᱜᱮᱵᱚᱱ ᱢᱮᱛᱟᱭᱟ ᱥᱮ? ᱦᱮᱸ? ᱦᱳᱭ, ᱨᱟᱸᱰᱟ ᱨᱟᱺᱰᱤ ᱩᱱᱠᱤᱱ ᱢᱟ ᱦᱟᱸᱜ᱾ ᱟᱫᱚ ᱱᱩᱭ ᱜᱚᱢᱠᱮ ᱫᱚ, ᱫᱤᱥᱚᱢ ᱢᱟᱹᱡᱷᱤ ᱜᱚᱢᱠᱮ ᱫᱚ, ᱚᱱᱟ ᱵᱷᱟᱨᱚᱛ ᱡᱟᱠᱟᱛ ᱢᱟᱹᱡᱷᱤ ᱢᱟᱰᱣᱟ ᱫᱚᱭ ᱜᱚᱡ ᱦᱚᱪᱚ ᱠᱮᱫᱟ᱾ ᱟᱫᱚ ᱯᱚᱫ ᱞᱮᱠᱟ ᱛᱮᱫᱚ ᱟᱫᱚ ᱵᱟᱭ ᱨᱟᱸᱰᱟᱭᱮᱱᱟ ᱫᱤᱥᱚᱢ ᱢᱟᱹᱡᱷᱤ ᱯᱚᱫ ᱞᱮᱠᱟᱛᱮ? ᱦᱮᱸ? ᱟᱫᱚ ᱚᱱᱟ ᱥᱚᱝᱜᱚᱴᱷᱚᱱ ᱜᱮ ᱪᱟᱵᱟᱭᱮᱱᱟ᱾ ᱱᱮᱛᱟᱨ ᱫᱚ ᱚᱱᱟ ᱥᱟᱹᱨᱤ ᱫᱚ ᱚᱱᱟ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱᱟᱜ ᱥᱚᱝᱜᱚᱴᱷᱚᱱ ᱨᱮᱱᱟᱜ ᱧᱩᱛᱩᱢ ᱜᱮ ᱵᱟᱢ ᱧᱟᱢᱟ᱾ ᱦᱮᱸ? ᱟᱫᱚ ᱛᱟᱦᱚᱞᱮ ᱚᱱᱟ ᱯᱚᱫ ᱞᱮᱠᱟᱛᱮ ᱵᱟᱭ ᱨᱟᱸᱰᱟᱭᱮᱱᱟ? ᱦᱮᱸ? ᱟᱫᱚ ᱥᱟᱨᱴᱤᱯᱷᱤᱠᱮᱴ ᱜᱚᱵᱮᱥᱚᱠ ᱞᱮᱠᱟᱛᱮ ᱩᱱᱤ ᱫᱚ ᱟᱞᱮᱨᱮᱱ ᱦᱮᱢᱵᱨᱚᱢ ᱦᱚᱲ ᱠᱟᱱ ᱜᱮᱭᱟ, ᱫᱟᱫᱩ ᱦᱚᱲ, ᱟᱫᱚᱧ ᱥᱟᱨᱴᱤᱯᱷᱤᱠᱮᱴ ᱤᱧ ᱮᱢᱟᱫᱮᱭᱟ, ᱫᱷᱚᱨᱚᱢ ᱨᱟᱸᱰᱟ ᱥᱟᱨᱴᱤᱯᱷᱤᱠᱮᱴ ᱱᱩᱭ ᱫᱚ᱾ ᱟᱪᱪᱷᱟ, ᱚᱱᱟ ᱯᱚᱨᱮ 2013 ᱥᱟᱞ ᱨᱮ ᱟᱵᱚ ᱱᱚᱣᱟ ᱜᱷᱟᱴᱥᱤᱞᱟᱹ ᱯᱟᱦᱲᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱵᱮᱱᱟᱣ ᱠᱮᱫ ᱛᱟᱵᱚᱱᱟ᱾ ᱦᱮᱸ, ᱦᱮᱸ᱾ ᱟᱯᱮ ᱩᱲᱤᱥᱥᱟ, ᱱᱚᱣᱟ ᱡᱷᱟᱲᱠᱷᱚᱸᱰ, ᱵᱤᱦᱟᱨ, ᱩᱲᱤᱥᱥᱟ, ᱵᱮᱝᱜᱚᱞ ᱡᱚᱛᱚ ᱨᱮᱱ ᱠᱚ ᱛᱟᱦᱮᱸ ᱞᱮᱱᱟ᱾ ᱤᱭᱟᱹ ᱛᱟᱹᱠᱤᱱ ᱦᱟᱸᱜ, ᱱᱤᱛᱭᱟᱱᱚᱱᱫᱚ, ᱩᱱᱠᱤᱱ ᱢᱟ ᱟᱞᱮ ᱟᱹᱛᱩ ᱥᱩᱨ ᱨᱮᱜᱮ ᱱᱟᱦᱟᱜ ᱩᱱ ᱦᱚᱯᱚᱱ ᱮᱨᱟ ᱢᱟᱹᱠᱤᱱ ᱮᱢ ᱟᱠᱟᱫ ᱛᱮ᱾ ᱦᱮᱸ, ᱟᱫᱚ ᱯᱟᱦᱲᱟ ᱨᱮᱠᱚ ᱵᱮᱱᱟᱣ ᱠᱟᱫᱟ 2013 ᱥᱟᱞ ᱨᱮᱱᱟᱜ ᱛᱤᱱᱟᱹᱜ ᱛᱟᱹᱨᱤᱠᱷ ᱨᱮ, ᱚᱱᱟ ᱫᱚ ᱦᱟᱸᱜ ᱤᱧ ᱱᱳᱴᱵᱩᱠ ᱵᱟᱹᱧ ᱧᱮᱞ ᱞᱮᱠᱷᱟᱱ ᱵᱟᱹᱧ ᱞᱟᱹᱭ ᱫᱟ᱾ ᱩᱱ ᱫᱚ ᱚᱸᱰᱮ ᱠᱚ ᱧᱩᱛᱩᱢ ᱠᱮᱫ ᱛᱟᱦᱮᱱᱟ ᱵᱷᱟᱨᱚᱛ ᱡᱟᱠᱟᱛ ᱢᱟᱹᱡᱷᱤ ᱢᱟᱰᱣᱟ ᱫᱚ ᱵᱟᱠᱚ ᱧᱩᱛᱩᱢ ᱮᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱦᱮᱸ ᱥᱮ? ᱚᱱᱟ ᱨᱮᱱ ᱫᱤᱥᱚᱢ ᱯᱟᱨᱜᱟᱱᱟ ᱠᱮᱫᱮᱭᱟ ᱵᱚᱱ, ᱦᱮᱸ ᱥᱮ? ᱚᱱᱟᱭ ᱪᱟᱞᱟᱣ ᱟᱹᱜᱩᱭᱟ, ᱪᱟᱞᱟᱣ ᱟᱹᱜᱩᱭᱟ, ᱪᱤᱠᱟᱹᱛᱮ ᱪᱟᱞᱟᱣ ᱪᱟᱞᱟᱣᱛᱮ, ᱪᱟᱞᱟᱣ ᱪᱟᱞᱟᱣᱛᱮ 2019-20 ᱠᱷᱚᱡ ᱫᱚ ᱩᱱᱤ ᱫᱚ ᱟᱫᱚ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱥᱚᱢᱟᱡᱽ ᱨᱮᱱᱟᱜ ᱞᱮᱠᱟᱛᱮ ᱵᱟᱭ ᱠᱟᱹᱢᱤ ᱞᱮᱫ ᱛᱮ ᱵᱚᱱ ᱟᱬᱜᱚ ᱠᱮᱫᱮᱭᱟ᱾ ᱦᱚᱸ, ᱦᱚᱸ, ᱦᱚᱸ᱾ ᱟᱬᱜᱚ ᱠᱮᱫᱮᱭᱟ ᱵᱚᱱ ᱥᱮ? ᱟᱫᱚ ᱟᱞᱮ ᱱᱚᱣᱟ ᱠᱚᱨᱮ ᱢᱟ ᱚᱱᱟ ᱡᱷᱟᱱᱰᱟ ᱜᱮ ᱵᱟᱠᱚ ᱥᱟᱵ ᱦᱚᱪᱚᱣᱟᱭ ᱠᱟᱱ ᱛᱟᱦᱮᱱᱟ᱾ ᱟᱨ ᱱᱚᱛᱮ ᱫᱚᱠᱤᱱ ᱤᱭᱟᱹ ᱦᱮᱡ ᱵᱟᱲᱟ ᱞᱮᱱ ᱜᱮᱭᱟ᱾ ᱦᱮᱸ, ᱟᱫᱚ ᱛᱟᱦᱚᱞᱮ ᱟᱞᱮ ᱥᱮᱫ ᱛᱚ ᱱᱚᱣᱟ ᱜᱚᱴᱟ ᱜᱮ ᱫᱟᱬᱟᱱᱟ᱾ ᱟᱫᱚ ᱚᱱᱠᱟ ᱠᱟᱛᱮ ᱛᱟᱦᱚᱞᱮ ᱚᱸᱰᱮ ᱟᱫᱚ ᱪᱤᱠᱟᱹᱭᱮᱱᱟ? ᱢᱤᱫᱴᱤᱡ ᱠᱚᱲᱟ ᱠᱩᱲᱤ ᱡᱩᱫᱤ ᱠᱤᱱ ᱵᱟᱯᱞᱟ ᱠᱟᱛᱮ ᱡᱩᱫᱤ ᱵᱚᱱ ᱵᱟᱯᱟᱜ ᱠᱤᱱᱟ, ᱩᱱᱠᱤᱱ ᱫᱚ ᱪᱮᱫ ᱵᱚᱱ ᱢᱮᱛᱟ ᱠᱚᱣᱟ? ᱪᱷᱟᱹᱰᱩᱣᱟᱹ ᱪᱷᱟᱹᱰᱣᱤ ᱵᱚᱱ ᱢᱮᱛᱟ ᱠᱤᱱᱟ ᱥᱮ? ᱟᱯᱮ ᱥᱮᱫ ᱫᱚ ᱪᱮᱫ ᱯᱮ ᱞᱟᱹᱭᱟ? ᱦᱳᱭ, ᱵᱟᱝ, ᱚᱸᱰᱮ ᱠᱷᱚᱱ ᱠᱤᱱ ᱤᱭᱟᱹ ᱞᱮᱱᱠᱷᱟᱱ ᱢᱟ ᱪᱷᱟᱹᱰᱩᱭ ᱜᱮ ᱱᱟᱦᱟᱜ ᱩᱱᱠᱤᱱ ᱫᱚ᱾ ᱦᱮᱸ, ᱪᱷᱟᱹᱰᱩᱣᱟᱹ ᱟᱨ ᱪᱷᱟᱹᱰᱣᱤ, ᱠᱚᱲᱟ ᱠᱷᱟᱡ ᱫᱚ ᱪᱷᱟᱹᱰᱩᱣᱟᱹ ᱟᱨ ᱠᱩᱲᱤ ᱠᱷᱟᱡ ᱫᱚ ᱪᱷᱟᱹᱰᱣᱤ᱾ ᱦᱮᱸ, ᱟᱫᱚ ᱡᱮᱦᱮᱛᱩ ᱱᱩᱭ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱯᱚᱫᱽ, ᱫᱤᱥᱚᱢ ᱯᱟᱨᱜᱟᱱᱟ ᱯᱚᱫᱽ ᱠᱷᱚᱡ ᱵᱚᱱ ᱟᱬᱜᱚ ᱠᱮᱫᱮᱭᱟ, ᱟᱫᱚ ᱯᱚᱫᱽ ᱞᱮᱠᱟ ᱫᱚ ᱵᱟᱭ ᱪᱷᱟᱹᱰᱩᱣᱟᱹᱭᱮᱱᱟ? ᱦᱮᱸ? ᱢᱤᱫᱴᱤᱡ ᱠᱚᱲᱟ ᱡᱮᱢᱚᱱ ᱠᱩᱲᱤ ᱵᱟᱹᱜᱤ ᱞᱮᱠᱷᱟᱱ ᱩᱱᱠᱩ ᱪᱷᱟᱹᱰᱩᱣᱟᱹ ᱪᱷᱟᱹᱰᱣᱤᱜ ᱟᱹᱠᱤᱱ, ᱟᱫᱚ ᱚᱱᱟ ᱦᱚᱛᱮᱡ ᱛᱮ ᱫᱷᱚᱨᱚᱢ ᱪᱷᱟᱹᱰᱩᱣᱟᱹ᱾ ᱱᱚᱰᱮ ᱢᱤᱫᱴᱮᱡ ᱥᱟᱨᱴᱤᱯᱷᱤᱠᱮᱴ ᱤᱧ ᱮᱢᱟᱫᱮᱭᱟ, ᱫᱷᱚᱨᱚᱢ ᱪᱷᱟᱹᱰᱩᱣᱟᱹ᱾ ᱦᱮᱸ᱾ ᱟᱨ ᱫᱚᱜᱽᱞᱟ ᱫᱚ ᱩᱱ ᱨᱮᱜᱮᱧ ᱧᱩᱢ ᱠᱮᱫᱮᱭᱟ, ᱱᱚᱜᱼᱚᱭ ᱵᱚᱸᱜᱟ ᱛᱟᱞᱟᱜ ᱞᱟᱦᱟ ᱨᱮᱦᱚᱸ ᱫᱩᱠ ᱫᱚ ᱵᱩᱡᱷᱟᱹᱜ ᱜᱮᱭᱟ ᱡᱮ ᱢᱤᱫᱴᱮᱱ ᱵᱚᱝᱥᱚ ᱯᱚᱨᱚᱢᱯᱚᱨᱟ ᱦᱚᱲ ᱡᱩᱫᱤ ᱟᱵᱚ ᱥᱚᱢᱟᱡᱽ ᱡᱟᱹᱛᱤ ᱞᱟᱹᱜᱤᱫ ᱡᱩᱫᱤ ᱢᱤᱫᱴᱮᱱ ᱵᱟᱹᱲᱤᱡ ᱴᱚᱭ ᱠᱟᱹᱢᱤ ᱠᱟᱜ ᱠᱮᱭᱟ, ᱪᱚᱨᱪᱟᱭ ᱫᱚᱢ ᱪᱚᱨᱪᱟᱭ ᱜᱮᱭᱟ᱾ ᱱᱚᱛᱮ ᱫᱚᱭ ᱞᱟᱹᱭ ᱠᱮᱫᱟ ᱟᱵᱚ ᱵᱚᱸᱜᱟ ᱛᱟᱞᱟᱜ ᱞᱟᱦᱟ ᱯᱚᱨᱡᱚᱱᱛᱚ ᱫᱚ ᱟᱹᱫᱤᱵᱟᱹᱥᱤ ᱫᱷᱚᱨᱚᱢ, ᱟᱨ 2001 ᱥᱟᱞ ᱨᱮᱱᱟᱜ ᱦᱩᱜᱽᱞᱤ ᱛᱟᱞᱟᱞ ᱯᱟᱲ ᱨᱮ ᱵᱷᱟᱨᱚᱛ ᱡᱟᱠᱟᱛ ᱢᱟᱹᱡᱷᱤ ᱢᱟᱰᱣᱟ ᱠᱚ ᱥᱟᱨᱱᱟ ᱠᱚ ᱯᱟᱥᱱᱟᱣ ᱠᱟᱫᱟ, ᱤᱧ ᱴᱷᱮᱱ ᱰᱚᱠᱩᱢᱮᱱᱴᱥ ᱢᱮᱱᱟᱜᱼᱟ᱾ ᱵᱩᱡᱽ ᱫᱟᱢ? ᱦᱩᱜᱽᱞᱤ ᱚᱱᱛᱮ ᱜᱮ ᱱᱟᱦᱟᱜ ᱵᱟᱝ? ᱦᱮᱸ, ᱦᱮᱸ, ᱟᱞᱮ ᱯᱮ ᱵᱮᱝᱜᱚᱞ ᱜᱮ᱾ ᱵᱮᱝᱜᱚᱞ᱾ ᱟᱫᱚ ᱛᱟᱦᱚᱞᱮ ᱱᱩᱭ ᱦᱚᱲᱟᱜ ᱵᱷᱤᱛᱛᱤ ᱢᱮᱱᱟᱜ ᱛᱟᱦᱮᱸ ᱞᱮᱱ ᱛᱟᱭᱟ ᱠᱤᱪᱷᱩ, ᱥᱟᱹᱨᱤ ᱛᱟᱦᱮᱸ ᱞᱮᱱ ᱛᱟᱭᱟ ᱠᱤᱪᱷᱩ, ᱦᱮᱸ? ᱟᱫᱚ ᱛᱟᱦᱚᱞᱮ ᱧᱮᱞ ᱢᱮ, ᱩᱱᱤ ᱫᱷᱚᱨᱚᱢ ᱫᱚᱜᱽᱞᱟ, ᱫᱷᱚᱨᱚᱢ ᱪᱷᱟᱹᱰᱩᱣᱟᱹ, ᱫᱷᱚᱨᱚᱢ ᱨᱟᱸᱰᱟ ᱥᱟᱨᱴᱤᱯᱷᱤᱠᱮᱴ ᱫᱚ ᱟᱢᱮᱨᱤᱠᱟ ᱫᱚ ᱵᱟᱝ ᱪᱟᱞᱟᱜ ᱞᱟᱜᱟᱜ ᱦᱩᱭᱩᱜᱼᱟ, ᱞᱚᱱᱰᱚᱱ, ᱵᱤᱞᱟᱹᱛ ᱦᱚᱸ ᱵᱟᱝ ᱪᱟᱞᱟᱜ ᱦᱩᱭᱩᱜᱼᱟ, ᱱᱚᱰᱮ ᱜᱮ ᱤᱧᱤᱧ ᱮᱢᱟᱫᱮᱭᱟ ᱜᱚᱵᱮᱥᱚᱠ ᱞᱮᱠᱟᱛᱮ᱾ ᱟᱨ ᱫᱟᱫᱩ ᱦᱚᱲ ᱦᱚᱸ ᱠᱟᱱᱟᱭ ᱟᱹᱰᱤ ᱨᱚᱥᱤᱠ ᱧᱚᱜ, ᱢᱟᱱᱮ ᱱᱚᱣᱟ ᱥᱟᱨᱴᱤᱯᱷᱤᱠᱮᱴ ᱤᱧ ᱪᱟᱞ ᱟᱫᱮᱭᱟ, ᱵᱩᱡᱽ ᱫᱟᱢ? ᱛᱟᱦᱚᱞᱮ ᱟᱵᱮᱱ ᱪᱮᱫ ᱞᱮᱠᱟ ᱵᱮᱱ ᱵᱩᱡᱷᱟᱹᱣ ᱠᱮᱫᱟ ᱱᱚᱣᱟ ᱥᱟᱨᱴᱤᱯᱷᱤᱠᱮᱴ ᱮᱢ ᱠᱟᱛᱮᱫ? ᱦᱚᱸ, ᱟᱫᱚ ᱟᱨ ᱪᱮᱫ ᱞᱤᱧ ᱢᱮᱱᱟ? ᱟᱫᱚ ᱥᱟᱹᱨᱤ ᱟᱨ ᱮᱲᱮ ᱛᱚ ᱞᱟᱹᱭ ᱵᱮᱱ ᱡᱮ᱾ ᱱᱚᱣᱟ ᱫᱚ ᱨᱚᱥᱟᱠᱛᱚ ᱵᱳᱫᱷ ᱨᱮᱱᱟᱜ ᱥᱟᱨᱴᱤᱯᱷᱤᱠᱮᱴ ᱠᱟᱱᱟ, ᱵᱩᱡᱽ ᱫᱟᱵᱮᱱ? ᱟᱫᱚ ᱛᱮᱦᱮᱧ ᱚᱱᱠᱟ ᱜᱮ ᱦᱟᱱᱛᱮ ᱦᱚᱸ ᱥᱟᱞᱠᱷᱟᱱ ᱵᱟᱹᱵᱩ ᱦᱚᱸ ᱱᱤᱛᱚᱜ ᱚᱱᱟ ᱠᱟᱥᱴ ᱥᱟᱨᱴᱤᱯᱷᱤᱠᱮᱴ ᱠᱚ ᱚᱱᱟ ᱱᱮᱴ ᱨᱮᱠᱚ ᱟᱲᱟᱜ ᱠᱟᱜ ᱛᱟᱭᱟ, ᱦᱮᱸ ᱥᱮ? ᱚᱱᱟᱨᱮ ᱫᱷᱚᱨᱚᱢ ᱫᱚᱧ ᱧᱮᱞᱮᱫ ᱛᱟᱭᱟ, ᱨᱤᱞᱤᱡᱚᱱ ᱫᱚ ᱦᱤᱱᱫᱩ, ᱟᱨ ᱚᱱᱟ ᱥᱮ ᱠᱟᱥᱴ, ᱢᱟᱱᱮ ᱡᱟᱹᱛᱤ ᱫᱚ SC, ᱢᱟᱱᱮ ᱥᱤᱰᱩᱞ ᱠᱟᱥᱴ, ᱢᱟᱱᱮ ᱛᱚᱯᱚᱥᱤᱞᱤ ᱩᱯᱚᱡᱟᱹᱛᱤ᱾ ᱦᱮᱸ᱾ ᱟᱫᱚ ᱢᱟ ᱧᱮᱞᱮ ᱢᱮ, ᱟᱫᱚ ᱥᱟᱱᱛᱟᱲ ᱢᱟ ᱢᱩᱨᱢᱩ ᱞᱮᱠᱟᱛᱮ ᱢᱟ ᱥᱟᱱᱛᱟᱲ ᱜᱮ ᱛᱟᱦᱮᱱᱟ᱾ ᱚᱸᱰᱮ ᱫᱚ ᱥᱟᱵ ᱠᱟᱥᱴ ᱫᱚ ᱥᱟᱱᱛᱟᱲ ᱛᱟᱦᱮᱸ ᱠᱚᱜᱼᱟ᱾ ᱦᱮᱸ, ᱟᱨ ᱡᱩᱫᱤ ᱩᱱᱤ ᱥᱟᱨᱱᱟ ᱫᱷᱚᱨᱚᱢ ᱠᱟᱱ ᱜᱮᱭᱟ, ᱛᱟᱦᱚᱞᱮ ᱚᱱᱟ ᱦᱤᱱᱫᱩ ᱡᱟᱭᱜᱟ ᱨᱮᱫᱚ ᱥᱟᱨᱱᱟ ᱚᱞ ᱛᱟᱦᱮᱸ ᱠᱚᱜ ᱛᱟᱭᱟ, ᱦᱮᱸ ᱥᱮ? ᱟᱫᱚ ᱡᱟᱦᱟᱸᱭ ᱥᱟᱹᱨᱤ ᱵᱚᱱ ᱯᱟᱥᱱᱟᱣ ᱫᱟ, ᱩᱱᱠᱩ ᱜᱮ ᱵᱷᱤᱛᱤᱨ ᱵᱷᱤᱛᱤᱨ ᱛᱮ ᱮᱲᱮ ᱡᱩᱫᱤ ᱛᱟᱦᱮᱱ ᱛᱟᱵᱚᱱᱟ, ᱟᱫᱚ ᱪᱤᱠᱟᱹᱛᱮ ᱯᱟᱹᱛᱭᱟᱹᱣ ᱮᱢ ᱟᱹᱜᱩᱭᱟ ᱡᱮ ᱱᱩᱭ ᱫᱚ ᱥᱚᱴᱷᱤᱠ ᱡᱟᱭᱜᱟ ᱨᱮᱱᱟᱜ ᱫᱟᱨᱮ ᱨᱮ ᱫᱮᱡ ᱮ ᱵᱚᱱᱟ? ᱦᱮᱸ? ᱟᱫᱚ ᱚᱱᱟᱛᱮ ᱥᱟᱱᱛᱟᱲ ᱞᱮᱠᱟ ᱠᱟᱛᱮ ᱫᱚ ᱡᱚᱛᱚ ᱥᱟᱹᱨᱤ ᱫᱷᱚᱨᱚᱢ ᱜᱮ ᱮᱲᱮ ᱫᱷᱚᱨᱚᱢ ᱥᱮᱫ ᱪᱟᱞᱟᱣ ᱟᱠᱟᱱᱟ᱾ ᱟᱫᱚ ᱚᱱᱟᱛᱮ ᱜᱚᱵᱮᱥᱚᱱᱟ ᱜᱚᱵᱮᱥᱚᱱᱟ ᱛᱮ ᱟᱯᱲᱮ ᱫᱚ ᱚᱱᱟ ᱡᱚᱛᱚ ᱮᱲᱮ ᱫᱷᱚᱨᱚᱢ ᱥᱮᱫ ᱪᱟᱞᱟᱣ ᱟᱠᱟᱱ, ᱮᱲᱮ ᱫᱷᱚᱨᱚᱢ ᱠᱷᱚᱱ ᱥᱟᱹᱨᱤ ᱫᱷᱚᱨᱚᱢ ᱥᱮᱫ ᱟᱹᱜᱩ ᱨᱮᱱᱟᱜ ᱜᱮ ᱦᱚᱨ ᱫᱚ ᱩᱫᱩᱜ ᱠᱚ ᱦᱩᱭᱩᱜ ᱠᱟᱱᱟ᱾ ᱮᱨᱯᱚᱨ ᱮᱲᱮ ᱫᱷᱚᱨᱚᱢ ᱡᱟᱦᱟᱸᱭ ᱠᱚ ᱪᱟᱞᱟᱣ ᱟᱠᱟᱱᱟ, ᱩᱱᱠᱩ ᱟᱠᱚ ᱡᱩᱫᱤ ᱮᱲᱮ ᱠᱚ ᱵᱩᱡᱟ ᱡᱮ ᱱᱚᱰᱮᱧ ᱮᱲᱮ ᱦᱚᱪᱚᱜ ᱠᱟᱱᱟ, ᱛᱟᱦᱚᱞᱮ ᱠᱷᱟᱡ ᱫᱚ ᱥᱟᱹᱨᱤ ᱫᱷᱚᱨᱚᱢ ᱥᱮᱫ ᱠᱚ ᱦᱤᱡᱩᱜᱼᱟ᱾ ᱡᱮᱢᱚᱱ ᱦᱟᱱᱮ ᱱᱟ ᱤᱭᱟᱹ ᱩᱛᱛᱚᱨ ᱫᱤᱱᱟᱡᱽᱯᱩᱨ᱾ ᱛᱟ ᱡᱚᱛᱚ ᱜᱮ ᱱᱟᱦᱟᱜ ᱚᱱᱟ ᱵᱩᱡᱷᱟᱹᱣ ᱢᱟᱵᱚᱱ ᱵᱩᱡᱷᱟᱹᱣᱮᱫ ᱜᱮᱭᱟ, ᱡᱚᱛᱚ ᱜᱮᱵᱚᱱ ᱤᱭᱟᱹᱜ ᱠᱟᱱᱟ, ᱢᱤᱫ ᱤᱭᱟᱹ ᱨᱮᱵᱚᱱ ᱡᱩᱢᱤᱫ ᱵᱟᱵᱚ ᱡᱩᱢᱤᱫ ᱴᱷᱤᱠᱚᱜ ᱠᱟᱱᱟ, ᱚᱱᱮ ᱚᱱᱟ ᱜᱮ ᱢᱟᱨᱟᱝ ᱟᱫᱚ ᱟᱨᱚ ᱪᱮᱫᱟᱜ ᱵᱚᱱ ᱡᱩᱢᱤᱫᱟ? ᱨᱟᱡᱽᱱᱤᱛᱤ ᱨᱮᱱᱟᱜ ᱛᱮ ᱥᱟᱱᱛᱟᱲ ᱵᱷᱟᱜᱽ ᱢᱮᱱᱟᱜ ᱵᱚᱱᱟ᱾ ᱱᱩᱭ ᱫᱚ CPM Santal, ᱱᱩᱭ ᱫᱚ TMC Santal, ᱱᱩᱭ ᱫᱚ BJP Santal, ᱱᱩᱭ ᱫᱚ ᱠᱚᱝᱜᱨᱮᱥ ᱥᱟᱱᱛᱟᱲ, ᱱᱩᱭ ᱫᱚ ᱡᱷᱟᱲᱠᱷᱚᱸᱰ ᱥᱟᱱᱛᱟᱲ, ᱦᱮᱸ, ᱱᱩᱠᱩ ᱮᱱᱤ ᱦᱤᱨᱳ ᱥᱟᱱᱛᱟᱲ, ᱱᱩᱠᱩ ᱫᱚ ᱟᱡᱥᱩ ᱥᱟᱱᱛᱟᱲ, ᱦᱮᱸ, ᱱᱚᱝᱠᱟ ᱢᱟᱱᱮ ᱯᱟᱨᱴᱤ ᱯᱟᱨᱴᱤ ᱛᱮ, ᱯᱟᱛᱲᱟ ᱯᱟᱨᱴᱤ, ᱯᱷᱩᱲᱩᱜ ᱯᱟᱨᱴᱤ, ᱢᱩᱜ ᱯᱟᱨᱴᱤ, ᱵᱷᱚᱠᱛᱟ ᱯᱟᱨᱴᱤ, ᱨᱚᱡᱽᱱᱤ ᱯᱟᱨᱴᱤ, ᱯᱟᱨᱴᱤ ᱯᱟᱨᱴᱤ ᱛᱮᱠᱚ ᱮᱫᱷᱮ ᱵᱮᱫᱷᱮ ᱪᱟᱵᱟ ᱟᱠᱟᱫ ᱵᱚᱱᱟ᱾ ᱢᱟᱱᱮ ᱱᱤᱛᱚᱜ ᱫᱚ ᱯᱩᱨᱟᱹ ᱵᱚᱱ ᱚᱱᱠᱟ ᱪᱟᱵᱟ ᱟᱠᱟᱱ ᱜᱮᱭᱟ, ᱡᱟᱦᱟᱸ ᱟᱹᱵᱤᱱ ᱵᱤᱱ ᱢᱮᱱᱮᱫᱼᱟ᱾ ᱦᱮᱸ᱾ ᱥᱟᱹᱨᱤ ᱩᱛᱟᱹᱨ ᱠᱟᱛᱷᱟ ᱜᱮ ᱮᱠᱫᱚᱢ᱾ ᱦᱮᱸ᱾ ᱢᱟᱱᱮ ᱴᱚᱞᱟ ᱴᱚᱞᱟ ᱨᱮᱦᱚᱸ ᱦᱟᱹᱴᱤᱧᱚᱜ ᱠᱟᱱᱟ᱾ ᱦᱮᱸ, ᱦᱮᱸ, ᱦᱮᱸ᱾ ᱦᱟᱲᱟᱢ ᱵᱩᱲᱦᱤ ᱠᱤᱱ ᱯᱟᱹᱴᱤᱜ ᱠᱟᱱᱟ᱾ ᱧᱮᱞ ᱢᱮ, ᱟᱞᱮ ᱥᱮᱫ ᱨᱮᱱ TMC ᱨᱮᱱ ᱦᱟᱲᱟᱢ ᱵᱩᱲᱦᱤ ᱠᱤᱱ ᱵᱟᱯᱟᱜ ᱠᱟᱱᱟ ᱚᱱᱟ ᱯᱟᱹᱴᱤ ᱠᱷᱟᱹᱛᱤᱨ ᱛᱮ᱾ ᱱᱚᱛᱮ ᱚᱱᱠᱟ ᱩᱛᱟᱹᱨ ᱜᱮ, ᱩᱱᱠᱩ ᱦᱟᱹᱱᱤ ᱢᱮᱥᱟᱭᱮᱱᱟᱢ᱾ ᱚᱱᱮ ᱚᱱᱠᱟᱜ ᱠᱟᱱᱟ ᱵᱚᱱ᱾ ᱦᱮᱸ᱾ ᱟᱫᱚ ᱚᱱᱟ, ᱮᱭ, ᱠᱳᱛᱷᱟᱭ ᱡᱟᱵᱤ? ᱪᱟᱸᱫᱚ᱾ ᱦᱮᱸ, ᱟᱫᱚ ᱱᱚᱜᱼᱚ ᱱᱚᱝᱠᱟ ᱯᱟᱹᱴᱤ ᱯᱟᱹᱴᱤ ᱛᱮ, ᱯᱟᱹᱴᱤ, ᱢᱩ ᱯᱟᱹᱴᱤ, ᱯᱷᱩᱲᱩᱜ ᱯᱟᱹᱴᱤ, ᱯᱟᱛᱲᱟ ᱯᱟᱹᱴᱤ, ᱞᱩᱛᱩᱨ ᱯᱟᱹᱴᱤ, ᱵᱷᱚᱠᱛᱟ ᱯᱟᱹᱴᱤ, ᱨᱚᱡᱽᱱᱤ ᱯᱟᱹᱴᱤ, ᱦᱮᱸ, ᱯᱟᱹᱴᱤ ᱯᱟᱹᱴᱤ ᱛᱮᱠᱚ ᱡᱮᱨᱮ ᱯᱷᱮᱴᱮ ᱪᱟᱵᱟ ᱟᱠᱟᱱᱟ ᱥᱟᱱᱛᱟᱲ᱾ ᱟᱫᱚ ᱡᱟᱦᱟᱸ ᱛᱤᱱᱟᱹᱜ ᱥᱟᱹᱨᱤᱭᱟᱜ, ᱠᱟᱨᱚᱱ ᱱᱚᱜᱼᱚᱭ ᱡᱮ ᱟᱞᱟᱝ ᱥᱟᱹᱨᱤ ᱥᱟᱹᱨᱤ ᱞᱟᱝ ᱜᱟᱯᱟᱞᱢᱟᱨᱟᱣ ᱠᱟᱱᱟ, ᱮᱲᱮ ᱮᱲᱮ ᱫᱚ ᱵᱟᱝ᱾ ᱱᱚᱣᱟ ᱥᱟᱹᱨᱤ ᱥᱟᱹᱨᱤ ᱜᱟᱯᱟᱞᱢᱟᱨᱟᱣ ᱛᱮ ᱟᱢ ᱫᱚ ᱦᱟᱸᱜ, ᱟᱞᱮ ᱥᱮᱫ ᱫᱚ ᱱᱤᱛᱚᱜ ᱫᱚ 1000 ᱴᱟᱠᱟ ᱦᱟᱸᱜ ᱞᱚᱠᱠᱷᱤ ᱱᱟᱨᱟᱭᱚᱱ ᱵᱷᱟᱱᱰᱟᱨ ᱠᱚ ᱚᱰᱚᱠ ᱠᱟᱫᱟ, ᱚᱱᱟᱭ ᱧᱟᱢᱟ ᱥᱚᱨᱠᱟᱨ ᱠᱷᱚᱡ ᱫᱚ᱾ ᱟᱨ ᱟᱞᱟᱝᱟᱜ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱨᱮᱱᱟᱜ ᱜᱟᱞᱢᱟᱨᱟᱣ ᱫᱚ ᱞᱚᱠᱠᱷᱤ ᱵᱷᱟᱱᱰᱟᱨ ᱫᱚᱭ ᱧᱟᱢᱟ 1000 ᱴᱟᱠᱟ? ᱵᱟᱭ ᱧᱟᱢᱟ᱾ ᱢᱟᱱᱮ ᱴᱟᱠᱟ ᱛᱮ ᱡᱟᱹᱛᱤ ᱫᱷᱚᱨᱚᱢ ᱠᱚ ᱟᱹᱠᱷᱨᱤᱧ ᱠᱟᱱᱟ᱾ ᱟᱨ ᱟᱞᱮ ᱦᱟᱹᱱᱤᱴᱟᱜ ᱥᱚᱨᱠᱟᱨ ᱟᱢᱚᱞ ᱨᱮ, ᱦᱟᱹᱱᱤ ᱟᱨᱟᱜ ᱥᱚᱨᱠᱟᱨ, ᱵᱟᱢᱯᱷᱨᱚᱱᱴ ᱥᱚᱨᱠᱟᱨ ᱟᱢᱚᱞ ᱨᱮ ᱱᱩᱠᱩ ᱥᱚᱵᱚᱨ ᱠᱚ ᱫᱚᱢᱮ ᱠᱚ ᱡᱟᱹᱛ ᱠᱮᱫ ᱠᱚᱣᱟ ᱰᱟᱹᱝᱨᱤ ᱠᱟᱲᱟ ᱞᱮᱠᱟ᱾ 500 ᱴᱟᱠᱟ ᱠᱟᱛᱮ ᱠᱚ ᱮᱢᱟᱜ ᱠᱚ ᱛᱟᱦᱮᱱᱟ ᱩᱱ ᱥᱚᱢᱚᱭ, ᱵᱩᱡᱽ ᱫᱟᱢ? ᱦᱮᱸ, ᱢᱟᱱᱮ ᱡᱟᱹᱛ ᱠᱮᱫ ᱠᱚᱣᱟ ᱠᱚ, ᱟᱫᱚ ᱵᱟᱠᱚ ᱵᱚᱝᱥᱚ ᱵᱨᱤᱫᱽᱫᱷᱤ ᱫᱟᱲᱮᱭᱟᱜᱼᱟ᱾ ᱟᱫᱚ ᱩᱱᱫᱚ ᱞᱚᱵᱽ ᱛᱮ ᱚᱱᱟ 500 ᱴᱟᱠᱟ ᱜᱮ ᱟᱹᱰᱤ ᱫᱟᱢ᱾ ᱦᱮᱸ, ᱟᱫᱚ ᱚᱱᱟᱛᱮ ᱵᱚᱝᱥᱚ ᱚᱱᱮᱠᱴᱟ ᱠᱚ ᱱᱤᱯᱩᱡ ᱮᱱᱟ᱾ ᱟᱞᱮ ᱟᱹᱛᱩ ᱨᱮᱱ ᱢᱟ ᱯᱨᱟᱭ ᱱᱤᱯᱩᱡ ᱞᱮᱠᱟ ᱠᱚ ᱱᱤᱯᱩᱡ ᱧᱚᱜ ᱠᱟᱱᱟ᱾ ᱦᱳᱭ ᱫᱟᱢ᱾ ᱦᱚᱸ᱾ ᱟᱫᱚ ᱩᱱᱠᱩ ᱫᱚ ᱡᱟᱹᱛ ᱠᱚ ᱮᱢᱟᱜ ᱠᱚᱣᱟ 500 ᱴᱟᱠᱟ ᱛᱮ᱾ ᱟᱫᱚ ᱟᱵᱚ ᱦᱚᱸ ᱚᱱᱠᱟ ᱯᱩᱭᱥᱟᱹ ᱛᱮᱠᱚ ᱞᱟᱞᱚᱪ ᱠᱚ ᱮᱢᱟ ᱠᱚ ᱠᱟᱱ ᱛᱟᱦᱮᱸᱫ ᱫᱚ᱾ ᱦᱮᱸ, ᱟᱫᱚ ᱟᱵᱚ ᱦᱚᱸ ᱚᱱᱠᱟ ᱜᱮ, ᱟᱫᱚ ᱴᱟᱠᱟ ᱯᱚᱭᱥᱟ ᱛᱮ ᱡᱟᱹᱛᱤ ᱫᱷᱚᱨᱚᱢ ᱵᱚᱱ ᱦᱟᱛᱟᱣ ᱮᱫᱟ᱾ ᱦᱮᱸ, ᱟᱨ ᱟᱞᱟᱝ ᱢᱟ ᱱᱚᱜᱼᱚᱭ ᱥᱟᱱᱛᱟᱲ ᱞᱮᱠᱟ ᱠᱟᱛᱮ ᱛᱤᱱᱟᱹᱜ ᱪᱮᱦᱨᱟ ᱞᱟᱝ ᱜᱟᱞᱢᱟᱨᱟᱣ ᱡᱚᱝᱚᱜ ᱠᱟᱱᱟ, ᱮᱠᱫᱚᱢ ᱢᱟᱱᱮ ᱨᱮᱭᱟᱲ ᱜᱮ᱾ ᱦᱮᱸ, ᱟᱨ ᱱᱚᱰᱮ ᱢᱟ ᱯᱚᱭᱥᱟ ᱢᱟ ᱵᱟᱝ ᱧᱟᱢᱚᱜ ᱠᱟᱱ, ᱞᱚᱠᱠᱷᱤ ᱱᱟᱨᱟᱭᱚᱱ ᱵᱤᱥᱱᱩ ᱵᱷᱟᱱᱰᱟᱨ ᱠᱚ᱾ ᱧᱟᱢ ᱫᱚ᱾ ᱟᱫᱚ ᱱᱚᱣᱟ ᱡᱤᱱᱤᱥ ᱫᱚ ᱟᱹᱣᱨᱤ ᱵᱚ ᱵᱩᱡᱷᱟᱹᱣ ᱧᱟᱢ ᱵᱷᱳᱨ ᱫᱚ ᱱᱟᱦᱟᱜ ᱵᱚ ᱱᱚᱝᱠᱟᱜ ᱜᱮᱭᱟ᱾ ᱦᱮᱸ᱾ ᱵᱟᱹᱭ ᱵᱟᱹᱭ ᱛᱮ ᱦᱟᱯᱮ ᱱᱟᱦᱟᱜ ᱵᱚᱱ ᱵᱩᱡᱷᱟᱹᱣ ᱧᱟᱢᱟ ᱢᱤᱫ ᱫᱤᱱ ᱫᱚ᱾ ᱦᱮᱸ, ᱟᱫᱚ ᱡᱚᱠᱷᱚᱱ ᱦᱟᱸᱜ ᱢᱟᱫᱽᱞᱤ ᱠᱚ ᱟᱫᱚᱜᱼᱟ ᱥᱮ, ᱩᱱ ᱥᱚᱢᱚᱭ ᱢᱟᱫᱽᱞᱤ ᱠᱚ ᱦᱟᱹᱛᱲᱟᱹᱣ ᱵᱟᱲᱟᱭᱟ ᱵᱚᱱ, ᱪᱤᱠᱟᱹ ᱚᱠᱟᱭᱮᱱ ᱛᱤᱧᱟ ᱦᱳ ᱢᱟᱫᱽᱞᱤ ᱫᱚ᱾ ᱡᱮᱢᱚᱱ ᱟᱞᱟᱝ ᱜᱮ ᱢᱟᱫᱽᱞᱤ ᱞᱟᱝ ᱦᱟᱹᱛᱲᱟᱹᱣ ᱵᱟᱲᱟ ᱠᱮᱫ ᱪᱮ ᱛᱟᱞᱟᱝᱟ᱾ ᱟᱨ ᱟᱵᱮᱱ ᱦᱚᱸᱞᱤᱧ ᱢᱮᱛᱟᱜ ᱵᱮᱱᱟ, ᱢᱟ ᱢᱟᱫᱽᱞᱤ ᱠᱚ ᱦᱟᱹᱛᱲᱟᱹᱣ ᱛᱟᱵᱮᱱ᱾ ᱟᱫᱚ ᱟᱵᱮᱱ ᱫᱚᱵᱮᱱ ᱧᱮᱞ ᱠᱮᱫᱟ, ᱵᱟᱝ, ᱢᱟᱫᱽᱞᱤ ᱫᱚ ᱴᱷᱤᱠ ᱴᱷᱤᱠ ᱜᱮ ᱥᱟᱹᱨᱤ ᱥᱟᱹᱨᱤ ᱜᱮ ᱢᱮᱱᱟᱜ ᱛᱤᱧᱟ, ᱢᱮᱱ ᱠᱮᱫᱟ ᱵᱮᱱ ᱥᱮ? ᱦᱮᱸ? ᱟᱫᱚ ᱱᱚᱜᱼᱚ ᱱᱚᱝᱠᱟ ᱜᱮ ᱢᱟᱫᱽᱞᱤ ᱟᱹᱞᱤᱧ ᱫᱚᱞᱤᱧ ᱮᱢᱟ ᱠᱚ ᱠᱟᱱᱟ᱾ ᱥᱟᱱᱛᱟᱲ ᱡᱟᱹᱛᱤᱭᱟᱜ ᱪᱮᱫ ᱪᱮᱫ ᱟᱢ ᱫᱚ ᱯᱟᱠᱟ, ᱪᱮᱫ ᱪᱮᱫ ᱢᱟᱫᱽᱞᱤ ᱢᱮᱱᱟᱜ ᱛᱟᱢ ᱛᱮ ᱟᱢ ᱫᱚ ᱯᱟᱠᱟ ᱥᱟᱱᱛᱟᱲ ᱟᱨ ᱥᱟᱹᱨᱤ ᱫᱷᱚᱨᱚᱢ ᱦᱚᱲ ᱞᱮᱠᱟᱢ ᱟᱹᱭᱠᱟᱹᱣᱟ ᱵᱚᱭᱦᱟ? ᱢᱟᱫᱽᱞᱤ ᱫᱚ ᱠᱟᱹᱴᱤᱡ ᱦᱟᱹᱛᱲᱟᱹᱣ ᱠᱟᱛᱮ ᱧᱮᱞ ᱞᱮᱛᱟᱢ᱾ ᱛᱚ ᱟᱵᱮᱱ ᱛᱮᱦᱮᱧ ᱩᱲᱤᱥᱥᱟ ᱫᱤᱥᱚᱢ ᱨᱮᱱ, ᱟᱵᱮᱱ ᱫᱚ ᱟᱹᱞᱤᱧ ᱠᱷᱚᱱ ᱫᱚᱵᱮᱱ ᱢᱟᱨᱟᱝ ᱜᱮᱭᱟ, ᱛᱚ ᱢᱟᱫᱽᱞᱤ ᱠᱚᱞᱤᱧ ᱦᱟᱹᱛᱲᱟᱹᱣ ᱦᱚᱪᱚ ᱠᱮᱫ ᱵᱮᱱᱟ᱾ ᱢᱚᱴᱟᱢᱩᱴᱤ ᱟᱵᱮᱱ ᱫᱚ ᱥᱮᱫᱟᱭ ᱨᱮᱱ ᱥᱟᱱᱛᱟᱲ ᱠᱟᱱ ᱦᱚᱛᱮᱡ ᱛᱮᱵᱮᱱ ᱥᱟᱱᱛᱟᱲ ᱞᱮᱠᱟ ᱠᱟᱛᱮ ᱢᱟᱫᱽᱞᱤ ᱫᱚ ᱢᱚᱴᱟᱢᱩᱴᱤ ᱴᱷᱤᱠ ᱜᱮᱵᱮᱱ ᱦᱟᱹᱛᱲᱟᱹᱣ ᱠᱮᱫ ᱛᱟᱵᱮᱱᱟ, ᱵᱟᱝ ᱥᱮ? ᱴᱷᱤᱠ ᱜᱮᱭᱟ, ᱡᱚᱛᱚ ᱜᱮ ᱴᱷᱤᱠ ᱜᱮᱭᱟ ᱵᱚᱱ᱾ ᱦᱮᱸ, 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 ᱦᱮᱸ᱾ ᱢᱤᱫ ᱫᱷᱟᱣ, ᱢᱟᱱᱮ ᱢᱤᱫᱚᱜ ᱫᱚᱨᱠᱟᱨ ᱜᱮ ᱱᱟᱦᱟᱜ ᱛᱟᱵᱚᱱ ᱤᱭᱟᱹ ᱠᱚᱫᱚ᱾ ᱦᱮᱸ, ᱚᱱᱟ ᱢᱟᱫᱽᱞᱤ ᱠᱚ ᱟᱜᱮ ᱦᱟᱹᱛᱲᱟᱹᱣ ᱦᱚᱪᱚ ᱠᱚ ᱦᱩᱭᱩᱜᱼᱟ ᱜᱚᱢᱠᱮ᱾ ᱦᱮᱸ᱾ ᱟᱱᱟᱴ ᱫᱚ ᱚᱱᱟ ᱜᱮ ᱱᱟᱦᱟᱜ ᱛᱟᱵᱚᱱ᱾ ᱦᱮᱸ, ᱚᱱᱟ ᱢᱟᱫᱽᱞᱤ ᱠᱚ ᱡᱩᱫᱤ ᱴᱷᱤᱠ ᱴᱷᱟᱠ ᱦᱟᱸᱜ, ᱡᱩᱫᱤ ᱦᱟᱸᱜ ᱡᱚᱠᱷᱚᱱ ᱠᱚ ᱢᱮᱱᱟ ᱥᱮ, ᱦᱮᱸ, ᱴᱷᱤᱠ ᱴᱷᱟᱠ ᱜᱮᱭᱟ, ᱛᱟᱦᱚᱞᱮ ᱠᱷᱟᱱ ᱜᱮ ᱢᱮᱱᱟ ᱠᱚ, ᱤᱧ ᱫᱚᱧ ᱯᱟᱠᱟ ᱥᱟᱱᱛᱟᱲ, ᱥᱟᱹᱨᱤ ᱥᱟᱱᱛᱟᱲ ᱠᱟᱱᱟ, ᱵᱟᱭ ᱢᱮᱱᱟ ᱮᱲᱮ ᱥᱟᱱᱛᱟᱲ ᱠᱟᱹᱱᱟᱹᱧ᱾ ᱦᱮᱸ᱾ ᱚᱱᱟ ᱤᱭᱟᱹ ᱧᱟᱢᱟ, ᱴᱷᱤᱠᱟᱹ ᱧᱟᱢᱟᱵᱚᱱ ᱱᱟᱦᱟᱜ, ᱚᱴᱳᱢᱮᱴᱤᱠ ᱵᱚᱱ ᱩᱫᱩᱜᱼᱟ ᱢᱤᱫᱴᱮᱱ᱾ ᱦᱮᱸ, ᱦᱮᱸ, ᱦᱮᱸ᱾ ᱟᱫᱚ ᱫᱮᱠᱷᱟ ᱡᱟᱠ, ᱟᱫᱚ ᱱᱚᱜᱼᱚ ᱱᱟ ᱫᱚ ᱨᱤᱞ ᱠᱤᱪᱤᱞ ᱠᱩᱰᱩᱨ, ᱡᱮᱢᱚᱱ ᱦᱟᱱᱮ ᱜᱚᱛᱚᱢ ᱚᱰᱚᱠ ᱠᱚᱨᱛᱮ ᱜᱮᱞᱮ ᱛᱤᱱᱟᱹᱜ ᱩᱨᱩᱫ ᱦᱩᱭᱩᱜᱼᱟ, ᱦᱮᱸ, ᱚᱱᱟ ᱤᱭᱟᱹᱛᱮ᱾ ᱜᱚᱛᱚᱢ ᱵᱮᱱ ᱩᱨᱩᱫ ᱵᱟᱲᱟ ᱟᱠᱟᱫᱟ ᱥᱮ ᱥᱮᱫᱟᱭ? ᱜᱚᱛᱚᱢ ᱫᱚ ᱵᱚᱸᱜᱟ ᱵᱩᱨᱩ ᱡᱚᱦᱚᱜ ᱠᱚᱜᱮ ᱵᱚᱱ ᱤᱭᱟᱹ ᱵᱟᱲᱟ ᱟᱠᱟᱫ ᱛᱮ᱾ ᱦᱮᱸ, ᱵᱟᱝ, ᱚᱱᱟ ᱜᱚᱛᱚᱢ ᱵᱮᱱ ᱵᱮᱱᱟᱣ ᱵᱟᱲᱟ ᱟᱠᱟᱫᱟ ᱥᱮ ᱵᱟᱝ ᱛᱚᱣᱟ ᱠᱷᱚᱡ? ᱵᱟᱝᱟ, ᱟᱵᱚ ᱫᱚ ᱚᱠᱟ ᱨᱮ ᱱᱟᱦᱟᱜ ᱵᱚᱱ ᱵᱮᱱᱟᱣᱮᱫᱼᱟ ᱥᱟᱱᱛᱟᱲ? ᱟᱞᱮ ᱫᱚ, ᱟᱞᱮ ᱫᱚᱢᱮ ᱜᱟᱹᱭ, ᱢᱚᱦᱤᱥ ᱠᱚ ᱛᱟᱦᱮᱱᱟ ᱛᱚ, ᱫᱚᱢᱮ ᱜᱚᱛᱚᱢ ᱞᱤᱧ ᱵᱮᱱᱟᱣ ᱠᱟᱜᱼᱟ᱾ ᱥᱚᱠᱛᱚ ᱩᱨᱩᱫ ᱦᱩᱭᱩᱜᱼᱟ, ᱥᱚᱠᱛᱚ ᱩᱨᱩᱫ, ᱜᱚᱨ ᱜᱚᱨ, ᱜᱚᱨ ᱜᱚᱨ, ᱜᱚᱨ ᱜᱚᱨ, ᱯᱷᱮᱱ ᱩᱛᱟᱹᱨᱚᱜᱼᱟ, ᱵᱩᱡᱽ ᱫᱟᱵᱮᱱ? ᱦᱮᱸ᱾ ᱟᱵᱚ ᱟᱨ ᱚᱱᱟ ᱥᱟᱱᱛᱟᱲ ᱢᱟ ᱩᱱᱟᱹᱜ ᱰᱟᱝᱨᱤ ᱠᱚ ᱯᱟᱹᱦᱤᱞ ᱩᱱᱟᱹᱜ ᱠᱚ ᱛᱟᱦᱮᱸᱭᱟ, ᱟᱞᱮ ᱦᱚᱸ᱾ ᱦᱮᱸ᱾ ᱟᱫᱚ ᱫᱩᱦᱟᱹᱣ ᱜᱮ ᱵᱟᱝ, ᱟᱵᱚ ᱫᱚ ᱵᱟᱵᱚ ᱫᱩᱦᱟᱹᱣ ᱠᱚᱣᱟ, ᱫᱩᱦᱟᱹᱣ ᱜᱮ᱾ ᱦᱮᱸ, ᱦᱮᱸ, ᱦᱮᱸ᱾ ᱵᱟᱝ, ᱟᱞᱮ ᱫᱚ ᱥᱚᱠᱛᱚ, ᱟᱨ ᱟᱹᱞᱤᱧ ᱫᱚᱞᱤᱧ ᱫᱩᱫᱩᱭᱮᱫ ᱠᱚ ᱛᱟᱦᱮᱱᱟ ᱚᱱᱠᱟ ᱜᱟᱹᱭ ᱟᱨ ᱠᱳᱱᱳ ᱢᱳᱥ ᱵᱩᱨᱩ ᱨᱮ᱾ ᱦᱮᱸ᱾ ᱦᱮᱸ᱾ ᱢᱟᱱᱮ ᱫᱚᱢᱮ ᱨᱮᱸᱜᱮᱡᱼᱟ ᱥᱮ, ᱟᱨ ᱢᱩᱨᱜᱟᱹ ᱫᱟᱨᱮ ᱠᱚᱞᱮ ᱰᱩᱞᱟᱹᱣ ᱠᱚᱣᱟ᱾ ᱟᱫᱚ ᱚᱱᱟ, ᱟᱨ ᱢᱟᱱᱮ ᱚᱱᱟ ᱤᱭᱟᱹ ᱢᱤᱫᱴᱤᱡ ᱡᱷᱟᱨᱱᱟ ᱢᱮᱱᱟᱜ ᱛᱟᱞᱮ, ᱚᱸᱰᱮᱱᱟᱜ ᱫᱟᱜ ᱤᱫᱤ ᱠᱟᱛᱮ ᱚᱱᱟᱞᱤᱧ ᱯᱷᱟᱨᱪᱟ ᱠᱮᱫᱼᱟ, ᱫᱩᱫᱩᱭᱮᱫ ᱠᱚ ᱛᱟᱦᱮᱱᱟᱞᱤᱧ, ᱵᱩᱡᱽ ᱫᱟᱵᱮᱱ? ᱦᱮᱸ᱾ ᱦᱚᱸ, ᱟᱵᱚ ᱢᱟ ᱩᱱᱤ ᱦᱟᱲᱟᱢ ᱵᱟᱵᱟᱭ ᱛᱟᱦᱮᱱᱟ, ᱩᱱᱤ ᱢᱮᱱᱟᱭ, "ᱟᱪᱪᱷᱟ, ᱟᱢ ᱚᱱᱟ ᱱᱩᱱᱩ ᱠᱷᱚᱱ ᱟᱢ ᱚᱨ ᱪᱷᱟᱰᱟᱣ ᱞᱮᱱᱠᱷᱟᱱ ᱪᱮᱫ ᱞᱮᱠᱟᱢ ᱵᱩᱡᱷᱟᱹᱣᱟ?" ᱦᱮᱸ, ᱟᱫᱚ ᱚᱱᱠᱟ ᱠᱚ ᱪᱷᱟᱰᱟᱣ ᱠᱚᱣᱟ᱾ ᱟᱫᱚ ᱛᱟᱦᱚᱞᱮ ᱨᱮᱸᱜᱮᱡ ᱡᱟᱞᱟ ᱫᱚ ᱩᱱᱤ ᱢᱤᱦᱩ ᱦᱚᱸ ᱠᱟᱹᱴᱤᱡ ᱞᱤᱧ ᱫᱩᱫᱩ ᱦᱚᱪᱚᱭᱟ ᱟᱨ ᱟᱹᱞᱤᱧ ᱦᱚᱸᱞᱤᱧ ᱫᱩᱫᱩ ᱠᱚᱣᱟ ᱩᱱᱠᱩ ᱜᱟᱹᱭ ᱟᱨ ᱢᱳᱥ ᱠᱚ, ᱵᱩᱡᱽ ᱫᱟᱵᱮᱱ? ᱦᱳᱭ᱾ ᱛᱚ ᱱᱚᱝᱠᱟ ᱞᱤᱧ ᱢᱚᱴᱟ ᱞᱮᱱᱟ, ᱮᱠᱫᱚᱢ ᱜᱟᱹᱭ ᱰᱟᱝᱨᱤ, ᱚᱱᱟ ᱜᱟᱹᱭ ᱟᱨ ᱢᱳᱥ ᱞᱮᱠᱟ ᱜᱮᱞᱤᱧ ᱢᱚᱴᱟ ᱞᱮᱱᱟ, ᱵᱩᱡᱽ ᱫᱟᱵᱮᱱ? ᱟᱫᱚ ᱚᱱᱟ ᱛᱮᱠᱚ ᱧᱩᱛᱩᱢ ᱞᱮᱫ ᱞᱤᱧᱟ ᱠᱟᱹᱴᱤᱡ ᱨᱮᱫᱚ ᱫᱷᱩᱢᱟᱹ, ᱵᱩᱡᱽ ᱫᱟᱵᱮᱱ? ᱦᱮᱸ, ᱢᱟᱱᱮ ᱫᱷᱟᱢᱟᱥ ᱫᱷᱩᱢᱩᱥ ᱞᱤᱧ ᱛᱟᱲᱟᱢ ᱠᱟᱱ ᱛᱟᱦᱮᱱᱟ᱾ ᱦᱮᱸ᱾ ᱟᱨ ᱩᱱᱠᱩ ᱢᱳᱥ ᱠᱚ ᱥᱚᱠᱛᱚ ᱞᱤᱧ ᱫᱩᱫᱩᱭᱮᱫ ᱠᱚ ᱛᱟᱦᱮᱱᱟ᱾ ᱟᱨ ᱩᱱᱠᱩ ᱢᱳᱥ ᱰᱟᱝᱨᱤ ᱢᱟ ᱪᱮᱛᱟᱱ ᱥᱮᱫ ᱠᱚ ᱡᱟᱸᱜᱟ ᱠᱟᱛᱮ ᱠᱚ ᱟᱲᱟᱜ ᱟᱹᱞᱤᱧ ᱠᱟᱱ ᱛᱟᱦᱮᱱᱟ, ᱚᱱᱟ ᱫᱩᱫᱩ ᱛᱷᱟᱱᱮᱞ ᱛᱮᱫ, ᱵᱩᱡᱽ ᱫᱟᱵᱮᱱ? ᱵᱟᱝ, ᱚᱱᱟ ᱦᱚᱸ ᱤᱭᱟᱹ ᱜᱮ ᱱᱟᱦᱟᱜ, ᱱᱚᱣᱟ ᱯᱟᱹᱨᱠᱟᱹᱣ ᱞᱮᱠᱷᱟᱱ ᱜᱮ ᱚᱱᱟ ᱫᱚ᱾ ᱟᱨ ᱩᱱᱠᱩ ᱦᱚᱸ ᱥᱩᱫᱷᱟᱹ ᱠᱚ ᱵᱩᱡᱷᱟᱹᱣ ᱮᱫᱟ, ᱡᱟᱠ, ᱢᱟᱹᱱᱢᱤ ᱡᱮ ᱫᱩᱫᱩᱧ ᱠᱟᱱᱟ, ᱠᱚᱢ ᱨᱟᱹᱥᱠᱟᱹ ᱨᱮᱱᱟᱜ ᱠᱟᱛᱷᱟ᱾ ᱦᱮᱸ? ᱵᱚᱞᱚ ᱞᱮᱠᱟᱭ ᱵᱩᱡᱷᱟᱹᱣᱟ ᱩᱱᱤ ᱦᱚᱸ᱾ ᱳᱭᱴᱟ, ᱳᱭᱴᱟ ᱠᱷᱟᱱ᱾ ᱟᱫᱚ ᱡᱟᱠ, ᱟᱹᱰᱤ ᱠᱷᱮᱨ ᱞᱟᱝ ᱜᱟᱞᱢᱟᱨᱟᱣ ᱠᱮᱫᱟ᱾ ᱟᱫᱚ, ᱢᱟᱱᱮ, ᱡᱟᱦᱟᱸ ᱠᱚ ᱢᱤᱥ ᱠᱚᱞ ᱱᱚᱝᱠᱟ ᱞᱤᱧ ᱧᱮᱞᱟ, ᱦᱮᱸ ᱥᱮ? ᱟᱫᱚ ᱡᱚᱠᱷᱚᱱ ᱦᱚᱭᱛᱳ ᱥᱚᱢᱚᱭ ᱵᱟᱹᱞᱤᱧ ᱧᱟᱢ ᱞᱮᱠᱷᱟᱱ ᱵᱟᱹᱞᱤᱧ ᱨᱤᱥᱤᱵᱷᱟ᱾ ᱚᱱᱟ ᱤᱭᱟᱹ ᱨᱮ ᱱᱟᱦᱟᱜ ᱱᱚᱢᱵᱚᱨ ᱞᱤᱧ ᱧᱟᱢ ᱠᱮᱜᱼᱟ ᱪᱮ? ᱦᱮᱸ, ᱦᱮᱸ, ᱦᱮᱸ᱾ ᱚᱱᱟ ᱛᱮᱞᱤᱧ ᱦᱟᱯᱮ ᱞᱤᱧ ᱠᱚᱞ ᱧᱚᱜ ᱞᱮᱠᱚ ᱥᱮ᱾ ᱦᱮᱸ, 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 ᱦᱮᱸ᱾ ᱡᱟᱠ, ᱟᱫᱚ ᱱᱚᱜᱼᱚᱭ ᱡᱮ, ᱟᱯᱮ ᱩᱲᱤᱥᱥᱟ ᱠᱷᱚᱡ ᱫᱚ ᱦᱟᱸᱜ ᱚᱱᱮ ᱛᱚ ᱢᱤᱫᱴᱤᱡ ᱞᱤᱧ ᱥᱟᱹᱨᱤ ᱫᱷᱚᱨᱚᱢ ᱠᱮᱫᱟ, ᱩᱱᱤ ᱦᱚᱸᱭ ᱞᱟᱹᱭᱫᱟ, ᱢᱮᱱᱫᱟ, ᱥᱟᱹᱨᱤ ᱫᱷᱚᱨᱚᱢ ᱜᱮ, ᱢᱮᱱᱫᱟ, ᱥᱟᱨᱱᱟ ᱫᱚ ᱵᱟᱞᱮ ᱟᱸᱡᱚᱢ ᱮᱫᱟ᱾ ᱚᱱᱟ ᱵᱮᱱ ᱧᱮᱞ ᱠᱮᱫᱟ ᱥᱮ? ᱦᱮᱸ, ᱵᱟᱹᱞᱤᱧ ᱧᱟᱢ ᱟᱠᱟᱫ ᱚᱱᱟ᱾ ᱚᱱᱟ ᱜᱮ ᱥᱟᱨᱪ ᱵᱮᱱ, ᱥᱟᱹᱨᱤ ᱫᱷᱚᱨᱚᱢ ᱥᱟᱹᱨᱤ ᱠᱷᱚᱵᱚᱨ ᱦᱟᱸᱜ ᱥᱟᱨᱪ ᱵᱮᱱ, ᱡᱚᱛᱚ ᱵᱮᱱ ᱧᱟᱢ ᱛᱟᱹᱞᱤᱧ ᱦᱟᱸᱜ᱾ ᱦᱮᱸ᱾ ᱵᱟᱝᱟ, ᱜᱚᱴᱟ ᱯᱟᱲᱟ ᱟᱵᱚ ᱫᱚ ᱪᱮᱫ ᱥᱟᱹᱜᱟᱹᱭ ᱫᱚᱦᱚ ᱫᱚᱨᱠᱟᱨᱚᱜᱼᱟ, ᱪᱮᱫ ᱦᱮᱸ, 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 ᱦᱮᱸ᱾ ᱟᱨᱚ ᱟᱸᱡᱚᱢ ᱵᱮᱱ, ᱢᱤᱫᱴᱤᱡ ᱥᱟᱨᱱᱟ ᱵᱚᱭᱦᱟ, ᱩᱱ ᱥᱚᱢᱚᱭ ᱫᱚᱢᱮ ᱞᱤᱧ ᱚᱵᱷᱟᱵᱽ ᱞᱮᱱᱟ, ᱦᱮᱸ ᱥᱮ? ᱵᱤᱠᱨᱚᱢ ᱴᱩᱰᱩ ᱢᱮᱱᱛᱮ ᱟᱞᱮ ᱮᱞᱟᱠᱟ ᱨᱮᱱ ᱜᱮ ᱥᱟᱨᱱᱟ ᱵᱚᱭᱦᱟ, ᱩᱱᱤ, 1 ᱞᱟᱠᱷ ᱴᱟᱠᱟ ᱛᱮ 5 ᱠᱟᱴᱷᱟ ᱡᱟᱭᱜᱟ ᱞᱤᱧ ᱮᱢᱟᱭ ᱛᱮ ᱢᱮᱱᱛᱮ ᱱᱚᱰᱮ᱾ ᱟᱫᱚ ᱡᱟᱦᱟᱸ ᱟᱹᱛᱩ ᱨᱮ ᱟᱹᱞᱤᱧ ᱞᱤᱧ ᱥᱠᱩᱞ ᱢᱟᱥᱴᱟᱨᱟ, ᱚᱱᱟ ᱟᱹᱛᱩ ᱨᱮᱜᱮ ᱜᱤᱫᱽᱨᱟᱹᱭ ᱯᱟᱲᱦᱟᱣᱮᱫ ᱠᱚ ᱛᱟᱦᱮᱱᱟ᱾ ᱟᱫᱚ ᱫᱚᱢᱮ ᱞᱤᱧ ᱚᱵᱷᱟᱵᱽ ᱞᱮᱱᱠᱷᱟᱱ ᱟᱫᱚ ᱢᱤᱛᱟᱹᱧ ᱠᱟᱱ ᱜᱮᱭᱟ ᱠᱚ, ᱢᱮᱱᱫᱟ, "ᱩᱱᱤ ᱥᱟᱨᱱᱟ ᱫᱷᱚᱨᱚᱢ ᱦᱚᱲ ᱟᱢ ᱡᱟᱭᱜᱟᱢ ᱮᱢᱟᱭᱟ?" ᱟᱫᱚᱧ ᱢᱮᱱᱫᱟ, "ᱥᱟᱨᱱᱟ ᱫᱚ ᱟᱡ ᱴᱷᱮᱡ, ᱢᱮᱱᱠᱷᱟᱱ ᱥᱟᱨᱱᱟ ᱦᱚᱸᱛᱚ ᱥᱟᱹᱨᱤ ᱠᱟᱱᱟ᱾" ᱟᱫᱚᱧ ᱢᱮᱛᱟᱭ ᱠᱟᱱᱟ, ᱟᱫᱚ 20,000 ᱴᱟᱠᱟ᱾ ᱦᱳᱭ, ᱢᱤᱫ ᱵᱩᱫᱟᱹ ᱨᱤᱱ ᱠᱟᱱᱟ ᱵᱚᱱ, ᱦᱟᱱᱛᱮ ᱱᱟᱛᱮᱭᱟ ᱠᱟᱱᱟ ᱵᱚᱱ᱾ ᱦᱮᱸ᱾ ᱟᱫᱚ 20,000 ᱴᱟᱠᱟ ᱮᱰᱵᱷᱟᱱᱥ ᱮ ᱮᱢᱟᱜ ᱞᱤᱧ ᱛᱟᱦᱮᱱᱟ, ᱵᱩᱡᱽ ᱫᱟᱵᱮᱱ? 20,000 ᱴᱟᱠᱟ ᱮᱰᱵᱷᱟᱱᱥ ᱮ ᱮᱢᱟᱫ ᱞᱤᱧ ᱛᱟᱦᱮᱱᱟ ᱥᱟᱨᱱᱟ ᱵᱚᱭᱦᱟ᱾ ᱟᱫᱚᱧ ᱢᱮᱛᱟᱭ ᱠᱟᱱᱟ, "ᱛᱟᱦᱚᱞᱮ ᱵᱚᱭᱦᱟ, ᱟᱢ ᱫᱚ ᱛᱟᱦᱚᱞᱮ ᱱᱚᱣᱟ ᱫᱷᱟᱨᱮ ᱱᱚᱣᱟ ᱡᱟᱭᱜᱟᱧ ᱮᱢᱟᱢ ᱠᱟᱱᱟ 5 ᱠᱟᱴᱷᱟ, ᱟᱢ ᱫᱚ ᱱᱚᱣᱟ ᱫᱚ ᱥᱟᱨᱱᱟ ᱫᱷᱚᱨᱚᱢ ᱫᱚᱠᱟᱱ ᱠᱷᱩᱞᱟᱹᱣ ᱢᱮ, ᱟᱨ ᱤᱧ ᱫᱚ ᱱᱚᱣᱟ ᱫᱷᱟᱨᱮ ᱥᱟᱹᱨᱤ ᱫᱷᱚᱨᱚᱢ ᱫᱚᱠᱟᱱ᱾" ᱟᱫᱚ ᱪᱤᱠᱟᱹᱭᱮᱱ ᱛᱮ? ᱦᱮᱸ, ᱛᱚ ᱱᱩᱭ ᱱᱚᱝᱠᱟ ᱠᱚ ᱥᱤᱠᱷᱟᱹᱣ ᱠᱮᱫᱮ, ᱟᱨᱚ ᱥᱟᱨᱱᱟ ᱫᱷᱚᱨᱚᱢ ᱫᱚᱠᱟᱱᱮ ᱫᱟᱹᱲᱟ᱾ ᱱᱚᱝᱠᱟ ᱫᱟᱹᱲ ᱫᱟᱹᱲ ᱠᱮᱫᱟ, ᱟᱯᱮ ᱩᱲᱤᱥᱥᱟ ᱥᱮᱫ ᱜᱮ ᱱᱮᱛᱟᱨ ᱢᱮᱱᱟᱭᱟ᱾ ᱴᱷᱤᱠ ᱜᱮᱭᱟ ᱛᱟᱦᱚᱞᱮ ᱜᱚᱢᱠᱮ, ᱟᱹᱰᱤ ᱟᱹᱰᱤ ᱜᱮ ᱥᱟᱨᱦᱟᱣ᱾ ᱱᱚᱜᱼᱚᱭ ᱡᱮ, ᱦᱮᱸ, ᱱᱚᱜᱼᱚᱭ ᱥᱟᱱᱛᱟᱲ ᱞᱮᱠᱟ ᱠᱟᱛᱮ ᱨᱚᱯᱚᱲ ᱜᱟᱯᱟᱞ ᱢᱟᱨᱟᱣ ᱨᱮᱱᱟᱜ ᱤᱪᱪᱷᱟᱹ ᱟᱵᱮᱱᱟᱜ ᱦᱚᱸ ᱛᱟᱦᱮᱸ ᱞᱮᱱᱟ, ᱦᱮᱸ, ᱤᱧᱟᱹᱜ ᱦᱚᱸ ᱛᱟᱦᱮᱸ ᱞᱮᱱᱟ᱾ ᱦᱮᱸ, ᱟᱫᱚ ᱵᱚᱭᱦᱟ ᱵᱚᱭᱦᱟ ᱫᱚ ᱡᱟᱦᱟᱸ ᱛᱤᱱ ᱞᱮᱠᱟ ᱨᱮᱦᱚᱸ ᱵᱚᱱ ᱧᱟᱯᱟᱢ ᱜᱮᱭᱟ᱾ ᱦᱮᱸ, ᱧᱟᱯᱟᱢ ᱜᱮᱭᱟ ᱵᱚᱱ᱾ ᱥᱟᱹᱨᱤ ᱮᱲᱮ ᱫᱚ ᱥᱟᱹᱨᱤ ᱨᱮᱜᱮ ᱵᱚᱱ ᱦᱤᱡᱩᱜᱼᱟ, ᱮᱲᱮ ᱨᱮᱫᱚ ᱵᱟᱵᱚᱱ ᱛᱟᱦᱮᱱᱟ᱾ ᱡᱟᱦᱟᱸ ᱨᱮᱵᱚᱱ ᱨᱟᱯᱟᱪᱟᱜᱼᱟ, ᱦᱮᱸ ᱥᱮ? ᱦᱮᱸ, ᱦᱮᱸ, ᱦᱮᱸ᱾ ᱟᱫᱚ, ᱦᱮᱸ, ᱟᱫᱚ ᱡᱟᱠ, ᱡᱟᱦᱟᱸ ᱞᱮᱠᱟ ᱨᱟᱯᱟᱜ, ᱟᱞᱮ ᱵᱚᱭᱦᱟ ᱜᱮ ᱫᱚᱢᱮ ᱞᱮ ᱨᱟᱯᱟᱜ ᱵᱟᱲᱟᱭᱮᱱ ᱠᱷᱟᱡ, ᱟᱹᱞᱤᱧ ᱠᱚ ᱨᱟᱜᱽᱲᱟ ᱠᱚ ᱞᱟᱜᱟ ᱠᱮᱫ ᱞᱤᱧᱟ, ᱱᱤᱛᱚᱜ ᱟᱹᱞᱤᱧ ᱜᱮᱠᱚ ᱯᱟᱸᱡᱟ ᱵᱟᱲᱟᱭᱮᱫ ᱞᱤᱧᱟ, ᱟᱫᱚ ᱵᱟᱹᱞᱤᱧ ᱮᱜᱮᱨ ᱫᱟᱲᱮᱭᱟᱠᱚᱣᱟ ᱱᱮᱛᱟᱨ ᱫᱚ᱾ ᱥᱮᱨᱚᱠᱚᱢ ᱜᱮ ᱡᱟᱦᱟᱸᱭ ᱟᱵᱚᱨᱮᱱ ᱥᱟᱱᱛᱟᱲ ᱵᱚᱭᱦᱟ ᱡᱟᱦᱟᱸᱭ ᱮᱲᱮ ᱥᱮᱫ ᱠᱚ ᱪᱟᱞᱟᱣ ᱠᱟᱱᱟ, ᱩᱱᱠᱩ ᱦᱚᱸᱠᱚ ᱮᱜᱮᱨᱮᱫ ᱞᱤᱧ ᱜᱮᱭᱟ᱾ ᱟᱫᱚ ᱢᱤᱫ ᱫᱤᱱ ᱦᱤᱞᱳᱜ ᱟᱠᱚ ᱛᱮᱦᱚᱸ ᱠᱚ ᱵᱩᱡᱟ, ᱥᱟᱹᱨᱤ ᱥᱮᱫ ᱠᱚ ᱯᱟᱸᱡᱟᱭᱟ ᱦᱟᱸᱜ, ᱵᱩᱡᱽ ᱫᱟᱵᱮᱱ? ᱢᱤᱫ ᱫᱤᱱ ᱦᱤᱞᱳᱜ ᱠᱚ ᱵᱩᱡᱷᱟᱹᱣᱟ ᱩᱱᱠᱩ ᱦᱮᱸ, ᱦᱮᱸ, ᱦᱮᱸ᱾ ᱟᱫᱚ ᱡᱟᱠ, ᱟᱹᱰᱤ ᱜᱷᱟᱹᱲᱤᱡ ᱞᱟᱝ ᱜᱟᱯᱟᱞ ᱢᱟᱨᱟᱣ ᱠᱮᱫᱟ᱾ ᱱᱤᱛᱚᱜ ᱟᱹᱞᱤᱧ ᱦᱚᱸ ᱠᱟᱹᱴᱤᱡ ᱵᱟᱡᱟᱨ ᱥᱮᱫ ᱞᱤᱧ ᱪᱟᱞᱟᱜ ᱞᱟᱹᱜᱤᱫ᱾ ᱢᱟ ᱮᱱᱠᱷᱟᱱ ᱢᱩᱪᱟᱹᱫ ᱨᱮ ᱞᱟᱥᱟᱲᱦᱮᱫ ᱜᱮ ᱵᱮᱝᱜᱚᱞ ᱫᱤᱥᱚᱢ ᱨᱮᱱᱟᱜ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱞᱮᱠᱟᱛᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞᱟᱜ ᱵᱮᱱᱟᱞᱤᱧ᱾ ᱱᱚᱣᱟ ᱠᱚ ᱢᱮᱱ ᱠᱟᱛᱮ ᱜᱮ ᱱᱤᱛᱚᱜᱟᱜ ᱥᱟᱹᱨᱤ ᱫᱷᱚᱨᱚᱢ ᱥᱟᱹᱨᱤ ᱠᱷᱚᱵᱚᱨ ᱜᱟᱞᱚᱪ ᱟᱠᱷᱲᱟ ᱫᱚ ᱩᱲᱤᱥᱥᱟ ᱫᱤᱥᱚᱢ, ᱩᱲᱤᱥᱥᱟ ᱯᱚᱱᱚᱛ ᱟᱨ ᱵᱟᱝᱞᱟ ᱯᱚᱱᱚᱛ ᱨᱮᱱᱟᱜ ᱥᱟᱹᱨᱤ ᱥᱟᱨᱱᱟ ᱟᱨ ᱫᱷᱚᱨᱚᱢ ᱜᱟᱞᱚᱪ ᱫᱚ ᱱᱤᱛᱚᱜ ᱞᱮᱠᱟ ᱫᱚ ᱱᱮᱰᱮ ᱜᱮᱞᱟᱝ ᱯᱩᱨᱪᱩᱫ ᱠᱮᱫᱟ᱾